ᱟᱪᱪᱷᱟ, ᱴᱷᱤᱠ ᱜᱮᱭᱟ᱾ ᱟᱫᱚ ᱛᱟᱦᱚᱞᱮ ᱚᱱᱟ ᱪᱮᱭᱟᱨ ᱨᱮ ᱫᱩᱲᱩᱵ ᱛᱟᱵᱚᱱ ᱢᱮ, ᱟᱫᱚ ᱵᱚᱱ ᱮᱦᱚᱵᱟ᱾ ᱦᱮᱞᱳ᱾ ᱵᱟᱹᱧ ᱴᱷᱤᱠ ᱫᱟᱲᱮᱭᱟᱜ ᱠᱟᱱᱟ ᱱᱚᱣᱟ ᱨᱮ᱾ ᱮᱠᱷᱚᱱ ᱤᱧᱟᱹᱜ, ᱡᱚᱛᱚ ᱜᱮ ᱴᱷᱤᱠ ᱜᱮᱭᱟ, ᱚᱱᱟ ᱪᱮᱭᱟᱨ᱾ ᱵᱟᱝ, ᱤᱧ ᱠᱤᱧ ᱧᱮᱞ ᱧᱟᱢᱚᱜ ᱠᱟᱱᱟ? ᱤᱧ ᱠᱤᱧ ᱧᱮᱞ ᱧᱟᱢᱚᱜ ᱠᱟᱱᱟ? ᱵᱟᱝ᱾ ᱪᱮᱭᱟᱨ ᱧᱮᱞ ᱧᱟᱢᱚᱜ ᱠᱟᱱᱟ ᱛᱚ, ᱚᱱᱟ ᱪᱮᱭᱟᱨ ᱚᱠᱟ ᱴᱷᱮᱡ ᱢᱮᱱᱟᱜᱼᱟ, ᱚᱱᱟ ᱜᱮᱛᱚᱧ ᱞᱟᱹᱭᱫᱟ, ᱮᱴᱟᱜ ᱫᱷᱟᱨᱮ ᱧᱮᱞᱚᱜ ᱠᱟᱱᱟ ᱛᱚ᱾ ᱡᱟᱱᱟᱞᱟ ᱫᱷᱟᱨᱮ ᱧᱮᱞᱚᱜ ᱠᱟᱱᱟ᱾ ᱟᱢ ᱫᱚ ᱚᱠᱟ ᱥᱮᱫ ᱨᱮᱢ ᱫᱩᱲᱩᱵ ᱟᱠᱟᱱᱟ? ᱧᱮᱞ ᱧᱟᱢᱮᱫ ᱯᱮᱭᱟ, ᱠᱤᱱᱛᱩ ᱟᱢ ᱫᱚ ᱪᱮᱭᱟᱨ ᱨᱮᱫᱚ ᱵᱟᱢ ᱫᱩᱲᱩᱵ ᱟᱠᱟᱱᱟ? ᱪᱮᱭᱟᱨ ᱜᱮᱛᱚ ᱤᱧ, ᱪᱮᱭᱟᱨ ᱨᱮᱜᱮ ᱫᱩᱲᱩᱵ ᱟᱠᱟᱱᱟ, ᱟᱨ ᱚᱠᱟᱨᱤᱧ ᱫᱩᱲᱩᱵᱼᱟ? ᱫᱩᱲᱩᱵ ᱟᱠᱟᱱᱟ, ᱟᱫᱚ ᱚᱱᱟ ᱴᱮᱵᱤᱞ ᱞᱟᱦᱟ ᱨᱮ ᱟᱨ ᱢᱤᱫᱴᱤᱡ ᱪᱮᱭᱟᱨ ᱢᱮᱱᱟᱜᱼᱟ, ᱚᱱᱟᱴᱟᱜ ᱧᱮᱞᱚᱜ ᱠᱟᱱᱟ᱾ ᱪᱮᱭᱟᱨ ᱫᱚ ᱢᱮᱱᱟᱜᱼᱟ, ᱥᱟᱢᱟᱝ ᱫᱷᱟᱨᱮ ᱢᱤᱫᱴᱤᱡ ᱢᱮᱱᱟᱜᱼᱟ ᱛᱚ, ᱟᱡ ᱞᱟᱦᱟ ᱫᱷᱟᱨᱮ ᱨᱮ᱾ ᱚᱱᱟᱴᱟᱜ ᱧᱮᱞᱚᱜ ᱠᱟᱱᱟ, ᱟᱨ ᱟᱡ ᱢᱟ ᱫᱩᱲᱩᱵ ᱠᱟᱱ ᱢᱤᱫᱴᱤᱡ᱾ ᱦᱮᱸ, ᱱᱮ ᱱᱤᱛᱚᱜ ᱴᱷᱤᱠ᱾ ᱦᱟᱱᱮ ᱟᱨᱚ ᱚᱱᱠᱟᱭᱮᱱᱟ, ᱮᱱᱟᱝ ᱞᱮᱠᱟᱭᱮᱱᱟ᱾ ᱦᱮᱸ, ᱦᱮᱸ᱾ ᱱᱤᱛᱚᱜ ᱫᱚ ᱟᱹᱰᱤ ᱯᱷᱟᱭᱤᱱ, ᱮᱠᱫᱚᱢ᱾ ᱟᱹᱰᱤ ᱪᱚᱨᱚᱠ᱾ ᱟᱪᱪᱷᱟ, ᱴᱷᱤᱠ ᱜᱮᱭᱟ᱾ ᱥᱟᱱᱟᱢ ᱠᱚᱜᱮ ᱡᱚᱦᱟᱨ᱾ ᱧᱤᱫᱟᱹ ᱡᱚᱦᱟᱨ᱾ ᱡᱚᱦᱟᱨ ᱜᱮ᱾ ᱟᱭᱢᱟ ᱫᱤᱱ ᱵᱟᱫᱽ ᱨᱮ ᱟᱨᱚ ᱛᱮᱦᱮᱧ ᱱᱚᱜᱼᱚᱭ ᱜᱩᱜᱩᱞ ᱢᱤᱴ ᱨᱮᱵᱚᱱ ᱧᱟᱯᱟᱢ ᱮᱱᱟ᱾ ᱛᱮᱦᱮᱧ ᱫᱚ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱢᱤᱫ ᱟᱱᱟᱜ ᱟᱠᱷᱲᱟ ᱛᱟᱵᱚ, ᱚᱱᱟ ᱟᱠᱷᱲᱟ ᱵᱚᱱ ᱮᱛᱚᱦᱚᱵᱟ, ᱮᱛᱚᱦᱚᱵ ᱞᱟᱹᱜᱤᱫᱚᱜ ᱠᱟᱱᱟ᱾ ᱟᱫᱚ ᱱᱚᱣᱟ ᱟᱠᱷᱲᱟ ᱮᱛᱚᱦᱚᱵ ᱞᱟᱹᱜᱤᱫ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ ᱱᱮᱦᱚᱨᱟᱭ ᱠᱟᱱᱟ᱾ ᱜᱚᱢᱠᱮ ᱫᱮ ᱟᱠᱷᱲᱟ ᱮᱛᱚᱦᱚᱵ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ᱾ ᱛᱚ ᱛᱮᱦᱮᱧ ᱫᱚ 20ᱥᱮ ᱢᱟᱨᱪ 2025, ᱱᱚᱝᱠᱟᱱ ᱚᱠᱛᱚ ᱨᱮ ᱛᱮᱦᱮᱧ ᱫᱚ ᱟᱵᱚ ᱱᱚᱣᱟ 51 ᱫᱚᱯᱷᱟ ᱟᱵᱚᱱᱟᱜ ᱚᱱᱚᱬᱦᱮ ᱯᱟᱲᱦᱟᱣ ᱟᱠᱷᱲᱟ ᱠᱟᱱ ᱛᱟᱵᱚᱱᱟ᱾ ᱱᱚᱣᱟ ᱟᱠᱷᱲᱟ ᱨᱮ ᱛᱮᱦᱮᱧ ᱡᱟᱦᱟᱸ ᱠᱚᱵᱚᱱ ᱥᱮᱞᱮᱫ ᱟᱠᱟᱱᱟ, ᱩᱱᱠᱩ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱡᱚᱦᱟᱨ᱾ ᱟᱨ ᱛᱮᱦᱮᱧ ᱡᱟᱦᱟᱸᱭ ᱟᱵᱚᱱᱟᱜ ᱱᱚᱣᱟ ᱤᱭᱩᱴᱤᱭᱩᱵᱽ ᱨᱮ ᱡᱟᱦᱟᱸᱭ ᱟᱵᱚᱱᱟᱜ ᱱᱚᱣᱟ ᱟᱠᱷᱲᱟᱭ ᱥᱟᱵ ᱫᱚᱦᱚ ᱠᱟᱜ ᱠᱟᱱ ᱛᱟᱵᱚᱱᱟ, ᱩᱱᱤ ᱦᱚᱸ ᱟᱹᱰᱤ ᱟᱹᱰᱤ ᱥᱟᱨᱦᱟᱣ ᱪᱟᱞᱟᱭ ᱦᱩᱭᱩᱜ ᱠᱟᱱᱟ᱾ ᱟᱨ ᱡᱟᱦᱟᱸᱭ ᱠᱚ ᱵᱟᱦᱨᱮ ᱠᱷᱚᱱ ᱯᱮ ᱦᱮᱡ ᱥᱮᱴᱮᱨ ᱟᱠᱟᱱ ᱛᱟᱵᱚᱱᱟ, ᱟᱞᱮᱭᱟᱜ ᱚᱱᱚᱬᱦᱮ ᱟᱠᱷᱲᱟ ᱯᱮ ᱧᱮᱞᱮᱫ ᱛᱟᱵᱚᱱᱟ, ᱟᱸᱡᱚᱢ ᱟᱛᱮᱱᱮᱫ ᱛᱟᱵᱚᱱᱟ ᱯᱮ, ᱩᱱᱠᱩ ᱦᱚᱸ ᱱᱚᱣᱟ ᱟᱠᱷᱲᱟ ᱥᱮᱫ ᱯᱟᱦᱴᱟ ᱥᱮᱫ ᱠᱷᱚᱱ ᱤᱧᱟᱹᱜ ᱥᱮᱫ ᱞᱮᱠᱟᱛᱮ ᱤᱧ ᱥᱟᱨᱦᱟᱣ ᱤᱧ ᱪᱟᱞ ᱟᱯᱮ ᱠᱟᱱ ᱛᱟᱵᱚᱱᱟ᱾ ᱱᱤᱛᱚᱜ ᱫᱚ ᱟᱠᱷᱲᱟ ᱵᱚᱱ ᱮᱦᱚᱵᱟ᱾ ᱟᱠᱷᱲᱟ ᱮᱦᱚᱵ ᱫᱚ ᱦᱟᱸᱜ ᱠᱷᱟᱱ ᱟᱹᱰᱤ ᱠᱚᱡ ᱫᱚ ᱵᱟᱝᱵᱚᱱ ᱵᱤᱞᱚᱢᱟ, ᱪᱮᱫᱟᱜ ᱥᱮ ᱵᱟᱝᱢᱟ ᱟᱵᱚᱱᱟᱜ ᱟᱠᱷᱲᱟ ᱫᱚ ᱱᱟᱜ ᱠᱷᱟᱱ ᱟᱹᱰᱤ ᱵᱤᱞᱚᱢ ᱠᱟᱛᱮ ᱟᱨᱟᱢᱵᱷᱚᱜ ᱠᱟᱱᱟ᱾ ᱮᱱᱛᱮ ᱨᱮᱦᱚᱸ ᱱᱚᱣᱟ ᱟᱠᱷᱲᱟ ᱦᱟᱸᱜ ᱡᱟᱛᱮ ᱜᱷᱤᱲ ᱢᱮᱱᱛᱮ ᱵᱚᱱ ᱥᱟᱨ ᱥᱟᱹᱜᱩᱱ ᱫᱟᱲᱮᱭᱟᱜᱼᱟ, ᱚᱱᱟ ᱞᱟᱹᱜᱤᱫ ᱛᱮᱜᱮ ᱥᱟᱱᱟᱢ ᱠᱚᱴᱷᱮᱱ ᱜᱮ ᱜᱚᱲᱚ ᱫᱟ, ᱡᱟᱛᱮ ᱱᱚᱣᱟ ᱟᱠᱷᱲᱟ ᱟᱵᱚᱱᱟᱜ ᱥᱚᱵᱷᱟ ᱠᱟᱛᱮ ᱟᱵᱚᱱ ᱵᱚᱱ ᱩᱰᱩᱠᱚᱜ ᱢᱟ᱾ ᱱᱚᱣᱟ ᱞᱟᱹᱜᱤᱫ ᱛᱮ ᱟᱵᱚᱱ ᱥᱟᱱᱟᱢ ᱠᱚᱜᱮ ᱮᱞᱟᱨᱴ ᱨᱮᱵᱚᱱ ᱛᱟᱦᱮᱱᱟ᱾ ᱟᱵᱚᱱᱟᱜ ᱚᱱᱚᱬᱦᱮ ᱚᱠᱛᱚ ᱥᱮᱴᱮᱨ ᱞᱮᱱᱠᱷᱟᱱ ᱩᱱ ᱥᱟᱱᱟᱢ ᱠᱚᱜᱮ ᱚᱱᱟ ᱞᱟᱹᱜᱤᱫ ᱛᱮᱵᱚᱱ ᱚᱱᱚᱬᱦᱮ ᱵᱚᱱ ᱯᱟᱲᱦᱟᱣᱟ᱾ ᱟᱫᱚ ᱱᱤᱛᱚᱜ ᱫᱚ ᱯᱳᱭᱞᱳ ᱨᱮ ᱮᱛᱚᱦᱚᱵ ᱞᱟᱦᱟᱨᱮ ᱢᱤᱫᱴᱟᱝ ᱟᱵᱚᱱ ᱩᱫᱽᱜᱟᱹᱣ ᱥᱮᱨᱮᱧ ᱵᱚᱱ ᱮᱛᱚᱦᱚᱵ, ᱥᱮᱨᱮᱧ ᱵᱚᱱ ᱟᱸᱡᱚᱢᱟ, ᱡᱟᱦᱟᱸ ᱫᱚ ᱟᱠᱷᱲᱟ ᱩᱴᱷᱟᱹᱣ ᱥᱮᱨᱮᱧ᱾ ᱱᱚᱣᱟ ᱥᱮᱨᱮᱧ ᱟᱸᱡᱚᱢ ᱟᱵᱚᱱᱟ ᱚᱢᱚᱞᱟ ᱦᱮᱢᱵᱨᱚᱢ᱾ ᱚᱢᱚᱞᱟ ᱢᱟᱹᱭ, ᱢᱟ ᱮᱱᱠᱷᱟᱱ ᱢᱮᱱᱟᱢ ᱛᱟᱵᱚᱱ ᱠᱷᱟᱱ ᱥᱮᱨᱮᱧ ᱟᱸᱡᱚᱢ ᱟᱵᱚᱱ ᱢᱮ᱾ ᱩᱰᱷᱟᱹᱣ ᱥᱮᱨᱮᱧ᱾ ᱦᱮᱸ, ᱡᱚᱦᱟᱨ ᱜᱮ ᱜᱚᱢᱠᱮ᱾ ᱚᱢᱚᱞᱟ᱾ ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱥᱟᱹᱜᱩᱱ ᱥᱤᱸᱜᱟᱹᱲ᱾ ᱛᱮᱦᱮᱧ ᱫᱚ 51 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱟᱱ ᱛᱟᱵᱚᱱᱟ᱾ ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ, ᱢᱟᱨᱟᱝ ᱠᱚᱫᱚ ᱤᱧᱟᱹᱜ ᱚᱛ ᱡᱟᱯᱟᱜ ᱜᱚᱰ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱵᱟᱲᱟᱭ ᱦᱚᱪᱚᱭᱮᱫ ᱠᱚᱣᱟ᱾ ᱟᱨ ᱱᱚᱣᱟ ᱮᱛᱚᱦᱚᱵ ᱥᱮᱨᱮᱧ ᱨᱮ ᱤᱧ ᱫᱚ ᱵᱟᱦᱟ ᱰᱟᱦᱟᱨ ᱨᱟᱦᱟ ᱛᱮ ᱥᱮᱨᱮᱧ ᱜᱟᱵᱟᱱ ᱟᱠᱟᱫ, ᱚᱱᱟᱜᱮ ᱥᱮᱨᱮᱧ ᱠᱟᱛᱮᱧ ᱟᱸᱡᱚᱢ ᱟᱵᱚᱱ ᱠᱟᱱᱟ᱾ ᱦᱮᱸ᱾ ᱯᱩᱨᱟᱹ ᱠᱟᱹᱴᱤᱡ᱾ ᱡᱚᱦᱟᱨ᱾ ᱢᱤᱭᱩᱴ ᱜᱮᱭᱟ ᱜᱚᱝᱠᱮ᱾ ᱢᱟᱱᱚᱛᱤᱭᱟᱹ ᱚᱢᱚᱞᱟ ᱥᱚᱨᱮᱱ ᱦᱮᱢᱵᱨᱚᱢ, ᱤᱠᱟᱹ ᱠᱟᱹᱧ ᱯᱮ, ᱠᱟᱹᱡ ᱵᱷᱩᱞᱤᱧ ᱞᱟᱹᱭ ᱜᱚᱫ ᱠᱮᱫᱟ᱾ ᱚᱢᱚᱞᱟ ᱦᱮᱢᱵᱨᱚᱢ ᱟᱵᱚᱱ ᱢᱤᱫᱴᱟᱝ ᱟᱭᱟᱜ ᱚᱞ ᱥᱮᱨᱮᱧᱮ ᱟᱸᱡᱚᱢᱟᱫ ᱵᱚᱱᱟ᱾ ᱟᱹᱰᱤ ᱪᱮᱦᱨᱟ, ᱟᱹᱰᱤ ᱟᱭᱢᱟ ᱥᱟᱨᱦᱟᱣ ᱤᱧ ᱪᱟᱞᱟᱭ ᱠᱟᱱᱟ ᱚᱢᱚᱞᱟ ᱦᱮᱢᱵᱨᱚᱢ ᱢᱟᱹᱭ᱾ ᱟᱫᱚ ᱱᱤᱛᱚᱜ ᱫᱚ ᱥᱚᱢᱚᱞᱟ, ᱚᱢᱚᱞᱟ ᱫᱚ ᱵᱟᱝ᱾ ᱥᱚᱢᱚᱞᱟ ᱦᱮᱢᱵᱨᱚᱢ᱾ ᱟᱫᱚ ᱮᱱᱠᱷᱟᱱ ᱟᱫᱚ ᱟᱨ ᱟᱭᱢᱟ ᱥᱟᱨᱦᱟᱣ᱾ ᱱᱤᱛᱚᱜ ᱫᱚ ᱟᱵᱚᱱ ᱟᱠᱷᱲᱟ ᱵᱚᱱ ᱮᱛᱚᱦᱚᱵᱟ᱾ ᱮᱛᱚᱦᱚᱵ ᱟᱠᱷᱲᱟ ᱨᱮ ᱦᱟᱸᱜ ᱠᱷᱟᱱ ᱢᱤᱫ ᱵᱟᱨ ᱠᱟᱛᱷᱟ ᱨᱚᱲ ᱨᱮᱱᱟᱜ ᱟᱵᱚᱱᱟᱜ ᱛᱟᱦᱮᱱ ᱛᱟᱵᱚᱱᱟ᱾ ᱡᱟᱣᱜᱮ ᱛᱮᱦᱮᱧ ᱦᱚᱸ ᱚᱱᱠᱟ ᱜᱮ ᱱᱟᱜ ᱟᱠᱷᱲᱟ ᱫᱚ ᱥᱟᱡᱟᱣ ᱟᱠᱟᱱᱟ᱾ ᱱᱚᱣᱟ ᱟᱠᱷᱲᱟ ᱥᱟᱡᱟᱣ ᱨᱮ ᱟᱵᱚᱱ ᱱᱤᱛᱚᱜ ᱮᱛᱚᱦᱚᱵ ᱠᱟᱛᱷᱟᱭ ᱟᱸᱡᱚᱢ ᱟᱵᱚᱱᱟ ᱢᱟᱱᱚᱛᱟᱱ ᱫᱤᱡᱚᱯᱚᱫᱚ ᱦᱟᱸᱥᱫᱟ᱾ ᱩᱱᱤ ᱟᱵᱚᱱ ᱵᱟᱨ ᱠᱟᱛᱷᱟ, ᱮᱛᱚᱦᱚᱵ ᱠᱟᱛᱷᱟ ᱟᱵᱚᱱᱮ ᱨᱚᱲ ᱟᱸᱡᱚᱢ ᱟᱵᱚᱱᱟ᱾ ᱫᱤᱡᱚᱯᱚᱫᱚ ᱦᱟᱸᱥᱫᱟ᱾ ᱡᱚᱦᱟᱨ᱾ ᱛᱮᱦᱮᱧ ᱫᱚ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ 51 ᱟᱱᱟᱜ ᱟᱠᱷᱲᱟ ᱛᱟᱵᱚ᱾ ᱛᱮᱦᱮᱧᱟᱜ ᱱᱚᱣᱟ ᱟᱠᱷᱲᱟ ᱨᱮᱱ ᱟᱵᱚᱨᱮᱱ ᱟᱠᱷᱲᱟ ᱪᱟᱪᱞᱟᱣᱤᱡ ᱛᱟᱱ ᱥᱟᱹᱨᱤ ᱫᱷᱚᱨᱚᱢ ᱦᱟᱸᱥᱫᱟ ᱜᱚᱢᱠᱮ, ᱟᱨ ᱛᱮᱦᱮᱧᱟᱜ ᱱᱚᱣᱟ ᱟᱠᱷᱲᱟᱭ ᱩᱰᱟᱹᱣ ᱠᱮᱫ ᱛᱟᱵᱚᱱ ᱥᱮᱨᱮᱧ ᱨᱩᱥᱤᱠᱤᱭᱟᱹ, ᱨᱮᱰᱤᱭᱳ ᱟᱨᱴᱤᱥᱴ ᱢᱟᱱᱚᱛᱤᱭᱟᱹ ᱥᱚᱢᱚᱞᱟ ᱦᱮᱢᱵᱨᱚᱢ ᱴᱷᱮᱱ ᱠᱷᱚᱱ ᱮᱛᱚᱦᱚᱵ ᱠᱟᱛᱮ, ᱡᱟᱦᱟᱸᱭ ᱫᱚ ᱦᱟᱸᱜ ᱠᱷᱟᱱ ᱢᱩᱪᱟᱹᱫ ᱨᱮ ᱟᱵᱚᱣᱟᱜ ᱥᱟᱨᱦᱟᱣᱱᱟ ᱪᱟᱞ ᱟᱵᱚᱱᱟ᱾ ᱟᱵᱚᱨᱮᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱢᱤᱫ ᱡᱟᱹᱡᱤᱞ ᱢᱟᱱ ᱥᱚᱦᱮᱫ ᱥᱩᱠᱫᱮᱵ ᱦᱮᱢᱵᱨᱚᱢ᱾ ᱚᱱᱟ ᱥᱟᱶ ᱥᱟᱶᱛᱮ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱟᱱᱟᱢ ᱥᱚᱦᱮᱫ ᱠᱚ ᱟᱨ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫ ᱟᱠᱟᱱ ᱛᱟᱵᱚᱱ ᱥᱟᱱᱟᱢ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ, ᱥᱟᱱᱟᱢ ᱠᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱱᱟᱢ ᱠᱚ ᱟᱹᱰᱤ ᱢᱟᱹᱱ ᱢᱟᱱᱚᱛ ᱟᱨ ᱨᱟᱹᱥᱠᱟᱹ ᱥᱟᱞᱟᱜ ᱤᱧ ᱟᱛᱟᱝ ᱫᱟᱨᱟᱢᱮᱫ ᱯᱮ ᱛᱟᱵᱚᱱᱟ᱾ ᱧᱮᱞ ᱧᱮᱞ ᱛᱮ ᱱᱚᱜᱼᱚᱭ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ 50 ᱥᱮᱨᱢᱟᱭ ᱛᱟᱲᱟᱢ ᱯᱟᱨᱚᱢ ᱜᱚᱫ ᱟᱠᱟᱫᱟ᱾ ᱟᱹᱰᱤ ᱨᱟᱹᱥᱠᱟᱹ ᱟᱨ ᱜᱚᱨᱚᱵᱽ ᱵᱩᱡᱷᱟᱹᱜ ᱠᱟᱱᱟ᱾ ᱟᱯᱮ ᱥᱟᱱᱟᱢ ᱚᱱᱚᱬᱦᱤᱭᱟᱹ ᱠᱚᱣᱟᱜ ᱚᱥᱟᱢᱵᱷᱮᱲ ᱮᱱᱮᱢ ᱟᱨ ᱫᱤᱱᱟᱹᱢ ᱥᱟᱱᱟᱢ ᱪᱟᱸᱫᱚ ᱨᱮᱜᱮ ᱟᱯᱮᱭᱟᱜ ᱱᱟᱯᱟᱭ ᱱᱟᱯᱟᱭ ᱥᱤᱨᱡᱚᱱ ᱟᱛᱮᱫ ᱟᱵᱚᱣᱟᱜ ᱱᱚᱣᱟ ᱥᱟᱶᱦᱮᱫ ᱪᱟᱨᱪᱟ ᱥᱟᱶ ᱥᱟᱶᱛᱮ ᱚᱱᱚᱬᱦᱮ ᱞᱟᱠᱪᱟᱨ ᱥᱟᱶ ᱥᱟᱶᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱛᱟᱞᱟᱛᱮ ᱟᱵᱚ ᱟᱭᱢᱟ ᱚᱱᱚᱬᱦᱤᱭᱟᱹᱣᱟᱜ ᱢᱤᱫ ᱥᱟᱶᱛᱮ ᱢᱤᱫᱴᱤᱱ ᱧᱟᱯᱟᱢ ᱚᱱᱚᱬᱦᱮ ᱯᱟᱲᱦᱟᱣ ᱟᱠᱷᱲᱟ ᱦᱩᱭ ᱪᱟᱞᱟᱜ ᱠᱟᱱᱟ᱾ ᱱᱚᱣᱟ ᱫᱚ ᱟᱯᱮ ᱥᱟᱱᱟᱢ ᱚᱱᱚᱬᱦᱤᱭᱟᱹ ᱠᱚᱣᱟᱜ ᱜᱚᱲᱚ ᱛᱮᱜᱮ, ᱟᱨ ᱟᱥᱚᱜ ᱟᱹᱧ ᱱᱚᱣᱟ ᱜᱚᱲᱚ ᱟᱯᱮᱭᱟᱜ ᱡᱟᱣᱜᱮ ᱡᱤᱭᱟᱹᱲ ᱛᱟᱦᱮᱱᱟ᱾ ᱟᱫᱚ ᱱᱚᱣᱟ ᱢᱟ ᱟᱵᱚ ᱚᱱᱞᱟᱭᱤᱱ ᱛᱟᱞᱟ ᱛᱮᱜᱮ ᱚᱱᱚᱬᱦᱮ ᱯᱟᱲᱦᱟᱣ ᱟᱠᱷᱲᱟ ᱦᱩᱭ ᱪᱟᱞᱟᱜ ᱠᱟᱱ ᱛᱟᱵᱚᱱᱟ, ᱱᱚᱣᱟ ᱫᱚ ᱦᱩᱭ ᱟᱠᱟ ᱜᱮ ᱛᱟᱦᱮᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱟᱵᱚᱣᱟᱜ ᱡᱟᱦᱟᱸ ᱚᱱᱚᱬᱦᱮ ᱯᱟᱲᱦᱟᱣ ᱟᱠᱷᱲᱟ ᱫᱚ ᱥᱟᱱᱟᱢ ᱪᱟᱸᱫᱚ ᱨᱮᱭᱟᱜ ᱢᱩᱪᱟᱹᱫ ᱥᱤᱸᱜᱤ ᱢᱟᱦᱟ ᱦᱩᱭᱩᱜ ᱨᱮᱱᱟᱜ ᱠᱟᱛᱷᱟ, ᱢᱮᱱᱠᱷᱟᱱ ᱚᱱᱠᱟ ᱚᱠᱛᱚ ᱡᱟᱹᱱᱤᱡ ᱟᱵᱚᱣᱟᱜ ᱟᱠᱷᱲᱟ ᱵᱟᱝ ᱦᱩᱭᱩᱜ ᱠᱟᱱᱟ, ᱚᱱᱟ ᱠᱷᱟᱹᱛᱤᱨ ᱤᱧ ᱫᱩᱠᱤᱧ ᱥᱚᱫᱚᱨ ᱮᱫᱟ᱾ ᱟᱭᱢᱟ ᱞᱮᱠᱟᱱ ᱠᱟᱹᱢᱤ ᱦᱚᱨᱟ ᱨᱮ ᱵᱟᱡᱷᱟᱣ ᱢᱮᱱᱟᱜ ᱟᱠᱟᱫᱤᱧ ᱛᱮ ᱴᱷᱤᱠ ᱚᱠᱛᱚ ᱨᱮ ᱟᱠᱷᱲᱟ ᱵᱟᱹᱧ ᱦᱩᱭ ᱦᱚᱪᱚ ᱫᱟᱲᱮᱭᱟᱛᱟᱵᱚᱱ ᱠᱟᱱᱟ᱾ ᱚᱱᱟ ᱠᱷᱟᱹᱛᱤᱨ ᱫᱚ ᱚᱱᱚᱬᱦᱤᱭᱟᱹ ᱠᱚ ᱟᱞᱚᱯᱮ ᱩᱥᱟᱹᱫᱚᱜ ᱛᱟᱵᱚᱱᱟ, ᱟᱵᱚᱣᱟᱜ ᱟᱠᱷᱲᱟ ᱪᱟᱞᱟᱣ ᱟᱠᱟ ᱜᱮ ᱛᱟᱦᱮᱱᱟ᱾ ᱟᱨ ᱪᱟᱸᱫᱚ ᱨᱮᱱᱟᱜ ᱢᱩᱪᱟᱹᱫ ᱥᱤᱸᱜᱤ ᱢᱟᱦᱟ ᱨᱮ ᱠᱟᱛᱷᱟ ᱠᱟᱱ ᱨᱮᱦᱚᱸ ᱟᱵᱚᱣᱟᱜ ᱟᱫᱚ ᱡᱮᱦᱮᱛᱩ ᱱᱚᱣᱟ ᱫᱚ ᱜᱩᱜᱩᱞ ᱢᱤᱴ ᱛᱮ ᱦᱩᱭᱩᱜ ᱠᱟᱱ ᱛᱟᱵᱚᱱᱟ, ᱚᱱᱟ ᱞᱮᱠᱟᱛᱮ ᱦᱚᱭᱛᱳ ᱮᱴᱟᱜ ᱢᱟᱦᱟ ᱠᱚᱨᱮ ᱦᱚᱸ ᱚᱱᱠᱟᱱ ᱟᱱᱟᱴ ᱫᱚ ᱵᱟᱝ ᱦᱩᱭᱩᱜ ᱛᱟᱵᱚᱱᱟ, ᱢᱤᱫ ᱵᱟᱨ ᱦᱚᱲᱟᱜ ᱵᱮᱜᱚᱨ᱾ ᱟᱫᱚ ᱡᱟᱦᱟᱸ ᱠᱟᱛᱮ ᱜᱮ ᱢᱚᱴᱟᱢᱩᱴᱤ ᱟᱵᱚ ᱥᱤᱸᱜᱤ ᱢᱟᱦᱟ ᱵᱟᱝ ᱨᱮᱦᱚᱸ ᱟᱨᱚ ᱮᱴᱟᱜ ᱮᱴᱟᱜ ᱯᱨᱳᱜᱨᱟᱢ ᱠᱚ ᱛᱟᱦᱮᱱ ᱜᱮᱭᱟ ᱚᱱᱠᱟ᱾ ᱟᱫᱚ ᱱᱚᱝᱠᱟᱱ ᱮᱴᱟᱜ ᱚᱱᱠᱟᱱᱟᱜ ᱢᱟᱦᱟ ᱠᱚᱜᱮ ᱟᱹᱭᱩᱵ ᱥᱮᱱ ᱵᱚᱱ ᱠᱚᱨᱟᱣᱟ ᱱᱚᱝᱠᱟ, 8:30 ᱥᱮᱱ᱾ ᱟᱨ ᱫᱟᱨᱟᱭ ᱠᱟᱱ ᱟᱵᱚᱨᱮᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱡᱟᱱᱟᱢ ᱢᱟᱦᱟ 16 ᱵᱳᱭᱥᱟᱠᱷ, ᱚᱱᱟ ᱫᱚ ᱱᱮᱥ ᱦᱚᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱟᱵᱚ ᱥᱟᱱᱟᱢ ᱠᱚ ᱛᱮ ᱚᱱᱟ ᱡᱟᱱᱟᱢ ᱟᱠᱷᱲᱟ ᱵᱚᱱ ᱢᱟᱱᱟᱣᱟ᱾ ᱟᱨ ᱮᱱᱦᱤᱞᱳᱜ ᱫᱚ ᱟᱵᱚ ᱥᱟᱢᱟᱝ ᱫᱟᱯᱨᱟᱢ ᱵᱚᱱ ᱧᱟᱯᱟᱢᱟ ᱟᱨ ᱟᱵᱚᱣᱟᱜ ᱚᱱᱚᱬᱦᱮ ᱵᱚᱱ ᱯᱟᱲᱦᱟᱣᱟ, ᱥᱩᱠ ᱫᱩᱠ ᱵᱚᱱ ᱨᱚᱯᱚᱲᱟ᱾ ᱚᱱᱟ ᱞᱮᱠᱟᱛᱮ ᱡᱟᱦᱟᱸᱭ ᱛᱮᱦᱮᱧ ᱠᱚ ᱚᱱᱚᱬᱦᱤᱭᱟᱹ ᱠᱚᱯᱮ ᱥᱮᱞᱮᱫ ᱟᱠᱟᱱ ᱛᱟᱵᱚᱱ, ᱚᱱᱟ ᱥᱟᱶ ᱥᱟᱶᱛᱮ ᱡᱟᱦᱟᱸᱭ ᱚᱱᱚᱬᱦᱤᱭᱟᱹ ᱠᱚ ᱵᱟᱠᱚ ᱥᱮᱞᱮᱫ ᱟᱠᱟᱱ ᱛᱟᱵᱚᱱᱟ, ᱩᱱᱠᱩ ᱦᱚᱸᱵᱚᱱ ᱵᱟᱰᱟᱭ ᱦᱚᱪᱚ ᱠᱚᱣᱟ᱾ ᱟᱨᱦᱚᱸ ᱡᱟᱦᱟᱸᱭ ᱱᱟᱣᱟᱱ ᱚᱱᱚᱬᱦᱤᱭᱟᱹ ᱠᱚ ᱥᱮᱞᱮᱫᱚᱜᱼᱟ, ᱡᱟᱦᱟᱸᱭ ᱠᱚᱫᱚ ᱱᱚᱣᱟ ᱟᱠᱷᱲᱟ ᱨᱮ ᱵᱟᱠᱚ ᱥᱮᱞᱮᱫ ᱵᱟᱲᱟ ᱟᱠᱟᱱ ᱛᱟᱵᱚᱱᱟ ᱢᱟᱲᱟᱝ ᱛᱮ, ᱩᱱᱠᱩ ᱵᱚᱱ ᱵᱟᱲᱟᱭ ᱦᱚᱪᱚ ᱠᱚᱣᱟ᱾ ᱟᱫᱚ ᱵᱟᱹᱲᱛᱤ ᱠᱟᱛᱷᱟ ᱫᱚ ᱵᱟᱹᱧ ᱵᱟᱹᱲᱛᱤᱭᱮᱫ ᱛᱟᱵᱚᱱᱟ, ᱚᱠᱛᱚ ᱦᱚᱸ ᱠᱷᱟᱴᱚ ᱜᱮ ᱛᱟᱵᱚᱱᱟ, 9ᱴᱟ ᱵᱟᱡᱟᱣ ᱜᱚᱫ ᱮᱱᱟ᱾ ᱢᱟ ᱮᱱᱠᱷᱟᱱ ᱢᱩᱪᱟᱹᱫ ᱨᱮ ᱟᱨᱦᱚᱸ ᱥᱟᱱᱟᱢ ᱠᱚ ᱤᱧ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱱᱟᱢ ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ, ᱡᱟᱦᱟᱸᱭ ᱠᱚ ᱚᱱᱟ ᱜᱩᱜᱩᱞ ᱢᱤᱴ ᱨᱮᱯᱮ ᱡᱚᱲᱟᱣ ᱟᱠᱟᱱ ᱛᱟᱵᱚᱱ, ᱟᱨ ᱵᱟᱝ ᱡᱟᱦᱟᱸᱭ ᱫᱚ ᱤᱭᱩᱴᱩᱵᱽ ᱨᱮᱯᱮ ᱟᱸᱡᱚᱢᱮᱫ ᱛᱟᱵᱚᱱ, ᱥᱟᱱᱟᱢ ᱠᱚ ᱟᱨ ᱢᱤᱫ ᱫᱷᱟᱣ ᱤᱧ ᱯᱟᱦᱴᱟ ᱠᱷᱚᱱ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ᱾ ᱢᱟ ᱮᱱᱠᱷᱟᱱ ᱡᱚᱦᱟᱨ᱾ ᱢᱟᱱᱚᱛᱟᱱ ᱫᱤᱭᱟᱹᱯᱚᱫᱚ ᱦᱟᱸᱥᱫᱟ ᱟᱵᱚᱱ ᱮᱛᱚᱦᱚᱵ ᱠᱟᱛᱷᱟᱭ ᱜᱟᱞᱢᱟᱨᱟᱣ ᱵᱚᱱᱟ᱾ ᱟᱹᱰᱤ ᱥᱟᱨᱦᱟᱣ ᱢᱟᱱᱚᱛᱟᱱ ᱫᱤᱭᱟᱹᱯᱚᱫᱚ ᱦᱟᱸᱥᱫᱟ ᱜᱚᱢᱠᱮ᱾ ᱟᱫᱚ ᱱᱤᱛᱚᱜ ᱫᱚ ᱟᱠᱷᱲᱟ ᱥᱮᱫ ᱵᱚᱱ ᱵᱚᱞᱚᱱᱟ᱾ ᱛᱮᱦᱮᱧ ᱫᱚ ᱟᱵᱚᱱᱟᱜ ᱱᱚᱣᱟ ᱟᱠᱷᱲᱟ ᱫᱚ 51 ᱟᱱᱟᱜ ᱠᱟᱱᱟ᱾ ᱛᱚ ᱚᱱᱟ ᱥᱮᱫ ᱞᱮᱠᱟᱛᱮ ᱟᱵᱚᱱᱟᱜ ᱜᱚᱨᱚᱵᱽ ᱢᱤᱫᱴᱟᱝ ᱡᱮ ᱱᱩᱱ ᱫᱤᱱ ᱟᱵᱚᱱ ᱵᱚᱱ ᱪᱟᱞᱟᱣ ᱟᱹᱜᱩ ᱟᱠᱟᱫᱟ, ᱚᱱᱟ ᱫᱚ ᱜᱚᱨᱚᱵᱽ ᱨᱮᱱᱟᱜ ᱠᱟᱛᱷᱟ ᱜᱮ ᱠᱟᱱᱟ᱾ ᱟᱫᱚ ᱱᱚᱣᱟ ᱜᱚᱨᱚᱵᱽ ᱨᱮᱱᱟᱜ ᱠᱟᱛᱷᱟ ᱞᱮᱠᱟᱛᱮ ᱦᱚᱸ ᱛᱮᱦᱮᱧ ᱫᱚ ᱟᱫᱚ ᱚᱱᱚᱬᱦᱮ ᱯᱟᱲᱦᱟᱣ ᱨᱮᱱᱟᱜ ᱠᱟᱛᱷᱟ ᱥᱮᱫ ᱵᱚᱱ ᱵᱚᱞᱚᱱᱟ, ᱟᱠᱷᱲᱟ ᱥᱮᱫ ᱜᱮ᱾ ᱛᱚ ᱱᱚᱣᱟ ᱟᱠᱷᱲᱟ ᱨᱮ ᱛᱮᱦᱮᱧ ᱟᱵᱚᱱ ᱯᱳᱭᱞᱳ ᱨᱮ ᱦᱮᱡ ᱥᱮᱴᱮᱨ ᱟᱠᱟᱱ ᱛᱟᱵᱚᱱᱟᱭ ᱠᱚᱠᱚᱭ ᱡᱩᱜᱤ, ᱡᱟᱦᱟᱸᱭ ᱫᱚ ᱞᱟᱞᱜᱚᱲ ᱠᱷᱚᱱ, ᱡᱷᱟᱲᱜᱨᱟᱢ᱾ ᱟᱨ ᱚᱱᱟ ᱛᱟᱭᱱᱚᱢ ᱛᱮᱭᱟᱨᱮᱢ ᱛᱟᱦᱮᱱ ᱛᱟᱵᱚᱱᱟ ᱵᱳᱫᱽᱫᱚᱱᱟᱛᱷ ᱦᱟᱸᱥᱫᱟ, ᱡᱷᱟᱲᱜᱨᱟᱢ ᱠᱷᱚᱱ᱾ ᱟᱫᱚ ᱯᱳᱭᱞᱳ ᱫᱚ ᱠᱚᱠᱚᱭ ᱡᱩᱜᱤ ᱦᱚᱦᱚᱣᱟᱭ ᱦᱩᱭᱩᱜ ᱠᱟᱱᱟ, ᱩᱱᱤ ᱞᱟᱞᱜᱚᱲ ᱠᱷᱚᱱ ᱦᱤᱡᱩᱜ ᱛᱟᱵᱚᱱᱟ᱾ ᱯᱟᱸᱡᱟᱭᱮᱫ ᱢᱤᱭᱟᱹᱧ, ᱚᱱᱚᱬᱦᱮ ᱨᱮᱱᱟᱜ ᱧᱩᱛᱩᱢ ᱛᱟᱭ ᱯᱟᱸᱡᱟᱭᱮᱫ ᱢᱤᱭᱟᱹᱧ᱾ ᱠᱚᱠᱚᱭ ᱡᱩᱜᱤ᱾ ᱛᱮᱦᱮᱧᱟᱜ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱚᱛ ᱡᱚᱦᱟᱨ ᱵᱟᱲᱟᱭ ᱦᱚᱪᱚ ᱠᱟᱛᱮ ᱛᱮᱦᱮᱧᱟᱜ ᱤᱧᱟᱹᱜ ᱚᱱᱚᱬᱦᱮᱧ ᱟᱬᱛᱤᱭᱮᱫ ᱛᱟᱵᱚᱱᱟ᱾ ᱛᱮᱦᱮᱧᱟᱜ ᱤᱧᱟᱹᱜ ᱚᱱᱚᱬᱦᱮ ᱨᱮᱱᱟᱜ ᱧᱩᱛᱩᱢ ᱯᱟᱸᱡᱟᱭᱮᱫ ᱢᱤᱭᱟᱹᱧ᱾ ᱟᱢᱟᱜ ᱥᱤᱨᱡᱚᱱ ᱠᱷᱚᱱ ᱟᱢ ᱫᱚ ᱟᱹᱰᱤᱢ ᱥᱚᱨᱮᱥᱟ, ᱟᱢᱟᱜ ᱢᱚᱦᱚᱨ ᱠᱷᱚᱱ ᱟᱢᱟᱜ ᱢᱚᱱᱮ ᱫᱚ ᱟᱹᱰᱤ ᱪᱚᱨᱚᱠᱟ᱾ ᱚᱱᱟᱛᱮ ᱯᱟᱸᱡᱟᱭᱮᱫ ᱢᱤᱭᱟᱹᱧ, ᱯᱟᱸᱡᱟ ᱟᱠᱟ ᱜᱮ ᱢᱤᱱᱟᱹᱧᱟ᱾ ᱥᱤᱨᱡᱚᱱ ᱨᱮᱱᱟᱜ ᱱᱟᱜᱟᱢ ᱥᱟᱠᱟᱢ ᱟᱹᱪᱩᱨ ᱵᱤᱦᱩᱨ ᱚᱴᱟᱜ ᱚᱴᱟᱜ ᱛᱮ ᱦᱟᱸᱥ ᱦᱟᱸᱥᱤᱞᱟᱜ ᱥᱤᱨᱚᱢ ᱛᱩᱠᱟᱹᱨᱮ ᱟᱢᱟᱜ ᱟᱦᱞᱟᱧ ᱧᱮᱞ ᱧᱟᱢ ᱞᱮᱫᱟ᱾ ᱪᱚᱨᱚᱠ ᱪᱤᱠᱟᱹᱲ ᱥᱩᱜᱩᱲ ᱢᱚᱧᱪᱚᱯᱩᱨᱤ ᱨᱮ ᱟᱢᱟᱜ ᱢᱚᱦᱚᱨ ᱡᱷᱟᱞᱠᱟᱜ ᱠᱟᱱ ᱞᱮᱠᱟᱜᱮ ᱤᱧᱟᱜ ᱞᱮᱵᱲᱮᱡ ᱦᱟᱛᱟᱝ ᱮ ᱫᱤᱥᱟᱹᱭᱮᱫᱟ᱾ ᱱᱟᱹᱭ ᱫᱟᱜ ᱞᱮᱠᱟ ᱵᱤᱭᱚᱞ ᱵᱚᱭᱚᱞ ᱩᱵ ᱛᱟᱢ, ᱵᱩᱨᱩ ᱡᱷᱟᱨᱱᱟ ᱞᱮᱠᱟ ᱠᱟᱥᱩ ᱟᱧᱪᱟᱨ ᱟᱢᱟᱜ ᱛᱟᱲᱟᱢ ᱯᱤᱪᱷᱤ ᱦᱮᱞᱠᱟᱣ ᱪᱷᱤᱞᱠᱟᱹᱜ ᱠᱟᱱᱟ᱾ ᱦᱟᱹᱨᱭᱟᱹᱲ ᱟᱧᱪᱟᱨ ᱵᱟᱹᱭ ᱵᱟᱹᱭᱛᱮ ᱡᱟᱫᱽᱜᱚᱭᱮᱫᱟᱭ ᱡᱟᱹᱯᱤᱫ ᱟᱛᱨᱟ ᱞᱮᱞᱦᱟ ᱫᱩᱸᱫᱷᱟᱹᱜᱟᱲ᱾ ᱥᱮᱴᱮᱨ ᱞᱤᱱᱟᱹᱧ ᱟᱢᱟᱜ ᱪᱷᱮᱢᱮᱠ ᱛᱟᱲᱟᱢ ᱵᱟᱦᱟ ᱟᱴᱮᱫ ᱰᱟᱦᱟᱨ ᱫᱷᱩᱲᱤ ᱨᱮ, ᱢᱮᱱᱠᱷᱟᱱ ᱵᱟᱹᱧ ᱧᱮᱞ ᱧᱟᱢ ᱞᱮᱫ ᱢᱮᱭᱟ᱾ ᱠᱟᱬᱟ ᱠᱚᱭᱚᱜ ᱞᱮᱠᱟ ᱡᱳᱞᱳᱜ ᱤᱯᱤᱞ ᱥᱮᱫ ᱠᱚᱭᱚᱜ ᱠᱟᱛᱮ ᱩᱞᱤ ᱫᱟᱜ ᱤᱧ ᱩᱫ ᱠᱮᱫᱟ᱾ ᱵᱩᱨᱩ ᱞᱩᱠᱩᱭ ᱨᱮ ᱫᱩᱲᱩᱵ ᱠᱟᱛᱮ ᱩᱫᱟᱹᱥ ᱩᱫᱟᱹᱥ ᱜᱤᱧ ᱟᱹᱭᱠᱟᱹᱣ ᱠᱮᱫᱟ᱾ ᱠᱚᱭᱚᱜ ᱠᱤᱫᱟᱹᱧ ᱱᱟᱦᱟᱜ ᱪᱷᱟᱴᱠᱟ ᱥᱮᱫ᱾ ᱢᱮᱫ ᱰᱷᱟᱝ ᱮᱱ ᱛᱤᱧᱟ᱾ ᱪᱟᱹᱭ ᱪᱟᱢᱯᱟ, ᱵᱟᱫᱩᱞᱤ ᱠᱚᱭᱰᱟ ᱜᱟᱲ, ᱥᱟᱱ ᱵᱚᱸᱜᱟ ᱦᱳᱲᱳ ᱜᱟᱹᱪᱷᱤ ᱞᱮᱠᱟ ᱦᱤᱯᱤᱲ ᱦᱤᱞᱟᱹᱜ ᱠᱟᱱᱟ᱾ ᱠᱮᱱᱮ ᱠᱚᱛᱮ ᱨᱚᱯᱚᱲ ᱠᱟᱛᱮ ᱢᱟᱞᱟ ᱯᱚᱛᱟᱢ ᱛᱩᱠᱟᱹ ᱠᱤᱱ ᱛᱚᱞ ᱠᱮᱫᱟ᱾ ᱯᱩᱨᱩᱵ ᱦᱟᱣᱟᱨ ᱨᱟᱹᱥᱠᱟᱹ ᱨᱟᱥᱟ ᱠᱚ ᱪᱮᱯᱮᱡ ᱠᱮᱫᱟ᱾ ᱯᱟᱸᱡᱟᱭᱮᱫ ᱢᱤᱭᱟᱹᱧ ᱤᱴᱟᱹᱝ ᱡᱷᱟᱲᱟᱝ ᱰᱟᱦᱟᱨ ᱫᱷᱩᱲᱤ ᱰᱟᱦᱟᱨ ᱰᱟᱹᱦᱤ ᱰᱩᱝᱨᱤ ᱫᱚᱲᱚᱝ ᱱᱟᱜᱟᱨ, ᱮᱭᱟᱭ ᱥᱟᱹᱢᱩᱫ, 13 ᱱᱟᱹᱭ, 12 ᱵᱩᱨᱩ ᱯᱟᱨᱚᱢ, ᱚᱡᱚᱱᱛᱟ ᱜᱩᱦᱟᱨᱮ ᱟᱢᱟᱜ ᱢᱚᱦᱚᱨ ᱥᱟᱹᱨᱤ ᱥᱟᱹᱨᱤ ᱜᱮ ᱢᱩᱞᱩᱜ ᱞᱮᱱᱟ᱾ ᱟᱢᱟᱜ ᱡᱟᱸᱜᱟ ᱯᱚᱨᱟᱭᱨᱤ ᱨᱮᱱᱟᱜ ᱪᱷᱟᱯ ᱱᱤᱛ ᱦᱚᱸ ᱚᱸᱰᱮ ᱠᱷᱚᱫᱟ ᱥᱟᱹᱨᱤ ᱟᱠᱟᱱᱟ᱾ ᱟᱢᱟᱜ ᱢᱚᱦᱚᱨ ᱢᱩᱴᱷᱟᱹᱱ ᱛᱮ ᱱᱟᱜᱟᱢ ᱱᱤᱛ ᱦᱚᱸ ᱟᱨᱥᱟᱞ ᱟᱠᱟᱱᱟ᱾ ᱱᱟᱜᱟᱢᱤᱧ ᱜᱟᱵᱞᱟ ᱟᱠᱟᱫ ᱦᱚᱵᱚᱨ ᱠᱳᱨᱳ ᱠᱳᱨᱳ᱾ ᱯᱟᱸᱡᱟ ᱯᱟᱸᱡᱟ ᱛᱤᱧ ᱥᱮᱴᱮᱨ ᱞᱮᱱᱟ ᱦᱚᱨᱚᱯᱯᱟ ᱢᱚᱦᱮᱱᱡᱚᱫᱟᱲᱳ᱾ ᱟᱢᱟᱜ ᱪᱚᱨᱚᱠ ᱢᱩᱴᱷᱟᱹᱱ ᱤᱧ ᱞᱚᱵᱷᱟᱣ ᱠᱤᱫᱤᱧᱟ᱾ ᱥᱚᱢᱵᱚᱫ ᱛᱚᱦᱚᱫ ᱫᱟᱹᱲ ᱫᱟᱹᱲ ᱛᱤᱧ ᱥᱮᱴᱮᱨ ᱞᱮᱱᱟ, ᱢᱮᱱᱠᱷᱟᱱ ᱩᱠᱩᱨ ᱚᱠᱟ ᱥᱮᱫ ᱮᱢ ᱵᱷᱚᱸᱡᱚᱲ ᱵᱟᱹᱜᱤᱭᱟᱫᱤᱧᱟ? ᱦᱮᱥᱨᱟᱣ ᱦᱮᱥᱨᱟᱣ ᱛᱤᱧ ᱛᱟᱲᱟᱢ ᱠᱮᱫᱟ ᱵᱤᱨ ᱦᱚᱨᱛᱮ᱾ ᱞᱩᱜᱩ ᱵᱩᱨᱩ ᱜᱷᱟᱱᱴᱟ ᱵᱟᱲᱮ ᱫᱟᱨᱮ ᱵᱩᱴᱟᱹ ᱨᱮ ᱫᱩᱲᱩᱵ ᱠᱟᱛᱮ ᱩᱭᱦᱟᱹᱨ ᱮᱫᱟᱹᱧ ᱟᱢᱟᱜ ᱵᱚᱜᱮ ᱵᱟᱹᱲᱤᱡ ᱠᱟᱛᱷᱟ᱾ ᱪᱮᱫᱟᱜ ᱫᱚ ᱤᱧ ᱥᱟᱶ ᱮᱢ ᱠᱷᱤᱞᱰᱩ ᱮᱱᱮᱡ ᱠᱟᱱᱟ? ᱜᱷᱟᱱᱮᱢ ᱢᱩᱞᱩᱜᱚᱜ ᱠᱟᱱ, ᱜᱷᱟᱱᱮᱢ ᱪᱷᱟᱱᱚᱜ ᱠᱟᱱ, ᱦᱨᱤᱫᱟᱹᱭ ᱜᱟᱲ ᱨᱮ ᱛᱟᱨᱟᱥᱚᱜ ᱠᱟᱱᱟ ᱪᱷᱤᱛᱤᱨ ᱵᱤᱛᱤᱨ ᱱᱟᱜᱟᱢ ᱪᱤᱛᱟᱹᱨ᱾ ᱯᱮ ᱴᱤᱠᱟᱹᱜ ᱥᱤᱸᱫᱩᱨ ᱴᱤᱠᱟᱹᱜ ᱠᱤᱫᱟᱹᱧ ᱢᱚᱬᱮ ᱠᱚᱬ ᱨᱮ᱾ ᱫᱷᱟᱹᱨᱛᱤ ᱞᱟᱲᱟᱣᱮᱱᱟ ᱯᱩᱨᱩᱵ ᱯᱚᱪᱷᱤᱢ, ᱫᱚᱠᱷᱤᱱ ᱥᱮᱫ ᱠᱷᱚᱱ ᱦᱟᱞᱟᱭ ᱦᱤᱸᱥᱤᱫ ᱮ ᱦᱚᱭ ᱠᱮᱫᱟ᱾ ᱦᱮᱞᱠᱟᱣ ᱩᱯᱷᱞᱟᱹᱣᱮᱱ ᱛᱤᱧᱟᱹ ᱫᱷᱤᱨ ᱢᱚᱱᱮ᱾ ᱟᱢᱮᱢ ᱫᱟᱨᱟᱭ ᱠᱟᱱᱟ ᱨᱚᱢᱡᱷᱚᱢ ᱨᱚᱢᱡᱷᱚᱢ, ᱞᱤᱯᱷᱩᱨ ᱠᱚᱞᱜᱟ ᱜᱷᱟᱜᱚᱨ ᱥᱟᱶ ᱛᱚᱲᱮ ᱥᱩᱛᱟᱹᱢ ᱛᱮ ᱤᱧᱟᱜ ᱵᱚᱸᱜᱟ ᱠᱷᱚᱲ ᱡᱟᱦᱮᱨ ᱜᱟᱲ ᱨᱮ᱾ ᱢᱮᱱᱠᱷᱟᱱ ᱟᱸᱥ ᱟᱸᱜᱟᱨ ᱵᱟᱝ ᱤᱬᱤᱡ ᱞᱮᱱᱟ, ᱛᱮᱛᱟᱝ ᱢᱚᱱᱮ ᱴᱟᱴᱣᱟᱥ ᱡᱤᱣᱤ ᱵᱟᱝ ᱛᱤᱨᱯᱤᱫ ᱞᱮᱱᱟ᱾ ᱟᱹᱰᱤᱜᱟᱱ ᱟᱸᱥ ᱦᱚᱵᱚᱨ ᱠᱟᱛᱮ 12 ᱢᱟᱥ ᱥᱮᱸᱫᱽᱨᱟᱭᱮᱫ ᱢᱤᱭᱟᱹᱧ ᱟᱢᱟᱜ ᱟᱛᱛᱟ ᱨᱮ ᱪᱚᱜᱟ ᱠᱟᱛᱮ᱾ ᱢᱚᱱᱮ ᱢᱟᱱᱛᱟᱨ ᱨᱤᱧ ᱪᱟᱯᱚ ᱟᱠᱟᱱ ᱦᱟᱡᱟᱨ ᱥᱤᱧ ᱥᱟᱲᱚᱜ ᱠᱟᱱᱟ ᱠᱚ, ᱥᱟᱲ ᱠᱟᱛᱮ ᱥᱚᱜᱟᱜ ᱠᱟᱱᱟ ᱠᱚ ᱵᱟᱹᱭᱨᱤ ᱵᱤᱧ᱾ ᱦᱚᱵᱚᱨ ᱟᱠᱟᱫᱮᱭᱟᱹᱧ ᱤᱧᱤᱡ ᱡᱚᱢ ᱥᱤᱢ, ᱚᱦᱚᱯᱮ ᱪᱷᱩᱰᱟᱹᱨ ᱠᱮᱭᱟ ᱤᱧ ᱨᱤᱱᱤᱡ ᱤᱧ᱾ ᱥᱩᱛᱟᱹᱱ ᱴᱟᱺᱰᱤ ᱨᱮ ᱩᱱᱠᱩ ᱫᱚ ᱪᱮᱞᱮ ᱡᱷᱚᱞᱮ ᱡᱷᱚᱞᱮ, ᱦᱟᱰᱜᱟᱨ ᱦᱟᱲᱫᱩᱲ ᱜᱮᱜᱮᱨ ᱞᱟᱹᱜᱤᱫ ᱠᱚ ᱠᱮᱠᱲᱮ, ᱞᱟᱸᱫᱩᱲ ᱟᱠᱚ ᱠᱤ ᱤᱧᱟᱜ ᱜᱚᱨᱚᱵᱽ ᱟᱡᱚᱫᱤᱭᱟᱹ ᱵᱩᱨᱩ? ᱟᱫᱚ ᱵᱟᱝ ᱛᱟᱨᱠᱚᱜᱼᱟ ᱠᱤ ᱛᱟᱹᱨᱭᱟᱹᱣ ᱵᱟᱱᱟᱢ ᱴᱟᱢᱟᱠ ᱨᱩ? ᱦᱟᱹᱥᱩᱨᱚᱜ ᱠᱟᱱᱟ ᱠᱤ ᱟᱢᱟᱜ ᱤᱧᱟᱜ ᱥᱟᱹᱜᱟᱹᱭ ᱪᱮᱞᱟ ᱜᱩᱨᱩ? ᱟᱢ ᱵᱮᱜᱚᱨ ᱫᱤᱞ ᱫᱟᱲᱮ ᱪᱤᱠᱟᱹᱧ ᱦᱟᱨᱟ ᱵᱩᱨᱩ? ᱟᱛᱮᱱ ᱤᱫᱟᱹᱧ ᱟᱢᱟᱜ ᱦᱤᱡᱩᱜ ᱥᱟᱸᱫᱮᱥ᱾ ᱛᱟᱺᱜᱤ ᱛᱟᱲᱟᱜ ᱨᱮ ᱢᱤᱱᱟᱹᱧᱟ ᱥᱟᱥᱟᱭ ᱡᱚᱱᱚᱢ᱾ ᱦᱤᱡᱩᱜ ᱞᱟᱹᱜᱤᱫ ᱥᱟᱡᱟᱜ ᱠᱟᱱᱟᱢ ᱠᱤ ᱦᱩᱞᱜᱟᱹᱨᱭᱟᱹ ᱵᱮᱥ? ᱟᱢ ᱨᱮ ᱤᱧᱟᱜ ᱯᱟᱹᱛᱭᱟᱹᱣ ᱢᱮᱱᱟᱜᱼᱟ ᱟᱹᱰᱤ ᱟᱸᱴ᱾ ᱦᱟᱹᱛᱤ ᱪᱮᱛᱟᱱ, ᱥᱟᱫᱚᱢ ᱪᱮᱛᱟᱱ, ᱫᱷᱩᱲᱤ ᱰᱤᱜᱽᱞᱟᱹᱣ ᱠᱟᱛᱮ ᱟᱢᱮᱢ ᱦᱤᱡᱩᱜᱼᱟ ᱞᱮᱞᱮᱸᱜᱮᱫ ᱱᱚᱣᱟ ᱢᱚᱧᱪᱚᱯᱩᱨᱤ ᱛᱮ᱾ ᱥᱟᱹᱜᱩᱱ ᱥᱮᱛᱟᱜ ᱥᱟᱨ ᱥᱟᱹᱜᱩᱱᱚᱜᱼᱟ ᱟᱢᱟᱜ ᱡᱟᱸᱜᱟ ᱫᱷᱩᱲᱤ ᱛᱮ᱾ ᱢᱮᱱᱠᱷᱟᱱ ᱯᱟᱴᱷᱮ ᱠᱮᱴᱮᱡ ᱜᱤᱨᱟᱹ ᱱᱤᱛ ᱦᱚᱸ ᱵᱟᱝ ᱥᱮᱴᱮᱨ ᱟᱹᱫᱤᱧᱟ᱾ ᱫᱟᱜ ᱫᱟᱨᱟᱢ ᱪᱮᱬᱮ ᱞᱮᱠᱟ ᱛᱟᱺᱜᱤ ᱛᱟᱺᱜᱤ ᱛᱮ ᱦᱚᱲᱢᱚ ᱰᱟᱸᱰᱟ ᱞᱮᱵᱫᱟ ᱤᱫᱤᱜ ᱠᱟᱱ ᱛᱤᱧᱟ᱾ ᱢᱮᱫ ᱢᱟᱨᱥᱟᱞ ᱡᱷᱟᱹᱯᱥᱟᱹᱜ ᱠᱟᱱ ᱞᱮᱠᱟ ᱜᱤᱧ ᱟᱹᱭᱠᱟᱹᱣ ᱮᱫᱟ᱾ ᱛᱚᱵᱮ ᱠᱤ ᱤᱧ ᱠᱷᱚᱱ ᱟᱹᱰᱤ ᱥᱟᱺᱜᱤᱧ ᱮᱢ ᱥᱟᱦᱟ ᱤᱫᱤᱜ ᱠᱟᱱᱟ? ᱢᱤᱫ ᱵᱮᱲᱟ ᱞᱟᱹᱜᱤᱫ ᱦᱚᱸ ᱵᱟᱢ ᱧᱟᱯᱟᱢᱟ ᱥᱩᱛᱟᱹᱱ ᱴᱟᱺᱰᱤ ᱨᱮ᱾ ᱱᱤᱛ ᱦᱚᱸ ᱤᱧᱟᱹᱜ ᱯᱟᱹᱛᱭᱟᱹᱣ ᱟᱹᱣᱨᱤ ᱦᱟᱹᱥᱩᱲᱚᱜᱼᱟ᱾ ᱠᱚᱞᱮᱡᱽ ᱡᱮᱜᱮᱛ ᱵᱤᱨᱫᱟᱹᱜᱟᱲ ᱨᱮ ᱫᱩᱲᱩᱵ ᱠᱟᱛᱮ ᱩᱫᱟᱹᱥ ᱢᱚᱱᱮᱛᱮ ᱚᱱᱦᱮᱞᱟ ᱜᱮ ᱱᱟᱣᱟ ᱠᱟᱨᱛᱮ ᱚᱴᱟᱜ ᱮᱫᱟᱹᱧ ᱱᱟᱜᱟᱢ ᱥᱟᱠᱟᱢ᱾ ᱟᱢᱟᱜ ᱢᱚᱦᱚᱨ ᱠᱤ ᱟᱫᱚ ᱮᱠᱟᱞ ᱜᱮ ᱵᱟᱝ ᱡᱷᱟᱞᱠᱟᱜᱼᱟ? ᱠᱩᱲᱪᱩᱝ ᱧᱤᱫᱟᱹ ᱛᱷᱤᱭᱟᱹ ᱯᱟᱹᱥᱤᱨ ᱠᱟᱛᱮ ᱞᱮᱵᱲᱮᱡ ᱥᱮᱛᱟᱜ ᱵᱮᱲᱟ ᱨᱮ ᱩᱯᱮᱞᱚᱜ ᱢᱮ ᱫᱮ ᱤᱧᱟᱜ ᱡᱟᱹᱛᱤ ᱥᱚᱛᱛᱟ ᱚᱜᱚᱢ ᱫᱚᱨᱭᱟ ᱛᱟᱞᱟᱨᱮ᱾ ᱢᱩᱞᱩᱜᱚᱜ ᱢᱮ ᱱᱤᱨᱞᱟᱹ ᱨᱤᱞᱟᱹᱢᱟᱞᱟ ᱱᱚᱣᱟ ᱫᱷᱟᱹᱨᱛᱤ ᱯᱩᱨᱤ ᱨᱮ᱾ ᱧᱟᱯᱟᱢᱟᱹᱧ ᱟᱢ ᱥᱟᱞᱟᱜ ᱡᱩᱜᱽ ᱡᱟᱯᱟᱛ ᱫᱚ ᱵᱟᱹᱴᱤ ᱨᱮ᱾ ᱟᱫᱚ ᱟᱞᱚᱢ ᱮᱲᱮᱧᱟ, ᱤᱧ ᱫᱚ ᱟᱢᱤᱡ ᱚᱝ ᱤᱪᱟᱹᱲ ᱟᱛᱛᱟ ᱡᱩᱨᱤ ᱜᱟᱛᱮ᱾ ᱯᱟᱸᱡᱟᱭᱮᱫ ᱢᱤᱭᱟᱹᱧ ᱴᱚᱸᱰᱟᱝ ᱠᱩᱪᱤᱛ ᱦᱟᱛᱟᱝ ᱨᱮ ᱛᱟᱨᱟᱥᱤᱧ ᱵᱮᱲᱟ᱾ ᱥᱟᱱᱟᱢ ᱠᱚᱜᱮ ᱡᱚᱦᱟᱨ᱾ ᱤᱧᱟᱹᱜ ᱚᱱᱚᱬᱦᱮ ᱫᱚ ᱛᱮᱦᱮᱧ ᱫᱚ ᱱᱚᱰᱮ ᱜᱮ ᱢᱩᱪᱟᱹᱫ ᱮᱱ ᱛᱤᱧᱟ᱾ ᱠᱚᱠᱚᱭ ᱡᱩᱜᱤ, ᱟᱹᱰᱤ ᱱᱟᱯᱟᱭ ᱢᱤᱫᱴᱟᱝ ᱚᱱᱚᱬᱦᱮ, ᱯᱟᱸᱡᱟᱭᱮᱫ ᱢᱤᱭᱟᱹᱧ᱾ ᱦᱮᱸ, ᱯᱟᱸᱡᱟ ᱫᱚᱵᱚᱱ ᱯᱟᱸᱡᱟᱭᱮᱫ ᱜᱮᱭᱟ᱾ ᱡᱷᱚᱛᱚ ᱜᱮ ᱟᱵᱚᱱᱟᱜ ᱟᱛᱛᱟ ᱠᱷᱚᱱ ᱜᱮ ᱠᱤᱪᱷᱩ ᱯᱨᱚᱛᱤᱠᱤ ᱞᱮᱠᱟᱛᱮ, ᱯᱨᱚᱛᱤᱠᱤ ᱫᱚ ᱠᱚᱵᱤᱛᱟ ᱫᱚ, ᱚᱱᱟ ᱠᱚᱫᱚ ᱟᱹᱰᱤ ᱡᱚᱴᱤᱞ ᱤᱭᱟᱹ ᱠᱟᱱᱟ, ᱟᱸᱡᱚᱢ ᱡᱚᱝ ᱛᱮ ᱨᱟᱹᱥᱠᱟᱹ ᱜᱮ ᱵᱩᱡᱷᱟᱹᱜ ᱟᱱᱟᱝ᱾ ᱱᱚᱣᱟ ᱯᱟᱸᱡᱟᱭᱮᱫ ᱢᱤᱭᱟᱹᱧ ᱢᱮᱱᱛᱮ ᱢᱤᱫᱴᱟᱝ ᱡᱟᱦᱟᱸ ᱟᱭᱟᱜ ᱱᱚᱰᱮ ᱦᱮᱰᱤᱝ ᱢᱮᱱᱟᱜᱼᱟ, ᱱᱚᱣᱟ ᱵᱷᱤᱛᱤᱨ ᱨᱮ ᱟᱵᱚᱱ ᱯᱟᱸᱡᱟ ᱟᱠᱟ ᱢᱮᱱᱟᱜ ᱵᱚᱱᱟ ᱦᱟᱱᱮ ᱮᱱᱟᱝ ᱠᱷᱚᱱ᱾ ᱟᱵᱚᱱᱟᱜ ᱥᱚᱛᱛᱟ, ᱟᱵᱚᱱᱟᱜ ᱡᱤᱵᱚᱱ, ᱟᱵᱚᱱᱟᱜ ᱵᱷᱤᱛᱤᱨ ᱨᱮ ᱚᱠᱟ ᱴᱷᱮᱱ ᱚᱱᱟ ᱠᱷᱟᱭᱩᱛ ᱡᱟᱭᱜᱟ ᱢᱮᱱᱟᱜᱼᱟ, ᱥᱮ ᱟᱛᱛᱟ ᱵᱷᱤᱛᱤᱨ ᱨᱮ ᱚᱠᱟ ᱡᱟᱭᱜᱟ ᱟᱵᱚᱱ ᱥᱤᱵᱤᱞ ᱥᱚᱲᱚᱢ ᱡᱟᱭᱜᱟ, ᱠᱤᱱᱛᱩ ᱯᱟᱸᱡᱟᱭᱮᱫ ᱛᱮᱫᱚ ᱯᱟᱸᱡᱟ ᱟᱠᱟ ᱢᱮᱱᱟᱜ ᱵᱚᱱᱟ, ᱛᱮᱦᱮᱧ ᱫᱷᱟᱹᱨᱤᱡ ᱵᱟᱵᱚᱱ ᱧᱟᱢ ᱟᱠᱟᱫᱟ᱾ ᱱᱚᱣᱟ ᱚᱱᱚᱬᱦᱮ ᱛᱟᱞᱟᱛᱮ ᱚᱱᱟᱜᱮ ᱵᱩᱡᱷᱟᱹᱣ ᱧᱟᱢᱚᱜ ᱠᱟᱱᱟ᱾ ᱢᱮᱱᱠᱷᱟᱱ ᱠᱚᱵᱤ ᱫᱚ ᱟᱡ ᱮ ᱞᱟᱹᱭᱫᱟ, ᱤᱧ ᱫᱚᱧ ᱯᱟᱸᱡᱟ ᱧᱟᱢ ᱢᱮᱜᱮᱭᱟ ᱢᱤᱫ ᱫᱤᱱ ᱦᱤᱞᱳᱜ᱾ ᱤᱧᱟᱹᱜ ᱡᱟᱦᱟᱸ ᱥᱤᱵᱤᱞ ᱥᱚᱲᱚᱢ ᱡᱟᱦᱟᱸ ᱟᱢ ᱴᱷᱮᱱ ᱢᱮᱱᱟᱜᱼᱟ, ᱦᱟᱱᱮ ᱮᱱᱟᱝ ᱨᱮ ᱦᱟᱯᱲᱟᱢ ᱠᱚᱠᱚ ᱪᱮᱯᱮᱡ ᱯᱟᱨᱚᱢ ᱟᱠᱟᱱᱟ, ᱫᱤᱱ ᱠᱚ ᱚᱱᱟ ᱠᱚ ᱯᱟᱨᱚᱢ ᱟᱠᱟᱫᱟ, ᱚᱱᱟ ᱫᱤᱱ ᱜᱮ ᱤᱧ ᱴᱷᱮᱱ ᱫᱚ ᱨᱩᱣᱟᱹᱲ ᱟᱹᱜᱩᱭ ᱢᱮ᱾ ᱱᱚᱝᱠᱟ ᱜᱮ ᱱᱚᱣᱟ ᱯᱨᱚᱛᱤᱠᱤ ᱚᱱᱚᱬᱦᱮ ᱨᱮ ᱟᱹᱭᱠᱟᱹᱣ ᱧᱟᱢ ᱮᱱᱟ᱾ ᱯᱟᱸᱡᱟᱭᱮᱫ ᱢᱤᱭᱟᱹᱧ, ᱟᱹᱰᱤ ᱪᱮᱦᱨᱟ ᱢᱤᱫᱴᱟᱝ ᱚᱱᱚᱬᱦᱮ᱾ ᱱᱤᱛᱚᱜ ᱫᱚ ᱟᱵᱚᱱ ᱫᱚᱵᱚᱱ ᱦᱚᱦᱚᱣᱟᱭᱟ ᱵᱳᱭᱫᱚᱱᱟᱛᱷ ᱦᱟᱸᱥᱫᱟ, ᱡᱷᱟᱲᱜᱨᱟᱢ ᱠᱷᱚᱱ ᱦᱤᱡᱩᱜᱼᱟ᱾ ᱩᱱᱤᱭᱟᱜ ᱚᱱᱚᱬᱦᱮ ᱫᱚ ᱟᱨᱚ ᱢᱤᱫ ᱫᱷᱟᱣ, ᱟᱨᱚ ᱢᱤᱫ ᱫᱷᱟᱣ ᱚᱱᱚᱬᱦᱮ ᱩᱱᱤ ᱟᱵᱚᱱᱮ ᱟᱬᱛᱤ ᱟᱸᱡᱚᱢᱟᱵᱚᱱᱟ, ᱟᱭᱟᱜ ᱚᱞ᱾ ᱵᱳᱭᱫᱚᱱᱟᱛᱷ ᱦᱟᱸᱥᱫᱟ᱾ ᱡᱚᱦᱟᱨ ᱜᱮ᱾ ᱥᱟᱹᱜᱩᱱ ᱥᱤᱸᱜᱟᱹᱲ, ᱥᱟᱹᱜᱩᱱ ᱥᱤᱸᱜᱟᱹᱲ ᱨᱮᱱᱟᱜ ᱞᱟᱥᱟᱲᱦᱮᱫ ᱢᱟᱱᱚᱛ ᱡᱚᱦᱟᱨ ᱛᱤᱱᱠᱩ ᱫᱚ ᱢᱟᱱᱚᱛ ᱡᱚᱦᱟᱨ, ᱫᱩᱞᱟᱹᱲ ᱛᱤᱱᱠᱩ ᱫᱚ ᱥᱚᱱᱚᱛ ᱫᱩᱞᱟᱹᱲ ᱪᱟᱞ ᱠᱟᱛᱮ ᱤᱧᱟᱹᱜ ᱥᱤᱨᱡᱚᱱ ᱚᱱᱚᱬᱦᱮ ᱜᱮ ᱟᱨ ᱢᱤᱫ ᱫᱷᱟᱣ, ᱟᱨᱦᱚᱸ ᱫᱚ ᱵᱟᱝᱟ, ᱟᱨ ᱢᱤᱫ ᱫᱷᱟᱣ᱾ ᱪᱚᱞᱚ ᱞᱟᱝ ᱥᱮ ᱟᱨ ᱢᱤᱫ ᱫᱷᱟᱣ, ᱪᱟᱸᱫᱚ ᱦᱟᱹᱥᱩᱨ ᱠᱟᱲᱟᱝ ᱧᱩᱛᱟᱹᱛ ᱨᱮ ᱩᱱᱩᱢ ᱟᱫᱚᱜ ᱟᱞᱟᱝ, ᱟᱞᱟᱝ ᱜᱮ ᱥᱩᱢᱩᱝ᱾ ᱠᱚᱠᱚᱨ ᱪᱮᱬᱮᱭᱟᱜ ᱨᱟᱜ ᱛᱮ ᱱᱤᱥᱩᱱ ᱧᱤᱫᱟᱹ ᱨᱮ ᱪᱟᱢᱟᱞ ᱪᱩᱢᱩᱞ, ᱟᱞᱟᱝ ᱜᱮ ᱥᱩᱢᱩᱝ᱾ ᱜᱷᱩᱸᱜᱽᱨᱤ ᱨᱟᱜ ᱛᱮ ᱫᱟᱹᱨᱭᱟᱹ ᱦᱤᱡᱩᱜ ᱧᱩᱛ ᱨᱮ, ᱠᱤᱭᱟᱹ ᱡᱷᱟᱨᱱᱟ ᱜᱟᱰᱟ ᱟᱲᱮ ᱨᱮ ᱥᱚᱯᱚᱨ ᱥᱚᱯᱚᱨ ᱫᱩᱲᱩᱵ ᱠᱟᱛᱮ, ᱥᱮᱨᱢᱟ ᱤᱯᱤᱞ ᱥᱟᱹᱠᱷᱤᱭᱟᱛᱮ ᱟᱞᱟᱝ ᱨᱮᱭᱟᱜ ᱠᱩᱠᱢᱩ ᱛᱩᱠᱟᱹ ᱞᱟᱝ ᱛᱮᱭᱟᱨ ᱥᱟᱹᱨᱤᱭᱟ᱾ ᱚᱠᱛᱚ ᱵᱟᱹᱱᱩᱜ ᱟᱱᱟ, ᱵᱮᱲᱟᱭ ᱛᱤᱠᱤᱱ ᱮᱱᱟ, ᱦᱤᱱᱟᱹ ᱱᱤᱭᱟᱹᱛᱮ ᱫᱤᱱ ᱫᱚ ᱯᱚᱞᱚᱢ ᱟᱠᱟᱱᱟ, ᱱᱤᱥᱩᱱ ᱧᱤᱫᱟᱹ ᱠᱚᱭᱚᱜ ᱦᱚᱨ ᱨᱮ᱾ ᱯᱷᱟᱹᱜᱩᱱ ᱠᱤᱥᱱᱚᱪᱩᱲᱟᱹ ᱢᱮᱫᱦᱟ, ᱨᱤᱯᱷᱤᱫ ᱵᱟᱹᱱᱩᱜ ᱢᱮᱫ ᱨᱮ, ᱪᱮᱫ ᱤᱧ ᱧᱮᱞ ᱮᱫᱟ? ᱢᱮᱫ ᱫᱟᱜ᱾ ᱢᱮᱫ ᱯᱮᱨᱮᱡ ᱢᱮᱫ ᱫᱟᱜ ᱨᱮ ᱯᱷᱟᱹᱜᱩᱱᱟᱜ ᱟᱸᱥ ᱠᱩᱠᱢᱩ, ᱯᱚᱨᱟᱥᱤ ᱯᱮᱨᱮᱡ ᱠᱤᱭᱟᱹ ᱥᱤᱸᱫᱩᱨ, ᱠᱤᱭᱟᱹ ᱡᱷᱟᱨᱱᱟ ᱜᱟᱰᱟ ᱟᱲᱮ ᱨᱮ ᱫᱩᱲᱩᱵ ᱠᱟᱛᱮ ᱫᱤᱥᱟᱹ ᱦᱤᱡᱩᱜᱼᱟ ᱢᱤᱫᱴᱟᱝ ᱢᱮᱫᱦᱟ, ᱢᱮᱥᱠᱚᱡ ᱢᱩᱴᱷᱟᱹᱱ᱾ ᱢᱮᱫ ᱫᱟᱜ ᱱᱤᱛ ᱦᱚᱸ ᱞᱤᱸᱜᱤᱱ ᱠᱟᱱᱟ, ᱡᱩᱣᱟᱹᱱ ᱠᱩᱱᱟᱹᱢᱤ ᱪᱟᱸᱫᱚ ᱨᱮᱦᱚᱸ ᱫᱤᱥᱟᱹᱭᱟᱹᱧ ᱯᱩᱣᱟᱹᱛᱤ ᱟᱸᱥ᱾ ᱛᱤᱱᱟᱹᱜ ᱦᱚᱭ ᱵᱷᱟᱱᱰᱚ ᱡᱷᱚᱢᱚᱨ ᱡᱟᱹᱲᱤ ᱚᱴᱟᱝ ᱟᱠᱟᱫᱟᱭ ᱢᱤᱢᱤᱫ ᱧᱤᱫᱟᱹ ᱨᱮᱱᱟᱜ ᱥᱩᱠᱷᱟᱹᱞ ᱠᱩᱠᱢᱩ, ᱨᱟᱹᱯᱩᱫ ᱟᱠᱟᱫᱟᱭ ᱡᱟᱦᱮᱨ ᱥᱟᱹᱲᱤᱢ ᱠᱩᱠᱢᱩ ᱛᱩᱠᱟᱹ᱾ ᱢᱤᱢᱤᱫ ᱴᱷᱚᱯ ᱢᱮᱫ ᱫᱟᱜ ᱛᱮ ᱯᱟᱺᱰᱩ ᱫᱷᱩᱵᱤ ᱜᱷᱟᱥ ᱦᱟᱹᱞᱤ ᱦᱟᱹᱨᱭᱟᱹᱲ ᱞᱟᱸᱫᱟᱭ ᱞᱮᱠᱟ ᱞᱮᱜᱮᱡ ᱟᱠᱟᱱᱟ᱾ ᱵᱷᱳᱨ ᱵᱮᱲᱟ, ᱵᱷᱳᱨ ᱵᱮᱲᱟ ᱨᱮᱱᱟᱜ ᱪᱟᱢᱯᱟᱠᱤᱭᱟᱹ ᱥᱚ ᱛᱮ ᱟᱸᱫᱳᱲ ᱟᱠᱟᱱᱟ᱾ ᱵᱮᱲᱟ ᱨᱟᱠᱟᱵ ᱞᱟᱦᱟ ᱚᱛ ᱨᱮ ᱧᱩᱨᱩ ᱟᱠᱟᱱᱟ ᱟᱦᱟ, ᱛᱮᱨᱮ ᱛᱮᱥᱮ ᱯᱟᱨᱚᱢ ᱵᱟᱦᱟ᱾ ᱢᱮᱫ ᱫᱟᱜ ᱛᱮ ᱡᱷᱟᱯᱥᱟ ᱨᱤᱢᱤᱞ ᱨᱮ ᱤᱯᱤᱞ ᱞᱮᱠᱷᱟ ᱞᱮᱠᱷᱟᱛᱮ ᱯᱟᱨᱚᱢ ᱤᱫᱤ ᱟᱠᱟᱱᱟ ᱛᱤᱱᱟᱹᱜ ᱪᱚ ᱯᱷᱟᱹᱜᱩᱱ᱾ ᱠᱷᱟᱹᱞᱤ ᱢᱤᱫᱴᱟᱹᱝ ᱪᱟᱸᱫᱚ ᱦᱟᱹᱥᱩᱨ ᱠᱟᱲᱟᱝ ᱧᱩᱛᱟᱹᱛ, ᱛᱟᱺᱜᱤ ᱛᱟᱲᱟᱜ ᱟᱞᱟᱝ ᱞᱟᱜᱟᱫ ᱥᱟᱶᱛᱟ ᱡᱚᱨᱚ ᱵᱟᱲᱮ ᱵᱩᱴᱟᱹᱨᱮ ᱢᱟᱨᱥᱟᱞ ᱦᱤᱡᱩᱜ ᱞᱟᱦᱟ᱾ ᱢᱮᱫ ᱫᱟᱜ ᱡᱚᱨᱚ ᱠᱟᱛᱮ ᱦᱚᱢᱚᱨ ᱦᱟᱞᱟᱝ ᱨᱮᱭᱟᱜ ᱚᱠᱛᱚ ᱵᱟᱝ ᱠᱟᱱᱟ᱾ ᱟᱞᱟᱝ ᱧᱮᱞᱛᱮ ᱡᱷᱟᱨᱱᱟ ᱜᱟᱰᱟᱭ ᱞᱟᱸᱫᱟᱭ ᱠᱟᱱᱟ᱾ ᱱᱤᱥᱩᱱ ᱧᱤᱫᱟᱹ ᱵᱟᱝ ᱮ ᱨᱮᱵᱮᱱ ᱠᱟᱱᱟ ᱟᱸᱜᱟ ᱢᱟᱨᱥᱟᱞᱚᱜ᱾ ᱢᱮᱫ ᱫᱟᱜ ᱱᱤᱛ ᱦᱚᱸ ᱟᱹᱣᱨᱤ ᱨᱚᱦᱚᱲᱚᱜᱼᱟ᱾ ᱦᱤᱰᱤᱨ ᱢᱮᱫ ᱫᱟᱜ ᱨᱮ ᱟᱞᱚᱢ ᱵᱚᱦᱮᱞᱚᱜᱼᱟ᱾ ᱪᱚᱞᱚ ᱞᱟᱝ ᱥᱮ ᱟᱨ ᱢᱤᱫ ᱫᱷᱟᱣ ᱪᱟᱸᱫᱚ ᱦᱟᱹᱥᱩᱨ ᱠᱟᱲᱟᱝ ᱧᱩᱛᱟᱹᱛ ᱨᱮ ᱠᱤᱭᱟᱹ ᱡᱷᱟᱨᱱᱟ ᱜᱟᱰᱟ ᱟᱲᱮ ᱨᱮ ᱯᱟᱥᱮᱫ ᱢᱮᱱᱟᱜ ᱛᱟᱞᱟᱝ ᱜᱮᱭᱟ ᱫᱤᱱ, ᱯᱟᱥᱮᱫ ᱢᱮᱱᱟᱜ ᱛᱟᱞᱟᱝ ᱜᱮᱭᱟ ᱫᱤᱱ᱾ ᱡᱚᱦᱟᱨ᱾ ᱢᱟᱱᱚᱛᱟᱱ ᱚᱱᱚᱲᱤᱭᱟᱹ ᱵᱳᱭᱫᱚᱱᱟᱛᱷ ᱦᱟᱸᱥᱫᱟ, ᱡᱷᱟᱲᱜᱨᱟᱢ ᱠᱷᱚᱱᱮ ᱦᱮᱡ ᱞᱮᱱᱟ᱾ ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱱᱮ ᱯᱟᱲᱦᱟᱣ ᱟᱸᱡᱚᱢᱟᱫ ᱵᱚᱱᱟ᱾ ᱟᱭᱟᱜ ᱚᱱᱚᱬᱦᱮ ᱟᱨᱦᱚᱸ ᱢᱤᱫ ᱫᱷᱟᱣ, ᱟᱨᱦᱚᱸ ᱢᱤᱫ ᱫᱷᱟᱣ ᱫᱚ ᱥᱟᱹᱨᱤᱜᱮ ᱟᱨ ᱢᱤᱫ ᱫᱷᱟᱣ ᱡᱩᱫᱤ ᱱᱚᱣᱟ ᱡᱤᱵᱚᱱ ᱡᱤᱣᱤ ᱨᱮᱵᱚᱱ ᱨᱩᱣᱟᱹᱲ ᱦᱮᱡ ᱫᱟᱲᱮᱭᱟᱜᱼᱟ ᱱᱚᱣᱟ ᱫᱷᱟᱹᱨᱛᱤ ᱯᱩᱨᱤ ᱨᱮ ᱡᱩᱨᱤᱯᱟᱹᱨᱤ ᱞᱮᱠᱟᱛᱮ, ᱛᱟᱦᱚᱞᱮ ᱠᱤᱱᱛᱩ ᱚᱠᱚᱭᱟᱜ ᱟᱸᱥ ᱫᱚ ᱵᱟᱝ, ᱟᱨᱚ ᱨᱟᱹᱥᱠᱟᱹ ᱨᱮᱱᱟᱜ ᱟᱸᱥ ᱫᱚ ᱵᱟᱝ ᱯᱩᱨᱚᱱ ᱠᱟᱱᱟ ᱮᱠᱷᱚᱱᱳ᱾ ᱟᱫᱚ ᱚᱱᱟᱜᱮ ᱟᱭᱟᱜ ᱚᱱᱚᱬᱦᱮ ᱵᱷᱤᱛᱤᱨ ᱨᱮ ᱡᱩᱨᱤᱯᱟᱹᱨᱤ ᱨᱮᱱᱟᱜ ᱢᱤᱫᱴᱟᱝ ᱢᱟᱱᱮ ᱟᱹᱭᱠᱟᱹᱣ, ᱟᱹᱱᱟᱹᱭᱠᱟᱹᱣ, ᱡᱟᱦᱟᱸ ᱟᱵᱚᱱ ᱫᱚ ᱚᱱᱛᱚᱨ ᱵᱷᱤᱛᱤᱨ ᱨᱮ ᱵᱟᱨ ᱵᱟᱨ ᱜᱮ ᱚᱱᱟᱭ ᱟᱵᱚᱱᱟᱜ ᱚᱱᱛᱚᱨ ᱨᱮ ᱤᱭᱟᱹᱭᱟ, ᱠᱷᱚᱠᱚᱡᱟ᱾ ᱛᱚ ᱚᱱᱟ ᱠᱷᱚᱠᱚᱡ ᱡᱟᱭᱜᱟ ᱨᱮᱜᱮ ᱠᱤᱱᱛᱩ ᱚᱱᱚᱬᱦᱤᱭᱟᱹ ᱫᱚ ᱟᱡ ᱡᱩᱨᱤ ᱞᱮᱠᱟᱛᱮ, ᱡᱩᱨᱤᱯᱟᱹᱨᱤ ᱞᱮᱠᱟᱛᱮ ᱠᱤᱱᱛᱩ ᱚᱱᱚᱬᱦᱮ ᱵᱷᱤᱛᱤᱨ ᱨᱮ ᱚᱱᱟ ᱤᱭᱟᱹ ᱜᱮ ᱯᱷᱩᱴᱟᱹᱣ ᱨᱟᱠᱟᱵ ᱠᱟᱱᱟ, ᱯᱨᱚᱛᱤᱠᱤ ᱢᱤᱫᱴᱟᱝ ᱱᱟᱜᱟᱢ ᱡᱟᱦᱟᱸ ᱟᱭᱟᱜ ᱚᱱᱚᱬᱦᱮ ᱵᱷᱤᱛᱤᱨ ᱛᱟᱞᱟᱛᱮ᱾ ᱟᱨ ᱟᱹᱰᱤ ᱟᱭᱢᱟ ᱥᱟᱨᱦᱟᱣ ᱵᱳᱫᱽᱫᱚᱱᱟᱛᱷ ᱦᱟᱸᱥᱫᱟ᱾ ᱟᱨᱦᱚᱸ ᱱᱚᱝᱠᱟ ᱜᱮ ᱟᱹᱵᱤᱱ ᱵᱟᱱᱟ ᱦᱚᱲ ᱜᱮ ᱠᱚᱠᱚᱭ ᱡᱩᱜᱤ ᱵᱟᱹᱵᱩ ᱦᱟᱱᱮ ᱮᱱᱟᱝ ᱟᱢ ᱦᱚᱸ ᱚᱱᱠᱟᱱᱟᱜ ᱜᱮᱢ ᱚᱱᱚᱬᱦᱮᱢ ᱚᱞ ᱠᱟᱫᱟ᱾ ᱵᱳᱫᱽᱫᱚᱱᱟᱛᱷ ᱦᱟᱸᱥᱫᱟ, ᱟᱢ ᱦᱚᱸ ᱠᱤᱱᱛᱩ ᱚᱱᱟ ᱢᱤᱫ ᱫᱷᱟᱨᱟ ᱨᱮᱱᱟᱜ ᱚᱱᱚᱬᱦᱮ ᱠᱟᱱ ᱨᱮᱦᱚᱸ ᱯᱨᱚᱛᱤᱠᱤ ᱚᱱᱚᱬᱦᱮ ᱱᱚᱣᱟ ᱠᱚᱫᱚ ᱠᱚ ᱢᱮᱛᱟᱜᱼᱟ ᱱᱟᱝ᱾ ᱱᱚᱣᱟ ᱚᱱᱚᱬᱦᱮ ᱫᱚ ᱟᱸᱡᱚᱢ ᱡᱚᱝ ᱛᱮ ᱢᱟᱱᱮ ᱟᱹᱰᱤ ᱥᱚᱲᱚᱢ ᱜᱮ ᱟᱹᱭᱠᱟᱹᱜᱼᱟ᱾ ᱱᱤᱛᱚᱜ ᱫᱚ ᱟᱨᱚ ᱢᱤᱫᱴᱟᱝ ᱟᱵᱚᱱ ᱨᱮᱱ ᱜᱚᱢᱠᱮ ᱥᱮᱴᱮᱨᱚᱜᱼᱟᱭ, ᱚᱱᱚᱬᱦᱤᱭᱟᱹ ᱜᱚᱢᱠᱮ ᱵᱳᱫᱽᱫᱚᱱᱟᱛᱷ ᱦᱮᱢᱵᱨᱚᱢ᱾ ᱵᱳᱫᱽᱫᱚᱱᱟᱛᱷ ᱦᱮᱢᱵᱨᱚᱢ, ᱩᱱᱤ ᱫᱚ ᱥᱮᱴᱮᱨᱚᱜ ᱠᱟᱱ ᱛᱟᱵᱚᱱᱟ ᱯᱚᱪᱷᱤᱢ ᱢᱮᱫᱽᱱᱤᱯᱩᱨ ᱠᱷᱚᱱ᱾ ᱩᱱᱤᱭᱟᱜ ᱚᱱᱚᱬᱦᱮ ᱫᱚ ᱠᱩᱱᱟᱹᱢᱤ, ᱠᱩᱱᱟᱹᱢᱤ ᱚᱱᱚᱬᱦᱮ ᱨᱮᱱᱟᱜ ᱧᱩᱛᱩᱢ ᱫᱚ᱾ ᱡᱚᱦᱟᱨ ᱜᱮ ᱥᱟᱱᱟᱢ ᱠᱚ᱾ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ, ᱯᱟᱨᱥᱮᱛ ᱮᱵᱚᱝ ᱚᱱᱚᱬᱦᱤᱭᱟᱹ ᱠᱚ᱾ ᱠᱩᱱᱟᱹᱢᱤ ᱧᱩᱛᱩᱢᱟᱱ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱧᱮᱞ ᱧᱮᱞᱛᱮ ᱯᱟᱨᱚᱢᱮᱱᱟ 25 ᱥᱮᱨᱢᱟ, ᱠᱩᱱᱟᱹᱢᱤ ᱛᱤᱦᱤᱧ ᱯᱟᱹᱣᱲᱤ ᱜᱤᱰᱤ ᱪᱟᱞᱟᱜ ᱞᱟᱹᱜᱤᱫ ᱵᱟᱨᱢᱟ᱾ ᱦᱚᱨᱚᱜ ᱠᱟᱛᱮᱫ ᱵᱤᱞᱤᱫ ᱵᱟᱞᱟᱫ ᱥᱟᱦᱮᱵ ᱞᱮᱠᱟᱱ ᱥᱟᱡᱽ, ᱵᱟᱢ ᱫᱟᱲᱮᱛᱮ ᱵᱟᱝᱞᱟᱛᱮ ᱨᱚᱲ, ᱦᱤᱱᱫᱤ ᱥᱮ ᱤᱝᱨᱟᱡᱽ᱾ ᱢᱤᱫ ᱜᱮ ᱨᱚᱲᱟᱭ ᱢᱟᱞᱚᱭᱟᱞᱚᱢ, ᱢᱤᱫ ᱜᱮ ᱡᱟᱱᱟᱢ ᱯᱟᱹᱨᱥᱤ, ᱢᱤᱫ ᱜᱮ ᱥᱚᱲᱚ ᱮᱴᱟᱜ ᱥᱟᱱᱟᱢ ᱩᱨᱫᱩ, ᱟᱨᱵᱤ, ᱯᱷᱟᱨᱥᱤ᱾ ᱟᱹᱠᱤᱞ ᱨᱮᱱᱟᱜ ᱵᱟᱹᱛᱤ ᱡᱩᱞᱩᱜ, ᱢᱚᱱᱮ ᱡᱤᱣᱤ ᱨᱮ ᱫᱤᱞ, ᱵᱮᱱᱟᱜ ᱜᱮᱭᱟᱭ IAS, PS, ᱯᱟᱥ ᱠᱟᱛᱮ ᱜᱮ ᱥᱤᱵᱤᱞ᱾ ᱠᱩᱱᱟᱹᱢᱤ ᱛᱤᱦᱤᱧ ᱵᱮᱱᱟᱣ ᱟᱠᱟᱱᱟᱭ ᱦᱚᱲ ᱞᱮᱠᱟᱱ ᱦᱚᱲ, ᱮᱸᱰᱮᱞ ᱠᱟᱛᱮ ᱛᱤᱱᱟᱹᱜ ᱦᱚᱲᱟᱜ ᱦᱩᱦᱤ ᱛᱷᱩᱛᱤ ᱨᱚᱲ᱾ ᱥᱟᱦᱟᱭᱮ ᱮ ᱠᱩᱱᱟᱹᱢᱤ ᱛᱟᱨᱟᱥ ᱥᱟᱶᱛᱟ ᱨᱮᱱᱟᱜ ᱧᱩᱛ, ᱥᱤᱭᱟᱹᱡᱟᱹᱨᱤ ᱟᱸᱫᱷᱟᱨᱤ ᱰᱟᱹᱱ ᱵᱚᱸᱜᱟ ᱟᱨ ᱵᱷᱩᱛ᱾ ᱦᱩᱭ ᱫᱟᱲᱮ ᱠᱮ ᱫᱚᱥᱟᱨ ᱠᱩᱱᱟᱹᱢᱤ ᱟᱢᱤᱡ ᱦᱚᱸ ᱦᱚᱯᱚᱱ ᱮᱨᱟ᱾ ᱰᱩᱜᱤ ᱠᱮᱫ ᱫᱚᱢ ᱵᱷᱩᱴᱩᱜ ᱵᱟᱦᱟ ᱰᱟᱹᱨ ᱨᱮ ᱥᱟᱵᱚᱜ ᱛᱚᱨᱟ᱾ ᱱᱤᱛ ᱫᱚ ᱟᱢᱮᱢ ᱛᱟᱹᱯᱤᱧ ᱯᱷᱚᱪᱚᱨ, ᱫᱳᱥᱮᱢ ᱨᱚᱪᱚᱫ ᱢᱚᱞᱚᱝ, ᱵᱤᱪᱷᱚᱠ ᱡᱤᱣᱤ ᱞᱟᱲᱮᱡ ᱞᱟᱹᱜᱤᱫ ᱯᱟᱹᱣᱨᱟᱹ ᱦᱟᱺᱰᱤᱢ ᱥᱚᱞᱚᱝ᱾ ᱵᱩᱡᱽ ᱞᱮᱠᱷᱟᱱᱮᱢ ᱵᱩᱜᱤ ᱵᱟᱹᱲᱤᱡ ᱯᱳᱭᱞᱳ ᱨᱮᱜᱮ ᱮᱱᱟᱝ, ᱠᱚᱲᱟᱢ ᱪᱮᱛᱟᱱ ᱦᱤᱰᱤᱨ ᱢᱮᱫ ᱫᱟᱜ ᱵᱟᱝ ᱡᱚᱨᱚ ᱠᱚᱜ ᱦᱚᱱᱟᱝ᱾ ᱠᱚᱲᱟ ᱨᱮᱫᱚ ᱠᱚᱲᱟᱢ ᱪᱮᱴᱟᱜ, ᱠᱩᱲᱤ ᱨᱮᱫᱚ ᱢᱮᱫ ᱫᱟᱜ, ᱵᱟᱱᱟᱨ ᱜᱮᱛᱚ ᱟᱢᱨᱮᱱ ᱦᱚᱯᱚᱱ, ᱛᱟᱦᱞᱮ ᱵᱷᱮᱜᱟᱨ ᱪᱮᱫᱟᱜ? ᱮᱢᱟ ᱠᱤᱱ ᱠᱷᱟᱱ ᱥᱚᱢᱟᱱ ᱟᱹᱭᱫᱟᱹᱨ, ᱟᱢᱨᱮᱱ ᱦᱚᱯᱚᱱ ᱥᱮ ᱦᱚᱯᱚᱱ ᱮᱨᱟ, ᱵᱟᱹᱠᱤᱱ ᱞᱤᱠᱚᱢ ᱚᱠᱚᱭ ᱜᱮ ᱵᱟᱝ, ᱵᱟᱱᱟᱨ ᱜᱮ ᱚᱨᱟᱥᱚᱨᱟ᱾ ᱵᱟᱱᱟᱨᱟᱜ ᱜᱮ ᱫᱤᱞ ᱨᱤᱢᱤᱞ ᱞᱮᱠᱟ, ᱵᱟᱱᱟᱨ ᱜᱮ ᱵᱚᱸᱜᱟ ᱢᱟᱹᱱᱢᱤ, ᱚᱠᱚᱭ ᱫᱚ ᱮᱢᱟᱭ ᱵᱮᱲᱟ ᱛᱟᱨᱟᱥ, ᱚᱠᱚᱭ ᱫᱚ ᱛᱮᱨᱫᱮᱡ ᱠᱩᱱᱟᱹᱢᱤ᱾ ᱡᱚᱦᱟᱨ᱾ ᱤᱧᱟᱹᱜ ᱚᱱᱚᱬᱦᱮ ᱫᱚ ᱱᱚᱰᱮ ᱜᱤᱧ ᱢᱩᱪᱟᱹᱫ ᱠᱮᱫᱟ᱾ ᱵᱳᱭᱫᱚᱱᱟᱛᱷ ᱦᱮᱢᱵᱨᱚᱢ, ᱡᱟᱦᱟᱸ ᱯᱚᱥᱪᱤᱢ ᱢᱮᱫᱽᱱᱤᱯᱩᱨ ᱠᱷᱚᱱᱮ ᱦᱮᱡ ᱞᱮᱱᱟ, ᱩᱱᱤ ᱟᱵᱚ ᱚᱱᱚᱬᱦᱮ ᱢᱤᱫᱴᱟᱝ ᱟᱸᱡᱚᱢᱟᱜ ᱵᱚᱱᱟ, ᱟᱭᱟᱜ ᱚᱞ ᱚᱱᱚᱬᱦᱮ, ᱟᱹᱰᱤ ᱱᱟᱯᱟᱭ ᱚᱱᱚᱬᱦᱮ ᱠᱩᱱᱟᱹᱢᱤ᱾ ᱠᱩᱱᱟᱹᱢᱤ ᱫᱚ ᱢᱤᱫᱴᱟᱝ, ᱱᱚᱰᱮ ᱫᱚ ᱧᱩᱛᱩᱢ ᱞᱮᱠᱟ ᱛᱮᱜᱮ ᱠᱤᱱᱛᱩ ᱩᱭᱦᱟᱹᱨ ᱵᱩᱡᱷᱟᱹᱣ ᱧᱟᱢ ᱮᱱᱟ ᱟᱭᱟᱜ ᱚᱱᱚᱬᱦᱮ ᱵᱷᱤᱛᱤᱨ ᱨᱮ᱾ ᱠᱩᱱᱟᱹᱢᱤ ᱪᱮᱫ ᱞᱮᱠᱟ, ᱩᱱᱤ ᱢᱤᱫᱴᱟᱝ ᱡᱟᱦᱟᱸᱭ ᱠᱩᱱᱟᱹᱢᱤ ᱧᱩᱛᱩᱢᱟᱱᱤᱡ, ᱩᱱᱤ ᱢᱤᱫ ᱦᱚᱲ ᱪᱮᱫ ᱞᱮᱠᱟᱭ ᱠᱟᱹᱢᱤᱭᱮᱫᱟ ᱫᱤᱥᱚᱢ ᱨᱮᱱᱟᱜ ᱠᱟᱛᱷᱟ ᱞᱮᱠᱟᱛᱮ ᱟᱵᱚᱱᱟᱜ ᱵᱩᱜᱤ ᱞᱟᱹᱜᱤᱫ, ᱚᱱᱠᱟ ᱜᱮ ᱡᱮᱱᱚ ᱟᱵᱚ ᱦᱚᱸᱵᱚᱱ ᱠᱩᱱᱟᱹᱢᱤ ᱞᱮᱠᱟ ᱜᱮᱵᱚᱱ ᱜᱷᱚᱴᱤᱞ ᱨᱟᱠᱟᱵ ᱢᱟ᱾ ᱥᱮᱨᱢᱟ ᱨᱮᱱ ᱠᱩᱱᱟᱹᱢᱤ ᱪᱮᱫ ᱞᱮᱠᱟ, ᱫᱷᱟᱹᱨᱛᱤ ᱨᱮᱱ ᱠᱩᱱᱟᱹᱢᱤ ᱦᱚᱸ ᱩᱱᱤ ᱦᱚᱸ ᱚᱱᱠᱟ ᱜᱮ ᱚᱱᱟ ᱟᱵᱚᱱ ᱯᱷᱩᱴᱮᱞ ᱨᱟᱠᱟᱵ ᱞᱟᱹᱜᱤᱫ ᱛᱮᱜᱮ ᱠᱤᱱᱛᱩ ᱟᱵᱚᱱᱟᱜ ᱵᱩᱜᱤ ᱠᱟᱹᱢᱤ ᱨᱮ ᱞᱟᱵᱟᱫᱷᱤᱭᱟᱹᱣ ᱢᱮᱱᱟᱭᱟᱱᱟᱝ, ᱚᱱᱟ ᱵᱷᱟᱵᱽ ᱜᱮ ᱟᱭᱟᱜ ᱚᱱᱚᱬᱦᱮ ᱵᱷᱤᱛᱨᱤ ᱠᱷᱚᱱ ᱟᱸᱡᱚᱢ ᱧᱟᱢᱮᱱᱟ᱾ ᱛᱚ ᱢᱟᱱᱚᱛᱟᱱ ᱵᱳᱭᱫᱚᱱᱟᱛᱷ ᱦᱮᱢᱵᱨᱚᱢ, ᱥᱟᱨᱦᱟᱣ ᱜᱮ᱾ ᱟᱨᱚ ᱱᱚᱝᱠᱟᱱᱟᱜ ᱚᱱᱚᱬᱦᱮ ᱟᱹᱜᱩ ᱠᱟᱛᱮᱢ ᱦᱤᱡᱩᱜ ᱛᱟᱵᱚᱱᱟ᱾ ᱟᱨ ᱩᱭᱦᱟᱹᱨ ᱤᱫᱤᱭᱟᱢ ᱱᱚᱣᱟ ᱚᱱᱚᱬᱦᱮ ᱠᱚ ᱛᱮᱦᱮᱧ ᱟᱠᱷᱲᱟ ᱨᱮ ᱪᱮᱫ ᱞᱮᱠᱟ ᱠᱚ ᱚᱱᱚᱬᱦᱮ ᱠᱚ ᱨᱚᱲᱚᱜᱚᱜ ᱠᱟᱱᱟ ᱥᱮ ᱪᱮᱫ ᱞᱮᱠᱟᱱ ᱟᱠᱷᱲᱟ ᱨᱮ ᱱᱚᱣᱟ ᱚᱱᱚᱬᱦᱮ ᱠᱚ ᱞᱟᱹᱭᱚᱜᱚᱜ ᱠᱟᱱᱟ, ᱚᱱᱟ ᱠᱚᱦᱚᱸ ᱠᱟᱹᱡ ᱟᱸᱡᱚᱢ ᱠᱟᱛᱟ ᱵᱚᱱ ᱯᱮ᱾ ᱟᱹᱰᱤ ᱠᱚᱡ ᱚᱱᱚᱬᱦᱮ ᱯᱮ ᱥᱮᱬᱟᱭ ᱛᱟᱵᱚᱱᱟ, ᱟᱨ ᱥᱮᱬᱟ ᱟᱠᱟᱫᱟ ᱯᱮ ᱟᱯᱮ ᱦᱚᱸ, ᱟᱨᱦᱚᱸ ᱱᱟᱱᱟ ᱨᱚᱠᱚᱢ ᱵᱷᱟᱵᱽ ᱨᱮᱱᱟᱜ ᱚᱱᱚᱬᱦᱮ ᱟᱵᱚ ᱵᱚᱱ ᱟᱹᱭᱠᱟᱹᱣ ᱧᱟᱢ ᱫᱟᱲᱮᱭᱟᱜᱼᱟ ᱢᱮᱱᱛᱮ᱾ ᱟᱵᱚ ᱢᱤᱫ ᱫᱤᱱ ᱦᱤᱞᱳᱜ ᱚᱱᱚᱬᱦᱮ ᱵᱚᱱ ᱥᱤᱨᱡᱚᱱᱟ, ᱥᱮᱬᱟ ᱥᱮᱬᱟ ᱟᱵᱚ ᱥᱴᱮᱱᱰᱟᱨᱰ ᱢᱤᱫᱴᱟᱝ ᱚᱱᱚᱬᱦᱮ, ᱡᱟᱦᱟᱸ ᱚᱱᱚᱬᱦᱮ ᱟᱵᱚ ᱱᱩᱱ ᱫᱤᱱ ᱵᱚᱱ 51 ᱫᱤᱱ ᱫᱷᱟᱹᱨᱤᱡ ᱵᱚᱱ ᱪᱟᱞᱟᱣ ᱠᱮᱫᱟ, ᱛᱟᱦᱞᱮ ᱚᱱᱟ ᱠᱷᱟᱹᱛᱤᱨ ᱜᱮ ᱛᱮᱦᱮᱧ ᱟᱵᱚ ᱚᱱᱚᱬᱦᱮ ᱵᱚᱱ ᱟᱸᱡᱚᱢᱟ, ᱟᱵᱚᱱᱟᱜ ᱚᱱᱚᱬᱦᱮ ᱱᱚᱣᱟ ᱠᱷᱚᱱ ᱜᱮ ᱟᱵᱚ ᱵᱚᱱ ᱥᱮᱬᱟᱭᱟ ᱟᱢᱫᱟ ᱠᱚ ᱡᱤᱱᱤᱥ, ᱤᱧᱟᱹᱜ ᱢᱚᱱᱮ ᱦᱚᱭ, ᱟᱨ ᱥᱮᱬᱟ ᱤᱫᱤ ᱫᱟᱲᱮᱭᱟᱜ ᱵᱚᱱ᱾ ᱟᱫᱚ ᱚᱱᱟ ᱫᱚ ᱦᱟᱸᱜ ᱱᱤᱛᱚᱜ ᱫᱚ ᱟᱫᱚ ᱵᱟᱹᱧ ᱞᱟᱹᱭᱟ, ᱱᱤᱛᱚᱜ ᱫᱚ ᱤᱧ ᱡᱟᱦᱟᱸ ᱪᱟᱞᱟᱜᱼᱟ ᱟᱵᱚᱱᱟᱜ ᱟᱨᱦᱚᱸ ᱫᱟᱨᱟᱭ ᱠᱟᱱ ᱟᱵᱚᱱ ᱨᱮᱱ ᱩᱱᱠᱩ ᱯᱚᱯᱚᱝᱲᱟ ᱠᱚ ᱞᱟᱹᱜᱤᱫ ᱱᱤᱛᱚᱜ ᱫᱚ ᱟᱵᱚᱱ ᱱᱚᱣᱟ ᱟᱠᱷᱲᱟ ᱨᱮ ᱥᱮᱴᱮᱨᱚᱜᱼᱟᱭ ᱥᱤᱝᱨᱟᱹᱭ ᱢᱩᱨᱢᱩ᱾ ᱥᱤᱝᱨᱟᱹᱭ ᱢᱩᱨᱢᱩ ᱱᱤᱛᱚᱜ ᱫᱚ ᱟᱵᱚᱱ ᱴᱷᱮᱱ ᱥᱮᱴᱮᱨᱚᱜᱼᱟ᱾ ᱵᱟᱝᱟ ᱠᱟᱛᱷᱟᱭ, ᱴᱷᱤᱠᱟᱹᱧ ᱯᱮ, ᱠᱟᱹᱡ ᱢᱤᱫᱴᱟᱝ ᱧᱩᱛᱩᱢ ᱱᱟᱜ ᱤᱧ ᱛᱟᱞᱚᱢ ᱯᱟᱨᱚᱢ ᱤᱫᱤᱭᱮᱫᱟ᱾ ᱚᱱᱟ ᱫᱚ ᱦᱩᱭᱩᱜ ᱠᱟᱱᱟ ᱥᱤᱵᱟᱱᱤ ᱢᱩᱨᱢᱩ ᱱᱤᱛᱚᱜ ᱫᱚ ᱦᱤᱡᱩᱜᱼᱟᱭ, ᱤᱱᱟᱹ ᱛᱟᱭᱱᱚᱢ ᱱᱟᱜ ᱥᱤᱝᱨᱟᱹᱭ ᱵᱟᱹᱵᱩ ᱦᱤᱡᱩᱜ ᱛᱟᱵᱚᱱᱟ, ᱥᱤᱵᱟᱱᱤ ᱢᱩᱨᱢᱩ, ᱯᱩᱨᱩᱞᱤᱭᱟᱹ ᱠᱷᱚᱱ᱾ ᱩᱱᱤᱭᱟᱜ ᱚᱱᱚᱬᱦᱮ ᱫᱚ ᱛᱟᱲᱟᱢ ᱜᱟᱸᱰᱮ᱾ ᱥᱤᱵᱟᱱᱤ ᱢᱩᱨᱢᱩ, ᱯᱩᱨᱩᱞᱤᱭᱟᱹ, ᱛᱟᱲᱟᱢ ᱜᱟᱸᱰᱮ ᱚᱱᱚᱬᱦᱮ ᱨᱮᱱᱟᱜ ᱧᱩᱛᱩᱢ᱾ ᱥᱤᱵᱟᱱᱤ ᱢᱩᱨᱢᱩ, ᱯᱩᱨᱩᱞᱤᱭᱟᱹ᱾ ᱵᱟᱹᱱᱩᱜ ᱦᱟᱛᱟᱲ ᱛᱟᱵᱚᱱᱟ, ᱠᱷᱟᱱ ᱛᱟᱭᱱᱚᱢ ᱛᱮ ᱟᱨ ᱵᱚᱱ ᱦᱚᱦᱚᱣᱟᱭᱟ᱾ ᱛᱟᱦᱚᱞᱮ ᱠᱷᱟᱱ ᱱᱤᱛᱚᱜ ᱫᱷᱟᱹᱨᱤᱡ ᱛᱮ ᱵᱟᱝ ᱟᱸᱡᱚᱢ ᱧᱟᱢ ᱞᱮᱱᱟ ᱩᱱᱤᱭᱟᱜ ᱡᱟᱦᱟᱱᱟᱜ ᱚᱱᱠᱟ ᱟᱹᱭᱠᱟᱹᱣ ᱦᱮᱡ ᱥᱮᱴᱮᱨ ᱨᱮᱱᱟᱜ ᱟᱹᱭᱠᱟᱹᱣ ᱞᱮᱠᱟ᱾ ᱱᱤᱛᱚᱜ ᱫᱚᱵᱚᱱ ᱦᱚᱦᱚᱣᱟᱭᱟ ᱥᱤᱝᱨᱟᱹᱭ ᱢᱩᱨᱢᱩ, ᱥᱤᱞᱫᱟᱹ, ᱡᱷᱟᱲᱜᱨᱟᱢ᱾ ᱚᱞᱚᱜ ᱡᱩᱫᱤ ᱵᱟᱢ ᱥᱮᱬᱟᱭᱟ, ᱦᱮᱸ, ᱚᱞᱚᱜ ᱡᱩᱫᱤ ᱵᱟᱢ ᱥᱮᱬᱟᱭᱟ, ᱛᱟᱦᱚᱞᱮ ᱛᱚ ᱛᱟᱭᱱᱚᱢ ᱥᱮᱫ ᱜᱮ ᱯᱤᱪᱷᱞᱟᱹ ᱨᱮᱜᱮᱢ ᱛᱟᱦᱮᱱ ᱞᱮᱠᱟ ᱦᱟᱸᱜ ᱠᱷᱟᱱ ᱱᱤᱛᱚᱜ ᱫᱚ ᱞᱟᱹᱭᱚᱜᱚᱜ ᱠᱟᱱᱟ, ᱚᱞᱚᱜ ᱥᱮᱬᱟ ᱛᱮᱜᱮ ᱦᱩᱭᱩᱜ ᱠᱟᱱ ᱛᱟᱵᱚᱱᱟ᱾ ᱚᱞᱚᱜ ᱡᱩᱫᱤ ᱵᱟᱢ ᱥᱮᱬᱟᱭᱟ, ᱟᱭᱟᱜ ᱚᱱᱚᱬᱦᱮ ᱦᱟᱯᱮ ᱥᱮ ᱪᱮᱫ ᱮ ᱞᱟᱹᱭ ᱟᱵᱚᱱᱟ, ᱟᱭᱟᱜ ᱚᱱᱚᱬᱦᱮ ᱛᱟᱞᱟᱛᱮ ᱚᱠᱟ ᱵᱷᱟᱵᱽ ᱨᱮᱱᱟᱜ ᱚᱱᱚᱬᱦᱮ ᱵᱚᱱ ᱟᱸᱡᱚᱢᱟ ᱱᱤᱛᱚᱜ ᱥᱤᱝᱨᱟᱹᱭ ᱢᱩᱨᱢᱩ᱾ ᱦᱮᱸ, ᱡᱚᱦᱟᱨ ᱜᱮ᱾ ᱛᱮᱦᱮᱧ 51 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱟᱶᱛᱮ ᱥᱟᱱᱟᱢ ᱚᱱᱚᱬᱦᱤᱭᱟᱹ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱚᱞᱚᱜ ᱡᱩᱫᱤ ᱵᱟᱢ ᱥᱮᱬᱟᱭᱟ᱾ ᱚᱞᱚᱜ ᱡᱩᱫᱤ ᱵᱟᱢ ᱥᱮᱬᱟᱭᱟ, ᱢᱟᱹᱱᱢᱤ ᱡᱚᱱᱚᱢ ᱢᱤᱪᱷᱟᱹ ᱜᱮᱭᱟ, ᱵᱩᱜᱤ ᱵᱟᱹᱲᱤᱡ ᱵᱟᱢ ᱩᱨᱩᱢᱟ, ᱦᱚᱲ ᱠᱚ ᱮᱲᱮ ᱢᱮᱭᱟ᱾ ᱚᱞᱚᱜ ᱡᱩᱫᱤ ᱵᱟᱢ ᱥᱮᱬᱟᱭᱟ, ᱢᱮᱫ ᱛᱟᱦᱮᱱ ᱛᱮᱢ ᱠᱟᱬᱟ ᱜᱮᱭᱟ, ᱢᱟᱹᱱᱢᱤ ᱡᱚᱱᱚᱢ ᱵᱟᱝ ᱥᱟᱹᱜᱩᱱᱚᱜ, ᱡᱚᱱᱚᱢ ᱥᱟᱥᱮᱛ ᱜᱮᱭᱟ᱾ ᱚᱞᱚᱜ ᱡᱩᱫᱤ ᱵᱟᱢ ᱥᱮᱬᱟᱭᱟ, ᱡᱤᱣᱤᱢ ᱟᱠᱟᱭ ᱨᱟᱸᱫᱟᱭᱟ, ᱡᱟᱣ ᱫᱤᱱ ᱜᱮ ᱦᱟᱠᱟᱞ ᱠᱷᱟᱸᱫᱟᱞ, ᱫᱩᱠ ᱫᱚ ᱪᱤᱠᱟᱹᱢ ᱥᱟᱦᱟᱭᱟ? ᱚᱞᱚᱜ ᱡᱩᱫᱤ ᱵᱟᱢ ᱥᱮᱬᱟᱭᱟ, ᱫᱷᱟᱹᱨᱛᱤ ᱵᱟᱝ ᱮᱢ ᱵᱟᱰᱟᱭᱟ, ᱠᱩᱧ ᱨᱚᱴᱮ ᱫᱚ ᱠᱩᱧ ᱨᱮ ᱛᱟᱦᱮᱱ, ᱡᱩᱜᱽ ᱫᱚ ᱞᱟᱦᱟᱜ ᱵᱟᱢ ᱵᱟᱰᱟᱭᱟ᱾ ᱚᱞᱚᱜ ᱡᱩᱫᱤ ᱵᱟᱢ ᱥᱮᱬᱟᱭᱟ, ᱢᱚᱞᱚᱝ ᱛᱟᱢᱮᱢ ᱨᱩᱥᱟᱹᱣᱟ, ᱡᱩᱜᱽ ᱥᱟᱶᱛᱮ ᱦᱚᱲ ᱠᱚ ᱞᱟᱦᱟᱜ, ᱦᱩᱫᱤᱥ ᱵᱟᱢ ᱫᱤᱥᱟᱹᱭᱟ᱾ ᱢᱟ ᱮᱱᱠᱷᱟᱱ ᱱᱚᱣᱟ ᱤᱧᱟᱹᱜ ᱚᱱᱚᱬᱦᱮ, ᱚᱞᱚᱜ ᱡᱩᱫᱤ ᱵᱟᱢ ᱥᱮᱬᱟᱭᱟ, ᱱᱚᱣᱟ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱦᱮᱸ, ᱥᱤᱝᱨᱟᱹᱭ ᱢᱩᱨᱢᱩ, ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢᱚᱜ ᱠᱟᱱᱟ, ᱡᱟᱦᱟᱸ ᱫᱚ ᱪᱷᱚᱲᱟ ᱞᱮᱠᱟᱱ ᱚᱱᱚᱬᱦᱮ ᱠᱟᱱᱟ, ᱜᱤᱫᱽᱨᱟᱹ ᱚᱱᱚᱬᱦᱮ ᱵᱷᱟᱵᱽ ᱨᱮᱱᱟᱜ᱾ ᱡᱟᱠᱜᱮ, ᱛᱚ ᱚᱱᱚᱬᱦᱮ ᱫᱚ ᱟᱹᱰᱤ ᱥᱚᱨᱮᱥ ᱟᱱᱟᱜ ᱚᱱᱚᱬᱦᱮ, ᱟᱸᱡᱚᱢ ᱡᱚᱝ ᱛᱮ ᱟᱹᱰᱤ ᱱᱟᱯᱟᱭ, ᱟᱹᱰᱤ ᱪᱷᱚᱱᱫᱚ ᱢᱤᱞᱟᱹᱣ ᱨᱮᱱᱟᱜ ᱚᱱᱚᱬᱦᱮ ᱠᱟᱱᱟ᱾ ᱱᱚᱣᱟ ᱚᱱᱚᱬᱦᱮ ᱫᱚ ᱵᱟᱱᱟᱢ ᱱᱚᱝᱠᱟᱱᱟᱜ ᱚᱱᱚᱬᱦᱮ ᱟᱵᱚ ᱫᱚ ᱱᱚᱣᱟ ᱟᱠᱷᱲᱟ ᱨᱮᱫᱚ ᱵᱚᱱ ᱮᱱᱟᱝ ᱠᱷᱚᱱ ᱵᱚᱱ ᱞᱟᱹᱭ ᱟᱹᱜᱩᱭᱮᱫᱟ᱾ ᱟᱨᱚ ᱱᱚᱣᱟ ᱚᱱᱚᱬᱦᱮ ᱠᱚᱜᱮ ᱛᱚ ᱟᱵᱚᱱ ᱨᱟᱹᱥᱠᱟᱹ ᱡᱤᱱᱤᱥ ᱫᱚᱭ ᱮᱢᱟ ᱵᱚᱱᱟ ᱟᱨ ᱩᱭᱦᱟᱹᱨ ᱫᱚᱦᱚᱭᱟ ᱵᱚᱱ ᱱᱚᱣᱟ ᱪᱷᱚᱱᱫᱚ ᱚᱱᱚᱬᱦᱮ ᱜᱮ᱾ ᱢᱟ ᱮᱱᱠᱷᱟᱱ ᱥᱤᱝᱨᱟᱹᱭ ᱢᱩᱨᱢᱩ, ᱟᱨᱦᱚᱸ ᱱᱚᱝᱠᱟ ᱜᱮ ᱥᱮᱴᱮᱨᱚᱜ ᱛᱟᱵᱚᱱ ᱢᱮ ᱱᱚᱣᱟ ᱚᱱᱚᱬᱦᱮ ᱟᱠᱷᱲᱟ ᱛᱟᱞᱟᱛᱮ᱾ ᱱᱤᱛᱚᱜ ᱫᱚ ᱟᱵᱚᱱ ᱴᱷᱮᱱ ᱥᱮᱴᱮᱨᱚᱜᱼᱟ ᱫᱟᱥᱢᱚᱛ ᱢᱩᱨᱢᱩ, ᱫᱩᱢᱫᱩᱢᱟ, ᱠᱷᱩᱲᱫᱟ, ᱩᱲᱤᱥᱥᱟ ᱠᱷᱚᱱ᱾ ᱩᱱᱤᱭᱟᱜ ᱚᱱᱚᱬᱦᱮ ᱫᱚ ᱮᱴᱟᱜ ᱦᱚᱲᱟᱜ ᱵᱟᱦᱟᱛᱮ ᱟᱞᱚᱢ ᱵᱟᱦᱟᱜ, ᱮᱴᱟᱜ ᱦᱚᱲᱟᱜ ᱵᱟᱦᱟᱛᱮ ᱟᱞᱚᱢ ᱵᱟᱦᱟᱜ᱾ ᱫᱟᱥᱢᱚᱛ ᱢᱩᱨᱢᱩ᱾ ᱫᱟᱥᱢᱚᱛ ᱵᱟᱹᱵᱩ, ᱡᱩᱫᱤ ᱢᱮᱱᱟᱢ ᱛᱟᱵᱚᱱ ᱠᱷᱟᱱ᱾ ᱥᱟᱹᱜᱩᱱ ᱥᱤᱸᱜᱟᱹᱲ ᱨᱮ 51 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ, ᱥᱟᱨᱦᱟᱣᱱᱟ ᱪᱟᱞ ᱞᱮᱠᱟ ᱛᱮᱠᱤᱱ ᱥᱮᱞᱮᱫ ᱟᱠᱟᱱ ᱢᱟᱱᱚᱛᱟᱱ ᱥᱩᱠᱫᱮᱵ ᱦᱮᱢᱵᱨᱚᱢ ᱥᱟᱶᱛᱮ ᱥᱮᱴᱮᱨ ᱟᱠᱟᱱ ᱧᱩᱛᱩᱢᱟᱱ ᱚᱱᱚᱞᱤᱭᱟᱹ, ᱚᱱᱚᱬᱦᱤᱭᱟᱹ ᱟᱨ ᱟᱸᱡᱚᱢᱤᱭᱟᱹ ᱥᱟᱱᱟᱢ ᱠᱚᱜᱮ ᱤᱧᱟᱹᱜ ᱞᱟᱥᱟᱬᱦᱮᱫ ᱡᱚᱦᱟᱨ᱾ ᱛᱮᱦᱮᱧ ᱟᱯᱮ ᱠᱚ ᱥᱟᱢᱟᱝ ᱨᱮ ᱥᱟᱯᱲᱟᱣ ᱟᱠᱟᱫ ᱤᱧ ᱚᱱᱚᱬᱦᱮ ᱮᱴᱟᱜ ᱦᱚᱲᱟᱜ ᱵᱟᱦᱟᱛᱮ ᱟᱢ ᱫᱚ ᱟᱞᱚᱢ ᱵᱟᱦᱟᱜ᱾ ᱯᱟᱲᱦᱟᱣ ᱠᱟᱛᱮᱧ ᱟᱸᱡᱚᱢ ᱟᱵᱚ ᱠᱟᱱᱟ᱾ ᱵᱷᱩᱴᱩᱜ ᱢᱟᱹᱞᱤ ᱵᱟᱦᱟ ᱛᱤᱧ, ᱛᱤᱱᱟᱹᱜ ᱪᱮᱦᱨᱟᱢ ᱧᱮᱞᱚᱜ ᱛᱤᱧ, ᱫᱩᱣᱟᱹᱨ ᱥᱟᱢᱟᱝ ᱨᱮ ᱟᱢ ᱫᱚ ᱢᱮᱱᱟᱢ ᱛᱤᱧ, ᱢᱩᱞᱩᱡ ᱢᱩᱞᱩᱡ ᱮᱢ ᱞᱟᱸᱫᱟᱭ ᱛᱤᱧ᱾ ᱥᱮᱛᱟᱜ ᱟᱹᱭᱩᱵ ᱤᱧ ᱡᱚᱛᱚᱱ ᱢᱮ ᱛᱤᱧ, ᱛᱚᱣᱟ ᱜᱤᱧ ᱫᱩᱞᱟᱢᱟ ᱛᱤᱧ, ᱵᱟᱦᱟ ᱯᱷᱩᱴᱟᱹᱣ ᱞᱮᱱᱠᱷᱟᱱ ᱵᱟᱦᱟ ᱛᱤᱧ, ᱢᱟᱲᱟᱝ ᱨᱤᱧ ᱵᱟᱦᱟ ᱢᱮ ᱛᱤᱧ᱾ ᱟᱢᱟᱜ ᱯᱷᱩᱴᱟᱹᱣ ᱢᱟᱹᱞᱤ ᱵᱟᱦᱟ ᱫᱚ ᱛᱤᱱᱟᱹᱜ ᱥᱚᱸᱫᱷᱟᱲ ᱥᱚ ᱫᱚ, ᱵᱷᱩᱴᱩᱜ ᱠᱷᱚᱱᱮᱢ ᱯᱷᱩᱴᱟᱹᱣ ᱞᱮᱱᱠᱷᱟᱱ ᱫᱚ ᱥᱚ ᱫᱚ ᱢᱚᱦᱚᱠᱟᱜ ᱛᱟᱢ ᱫᱚ᱾ ᱟᱢᱟᱜ ᱯᱷᱩᱴᱟᱹᱣ ᱢᱟᱹᱞᱤ ᱵᱟᱦᱟ ᱥᱚ ᱛᱮ ᱦᱚᱲ ᱠᱚ ᱞᱚᱵᱷᱟᱜ ᱠᱟᱱ ᱧᱮᱞᱛᱮ, ᱦᱚᱨᱛᱮ ᱦᱤᱡᱩᱜ ᱥᱮᱱᱚᱜ ᱦᱚᱲ ᱠᱚ ᱵᱟᱦᱟ ᱥᱟᱱᱟᱭᱮᱫ ᱠᱚ᱾ ᱱᱟᱦᱟᱜ ᱱᱮᱛᱟᱨ ᱦᱚᱲ ᱠᱚ ᱮᱴᱟᱜ ᱦᱚᱲᱟᱜ ᱜᱮᱠᱚ ᱱᱚᱡᱚᱨ ᱠᱚ, ᱟᱯᱱᱟᱨ ᱛᱮᱢ ᱨᱚᱦᱚᱭ ᱞᱮᱠᱷᱟᱱ ᱵᱟᱦᱟ ᱫᱚ ᱟᱯᱱᱟᱨᱟᱜ ᱠᱩᱥᱤ ᱛᱮᱢ ᱵᱟᱦᱟᱭ ᱫᱚ᱾ ᱟᱵᱚ ᱥᱟᱱᱛᱟᱲ ᱡᱟᱹᱛᱤ ᱞᱟᱹᱜᱤᱫ ᱫᱚ ᱡᱷᱟᱲᱠᱷᱚᱸᱰ ᱯᱚᱱᱚᱛ ᱦᱚᱸ ᱢᱮᱱᱟᱜ ᱫᱚ, ᱮᱱ ᱨᱮᱦᱚᱸ ᱨᱟᱡᱽ ᱵᱷᱟᱥᱟ ᱫᱚ ᱱᱤᱛᱚᱜ ᱫᱷᱟᱹᱵᱤᱡ ᱦᱚᱸ ᱵᱟᱹᱱᱩᱜ ᱫᱚ᱾ ᱮᱴᱟᱜ ᱦᱚᱲᱟᱜ ᱯᱟᱹᱨᱥᱤ ᱛᱮ, ᱮᱴᱟᱜ ᱦᱚᱲᱟᱜ ᱪᱤᱠᱤ ᱛᱮ, ᱢᱚᱱ ᱠᱩᱥᱤ ᱟᱵᱚ ᱪᱤᱠᱤ ᱛᱮ ᱵᱟᱝ ᱵᱚᱱ ᱚᱞ ᱠᱮ ᱠᱟᱱ ᱫᱚ᱾ ᱮᱴᱟᱜ ᱦᱚᱲᱟᱜ ᱢᱟᱹᱞᱤ ᱵᱟᱦᱟ ᱧᱮᱞᱛᱮ ᱢᱚᱱᱮ ᱟᱹᱲᱤᱥᱚᱜ ᱠᱟᱱ ᱫᱚ, ᱟᱵᱚ ᱛᱮᱵᱚᱱ ᱨᱚᱦᱚᱭ ᱞᱮᱠᱷᱟᱱ ᱫᱚ ᱫᱟᱞᱟᱭ ᱫᱟᱞᱟᱭ ᱵᱚᱱ ᱵᱟᱦᱟᱭ ᱫᱚ᱾ ᱮᱴᱟᱜ ᱦᱚᱲᱟᱜ ᱯᱟᱹᱨᱥᱤ ᱧᱮᱞᱛᱮ ᱢᱚᱱᱮ ᱟᱹᱲᱤᱥᱚᱜ ᱠᱟᱱ ᱫᱚ, ᱪᱷᱩᱴᱟᱹᱣ ᱠᱟᱛᱮ ᱵᱚᱱ ᱟᱯᱱᱟᱨ ᱜᱮᱭᱟ ᱯᱟᱹᱨᱥᱤ ᱚᱞᱪᱤᱠᱤ ᱫᱚ, ᱛᱚᱵᱮ ᱮᱱᱟᱝ ᱢᱚᱱ ᱠᱩᱥᱤ ᱫᱚ ᱯᱟᱹᱨᱥᱤ ᱥᱟᱶᱦᱮᱫ ᱵᱚᱱ ᱥᱮᱬᱟᱭ ᱫᱚ᱾ ᱢᱟ ᱛᱚᱵᱮ ᱤᱱᱟᱹᱜ ᱨᱮᱜᱮ ᱟᱹᱞᱤᱧᱟᱜ ᱚᱱᱚᱬᱦᱮ ᱫᱚᱞᱤᱧ ᱢᱩᱪᱟᱹᱫ ᱠᱮᱜᱼᱟ᱾ ᱥᱟᱱᱟᱢ ᱠᱚᱜᱮ ᱫᱚᱦᱲᱟ ᱡᱚᱦᱟᱨ᱾ ᱢᱟᱱᱚᱛᱟᱱ ᱫᱟᱥᱚᱢᱚᱛ ᱢᱩᱨᱢᱩ ᱟᱵᱚᱱ ᱢᱤᱫᱴᱟᱝ ᱵᱷᱟᱜᱮ ᱢᱤᱫᱴᱟᱝ ᱚᱱᱚᱬᱦᱮ ᱜᱮ ᱟᱵᱚᱱ ᱜᱮᱭᱟᱱ ᱵᱩᱫᱽᱫᱷᱤ ᱪᱟᱞ ᱞᱟᱹᱜᱤᱫ ᱛᱮᱜᱮ, ᱠᱤᱱᱛᱩ ᱚᱱᱟ ᱠᱚᱦᱚᱸ ᱟᱵᱚᱱᱟᱜ ᱥᱤᱠᱷᱱᱟᱹᱛ ᱪᱟᱞ ᱞᱟᱹᱜᱤᱫ ᱠᱤᱱᱛᱩ ᱩᱱᱤ ᱫᱚ ᱚᱱᱟ ᱚᱱᱚᱬᱦᱮ ᱫᱚᱭ ᱟᱸᱡᱚᱢᱟᱫ ᱵᱚᱱᱟ᱾ ᱪᱷᱚᱱᱫᱚ ᱚᱱᱚᱬᱦᱮ, ᱟᱹᱰᱤ ᱱᱟᱯᱟᱭ ᱚᱱᱚᱬᱦᱮ᱾ ᱦᱮᱸ, ᱮᱴᱟᱜ ᱦᱚᱲᱟᱜ ᱵᱟᱦᱟ ᱛᱮᱫᱚ ᱟᱞᱚᱢ ᱵᱟᱦᱟᱜ᱾ ᱦᱮᱸ, ᱠᱟᱛᱷᱟ ᱫᱚ ᱴᱷᱤᱠ ᱜᱮᱭᱟ ᱱᱟᱝ᱾ ᱮᱴᱟᱜ ᱦᱚᱲᱟᱜ ᱵᱟᱦᱟ ᱛᱮᱫᱚ ᱵᱟᱦᱟ ᱫᱚ ᱵᱟᱝ, ᱱᱤᱡᱮᱨᱟᱜ ᱵᱟᱦᱟ ᱛᱮᱜᱮ ᱵᱟᱦᱟᱜ ᱦᱩᱭᱩᱜᱼᱟ᱾ ᱱᱤᱡᱮ ᱜᱮ ᱥᱤᱫ ᱵᱟᱦᱟ ᱛᱮᱢ ᱵᱟᱦᱟ ᱞᱮᱱᱠᱷᱟᱱ ᱚᱱᱟ ᱛᱮᱫᱚ ᱱᱤᱡᱮ ᱜᱮ ᱪᱚᱨᱚᱠᱮᱢ ᱧᱮᱞᱚᱜᱼᱟ᱾ ᱮᱴᱟᱜ ᱦᱚᱲᱟᱜ ᱵᱟᱦᱟ ᱛᱮᱢ ᱵᱟᱦᱟ ᱞᱮᱱᱠᱷᱟᱱ ᱚᱱᱟ ᱫᱚ ᱪᱮᱫ ᱞᱮᱠᱟ ᱪᱚ, ᱚᱱᱟ ᱫᱚ ᱵᱟᱝ ᱡᱩᱛᱩᱜᱼᱟ, ᱵᱟᱝ ᱤᱭᱟᱹᱜᱼᱟ ᱧᱮᱞ ᱡᱚᱝ ᱛᱮᱦᱚᱸ᱾ ᱢᱟ ᱮᱱᱠᱷᱟᱱ ᱫᱟᱥᱢᱟᱥ ᱢᱩᱨᱢᱩ ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢ ᱟᱠᱟᱫ ᱵᱚᱱᱟᱭ᱾ ᱱᱤᱛᱚᱜ ᱫᱚ ᱟᱵᱚᱱ ᱴᱷᱮᱱ ᱦᱚᱦᱚᱣᱟᱭ ᱦᱩᱭᱩᱜ ᱠᱟᱱᱟ ᱠᱷᱮᱞᱟᱨᱟᱢ ᱢᱩᱨᱢᱩ᱾ ᱱᱩᱭ ᱫᱚ ᱱᱚᱵᱚᱜᱨᱟᱢ ᱢᱩᱨᱥᱤᱫᱟᱵᱟᱫᱽ ᱠᱷᱚᱱᱮ ᱦᱤᱡᱩᱜ ᱠᱟᱱᱟ᱾ ᱩᱱᱤᱭᱟᱜ ᱚᱱᱚᱬᱦᱮ ᱫᱚ ᱦᱩᱭᱩᱜ ᱠᱟᱱᱟ ᱯᱚᱛᱚᱵ ᱢᱩᱨᱟᱹᱭ᱾ ᱩᱱᱤᱭᱟᱜ ᱚᱱᱚᱬᱦᱮ ᱫᱚ ᱯᱚᱛᱚᱵ ᱢᱩᱨᱟᱹᱭ ᱚᱱᱚᱬᱦᱮ ᱯᱟᱲᱦᱟᱣ ᱟᱸᱡᱚᱢ ᱟᱵᱚᱱᱟ᱾ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱚᱱᱚᱞᱤᱭᱟᱹ ᱚᱱᱚᱲᱦᱤᱭᱟᱹ ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ ᱪᱟᱞ ᱠᱟᱛᱮ ᱤᱧᱟᱹᱜ ᱚᱱᱚᱬᱦᱮ ᱯᱚᱛᱚᱵ ᱢᱩᱨᱟᱹᱭ ᱚᱱᱟᱜᱮ ᱚᱬᱦᱮ ᱠᱟᱛᱮ ᱤᱧ ᱟᱸᱡᱚᱢ ᱟᱵᱚᱱ ᱠᱟᱱᱟ᱾ ᱢᱤᱱᱟᱹᱧᱟ ᱤᱧ ᱫᱚ ᱟᱛᱳ ᱨᱮ ᱥᱠᱩᱞ ᱨᱮ, ᱢᱤᱱᱟᱹᱧᱟ ᱤᱧ ᱫᱚ ᱟᱹᱰᱤ ᱫᱩᱠ ᱡᱟᱞᱟ ᱨᱮ᱾ ᱢᱤᱫ ᱡᱚᱠᱷᱚᱡ ᱫᱚᱧ ᱛᱟᱦᱮᱸ ᱠᱟᱱᱟ ᱥᱩᱠ ᱨᱮ, ᱥᱟᱱᱟᱢ ᱜᱮ ᱢᱮᱱᱟᱜ ᱛᱤᱧᱟ ᱚᱱᱟ ᱢᱚᱱᱮ ᱨᱮ᱾ ᱟᱛᱳ ᱨᱮᱱ ᱜᱤᱫᱽᱨᱟᱹ ᱤᱧ ᱴᱷᱮᱱ ᱠᱚ ᱦᱤᱡᱩᱜ ᱠᱟᱱ ᱛᱟᱦᱮᱱᱟ, ᱥᱤᱧ ᱧᱤᱫᱟᱹ ᱩᱱᱠᱩ ᱥᱟᱶ ᱤᱧ ᱜᱟᱛᱮᱜ ᱠᱟᱱ ᱛᱟᱦᱮᱱᱟ᱾ ᱫᱤᱱ ᱛᱟᱢᱟᱱ ᱠᱚ ᱟᱸᱫᱳᱲ ᱠᱟᱹᱧ ᱠᱟᱱ ᱛᱟᱦᱮᱱᱟ, ᱤᱧ ᱜᱮ ᱱᱟᱯᱟᱭ ᱦᱚᱨ ᱩᱱᱠᱩᱧ ᱩᱫᱩᱜ ᱟᱠᱚ ᱠᱟᱱ ᱛᱟᱦᱮᱱᱟ᱾ ᱤᱧ ᱴᱷᱮᱱ ᱡᱟᱦᱟᱸᱭ ᱠᱚ ᱦᱤᱡᱩᱜᱼᱟ, ᱩᱱᱠᱩ ᱫᱚ ᱟᱹᱰᱤ ᱱᱟᱯᱟᱭ ᱢᱚᱱᱮᱭᱟᱱ ᱦᱚᱲ ᱠᱚ ᱵᱮᱱᱟᱜᱼᱟ᱾ ᱤᱧ ᱴᱷᱮᱱ ᱫᱚ ᱟᱹᱰᱤ ᱞᱮᱠᱟᱱ ᱥᱮᱪᱮᱫᱚᱜ ᱨᱮᱱᱟᱜ ᱯᱩᱛᱷᱤ ᱠᱚ ᱢᱮᱱᱟᱜᱼᱟ᱾ ᱤᱧ ᱴᱷᱮᱱ ᱫᱚ ᱟᱭᱢᱟ ᱞᱮᱠᱟᱱ ᱯᱟᱛᱷᱟᱢ ᱠᱚᱦᱚᱸ ᱢᱮᱱᱟᱜᱼᱟ᱾ ᱤᱧ ᱴᱷᱮᱱ ᱫᱚ ᱯᱚᱛᱚᱵ ᱯᱟᱲᱦᱟᱣ ᱞᱟᱹᱜᱤᱫ ᱴᱟᱠᱟ ᱯᱚᱭᱥᱟ ᱵᱟᱝ ᱞᱟᱜᱟᱜᱼᱟ᱾ ᱚᱲᱟᱜ ᱤᱫᱤ ᱠᱟᱛᱮ ᱯᱟᱲᱦᱟᱜ ᱞᱟᱹᱜᱤᱫ ᱦᱚᱸᱧ ᱮᱢᱚᱜᱼᱟ᱾ ᱤᱧ ᱥᱟᱶ ᱡᱟᱦᱟᱸᱭ ᱥᱟᱹᱜᱟᱹᱭᱮ ᱫᱚᱦᱚᱭᱟ, ᱩᱱᱤ ᱢᱟᱨᱥᱟᱞ ᱰᱟᱦᱟᱨ ᱤᱧ ᱩᱫᱩᱜ ᱟᱭᱟ᱾ ᱨᱮᱸᱜᱮᱡ ᱠᱤᱥᱟᱹᱲ ᱥᱟᱱᱟᱢ ᱤᱧ ᱟᱯᱱᱟᱨ ᱠᱚᱣᱟ, ᱚᱠᱚᱭᱴᱟᱜ ᱦᱚᱸ ᱵᱟᱹᱧ ᱞᱟᱜᱟ ᱠᱚᱣᱟ᱾ ᱥᱟᱨᱟ ᱜᱷᱟᱹᱲᱤᱡ ᱠᱚᱞᱮ ᱨᱮᱧ ᱦᱚᱵᱚᱨ ᱠᱟᱠᱚᱣᱟ, ᱡᱚᱛᱚ ᱦᱚᱲᱤᱧ ᱫᱩᱞᱟᱹᱲ ᱠᱚᱣᱟ᱾ ᱵᱚᱦᱚᱜ ᱨᱮᱱᱟᱜ ᱵᱟᱹᱲᱤᱡ ᱵᱩᱫᱽᱫᱷᱤᱧ ᱩᱰᱩᱠ ᱛᱟᱠᱚᱣᱟ᱾ ᱥᱚᱢᱟᱡᱽ ᱥᱟᱶᱛᱟ ᱵᱷᱟᱹᱞᱟᱹᱭ ᱠᱟᱹᱢᱤ ᱨᱮᱧ ᱩᱫᱽᱜᱟᱹᱣ ᱠᱚᱣᱟ᱾ ᱵᱟᱝ ᱵᱟᱲᱟᱭ ᱠᱟᱛᱷᱟ ᱦᱚᱸᱧ ᱵᱟᱲᱟᱭ ᱦᱚᱪᱚ ᱠᱚᱣᱟ᱾ ᱢᱚᱱᱮᱨᱮ ᱨᱟᱹᱥᱠᱟᱹ ᱟᱨ ᱡᱳᱨᱤᱧ ᱮᱢᱟ ᱠᱚᱣᱟ᱾ ᱱᱟᱦᱟᱜ ᱠᱚᱲᱟ ᱠᱩᱲᱤ ᱢᱳᱵᱟᱭᱤᱞ, ᱞᱮᱯᱴᱚᱯ ᱠᱚ ᱧᱟᱢ ᱟᱠᱟᱫᱟ, ᱯᱷᱮᱥᱵᱩᱠ, ᱦᱳᱣᱟᱴᱥᱟᱯ, ᱴᱩᱭᱴᱟᱨ ᱠᱚ ᱵᱮᱵᱚᱦᱟᱨ ᱮᱫᱟ᱾ ᱤᱧᱟᱹᱜ ᱯᱩᱛᱷᱤ ᱯᱟᱛᱷᱟᱢ ᱧᱤᱫᱤᱨ ᱠᱚ ᱡᱚᱢ ᱮᱫᱟ᱾ ᱜᱚᱴᱟ ᱚᱲᱟᱜ ᱵᱤᱸᱫᱤ ᱜᱟᱱᱟᱜ ᱛᱮᱠᱚ ᱯᱮᱨᱮᱡ ᱟᱠᱟᱫᱟ᱾ ᱱᱟᱦᱟᱜ ᱜᱤᱫᱟᱹᱨ ᱵᱟᱝ ᱫᱚᱠᱚ ᱥᱮᱪᱮᱫᱚᱜ ᱠᱟᱱ, ᱵᱟᱝ ᱫᱚᱠᱚ ᱠᱮᱪᱮᱫᱚᱜ ᱠᱟᱱ, ᱵᱟᱝ ᱫᱚᱠᱚ ᱨᱟᱠᱟᱵᱚᱜ ᱠᱟᱱ, ᱵᱟᱝ ᱫᱚᱠᱚ ᱡᱚᱵᱮᱜ ᱠᱟᱱ, ᱵᱟᱝ ᱫᱚᱠᱚ ᱱᱟᱯᱟᱭᱚᱜ ᱠᱟᱱ, ᱵᱟᱝ ᱫᱚᱠᱚ ᱵᱟᱹᱲᱤᱡ ᱥᱮᱫ ᱠᱚ ᱪᱟᱞᱟᱜ ᱠᱟᱱ, ᱵᱟᱝ ᱫᱚ ᱵᱮᱵᱚᱦᱟᱨ ᱱᱟᱯᱟᱭᱚᱜ ᱠᱟᱱ, ᱵᱟᱝ ᱫᱚ ᱵᱟᱹᱲᱤᱡᱚᱜ ᱠᱟᱱ᱾ ᱢᱮᱱᱠᱷᱟᱱ ᱤᱧ ᱫᱚ ᱢᱮᱱ ᱫᱟᱲᱮᱭᱟᱜᱼᱟ, ᱤᱧ ᱴᱷᱮᱱ ᱡᱟᱦᱟᱸᱭ ᱠᱚ ᱦᱤᱡᱩᱜᱼᱟ, ᱢᱟᱹᱱᱟᱱ ᱦᱚᱲᱤᱧ ᱵᱮᱱᱟᱣ ᱠᱚᱣᱟ, ᱡᱚᱢ ᱚᱪᱚ ᱠᱚᱣᱟᱹᱧ ᱜᱩᱲ ᱜᱚᱛᱚᱢ ᱫᱟᱦᱮ ᱛᱚᱣᱟ᱾ ᱡᱚᱦᱟᱨ ᱜᱮ, ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ᱾ ᱢᱟᱱᱚᱛᱟᱱ ᱠᱷᱮᱞᱟᱨᱟᱢ ᱢᱩᱨᱢᱩ, ᱱᱚᱵᱚᱜᱨᱟᱢ ᱢᱩᱨᱥᱤᱫᱟᱵᱟᱫᱽ ᱠᱷᱚᱱ ᱥᱮᱴᱮᱨ ᱞᱮᱱᱟ᱾ ᱱᱩᱭᱟᱜ ᱚᱱᱚᱬᱦᱮ ᱫᱚ ᱯᱚᱛᱚᱵ ᱢᱩᱨᱟᱹᱭ᱾ ᱦᱮᱸ, ᱯᱚᱛᱚᱵ ᱢᱩᱨᱟᱹᱭ ᱨᱮᱱᱟᱜ ᱚᱱᱚᱬᱦᱮ ᱵᱷᱤᱛᱨᱤ ᱨᱮ ᱱᱤᱭᱟᱹ ᱜᱮ ᱟᱵᱚᱱ ᱟᱹᱭᱠᱟᱹᱣ ᱛᱮᱵᱚᱱ ᱧᱟᱢ ᱠᱮᱫᱟ᱾ ᱯᱚᱛᱚᱵ ᱫᱚ ᱦᱩᱭᱩᱜ ᱠᱟᱱᱟ ᱟᱵᱚᱱᱟᱜ ᱚᱱᱛᱚᱨ ᱢᱚᱱᱮ ᱡᱤᱣᱤ ᱨᱮᱱᱟᱜ, ᱟᱵᱚᱱ ᱞᱟᱦᱟ ᱪᱟᱞᱟᱜ ᱨᱮᱱᱟᱜ ᱢᱤᱫᱴᱟᱝ ᱦᱚᱨᱟᱭ ᱫᱤᱥᱟᱹ ᱧᱟᱢ ᱟᱵᱚᱱᱟ, ᱫᱤᱥᱟᱹᱭ ᱪᱟᱞ ᱟᱵᱚᱱᱟ᱾ ᱱᱚᱣᱟ ᱫᱤᱥᱟᱹ ᱫᱚ ᱠᱤᱱᱛᱩ ᱱᱩᱭ ᱯᱚᱛᱚᱵ ᱜᱮ ᱟᱵᱚᱱ ᱠᱷᱮᱛᱨᱮ ᱫᱚ ᱦᱩᱭ ᱨᱮᱱᱟᱜ ᱠᱟᱛᱷᱟ᱾ ᱢᱮᱱᱠᱷᱟᱱ ᱛᱮᱦᱮᱧ ᱫᱷᱟᱹᱨᱤᱡ ᱟᱵᱚᱱ ᱯᱚᱛᱚᱵ ᱤᱫᱤ ᱠᱟᱛᱮ ᱫᱚ ᱯᱚᱛᱚᱵ ᱫᱚ ᱵᱚᱱ ᱤᱭᱟᱹᱣᱟᱜ ᱠᱟᱱᱟ, ᱢᱟᱱᱮ ᱱᱟᱠ ᱥᱤᱴᱠᱟᱹ ᱵᱚᱱ ᱩᱫᱩᱜᱟᱜ ᱠᱟᱱᱟ᱾ ᱛᱟᱦᱞᱮ ᱯᱚᱛᱚᱵ ᱫᱚ ᱵᱟᱵᱚᱱ ᱯᱟᱲᱦᱟᱣ ᱮᱫᱟ᱾ ᱵᱟᱝ ᱯᱟᱲᱦᱟᱣ ᱯᱚᱨᱤᱯᱮᱠᱠᱷᱤᱛ ᱛᱮ ᱟᱡ ᱟᱹᱰᱤ ᱨᱚᱠᱚᱢ ᱫᱩᱠ ᱦᱚᱸᱭ ᱵᱩᱡᱷᱟᱹᱣ ᱠᱟᱫᱟ᱾ ᱢᱤᱫᱴᱟᱝ ᱫᱩᱠ ᱨᱮᱱᱟᱜ ᱠᱟᱛᱷᱟᱭ ᱞᱟᱹᱭ ᱠᱟᱫᱟ ᱡᱮ ᱚᱸᱰᱮ ᱫᱚ ᱵᱤᱸᱫᱤ ᱦᱚᱸᱠᱚ ᱜᱟᱱᱟᱜᱟᱜ ᱠᱟᱱᱟ ᱟᱨ ᱤᱭᱟᱹ ᱦᱚᱸᱠᱚ, ᱱᱩᱠᱩ ᱦᱩᱛᱤ ᱦᱚᱸᱠᱚ ᱡᱚᱢ ᱮᱫᱟ ᱟᱨ ᱤᱭᱟᱹ ᱱᱩᱠᱩ ᱜᱤᱸᱫᱤᱨ ᱦᱚᱸᱠᱚ ᱡᱚᱢ ᱮᱫᱟ᱾ ᱱᱚᱣᱟ ᱡᱤᱱᱤᱥ ᱨᱮᱱᱟᱜ ᱟᱹᱰᱤ ᱫᱩᱠ ᱨᱮᱭᱟᱜ ᱠᱟᱛᱷᱟ᱾ ᱱᱚᱰᱮ ᱫᱚ ᱠᱤᱱᱛᱩ ᱚᱱᱟ ᱠᱚᱫᱚ ᱱᱤᱛᱚᱜ ᱫᱚ ᱟᱹᱰᱤ ᱨᱚᱠᱚᱢ ᱱᱟᱱᱟ ᱨᱚᱠᱚᱢ ᱡᱤᱱᱤᱥ ᱵᱚᱱ ᱧᱟᱢ ᱠᱮᱫᱟ᱾ ᱛᱮᱦᱮᱧ ᱫᱚ ᱵᱤᱥᱮᱥ ᱵᱷᱟᱵ ᱛᱮᱵᱚᱱ ᱧᱟᱢ ᱠᱟᱫᱟ ᱢᱳᱵᱟᱭᱤᱞ᱾ ᱢᱳᱵᱟᱭᱤᱞ ᱜᱮ ᱟᱵᱚ ᱫᱚᱵᱚᱱ ᱜᱷᱟᱱᱴᱟ ᱠᱟᱛᱮ ᱚᱱᱟᱜᱮ, ᱚᱱᱟ ᱪᱮᱛᱟᱱ ᱨᱮᱜᱮ ᱛᱟᱦᱮᱱ ᱠᱟᱱᱟ ᱵᱚᱱ᱾ ᱚᱞ ᱵᱤᱞ ᱥᱮ ᱤᱭᱟᱹ ᱠᱚᱫᱚ ᱟᱫᱚ ᱵᱚᱱ ᱤᱭᱟᱹᱭᱮᱫᱟ, ᱟᱹᱰᱤ ᱵᱚᱱ ᱥᱟᱺᱜᱤᱧ ᱜᱚᱫ ᱟᱠᱟᱱᱟ ᱚᱱᱟ ᱠᱷᱚᱱ᱾ ᱛᱚ ᱚᱱᱟ ᱡᱟᱭᱜᱟ ᱨᱮ ᱟᱨᱚ ᱨᱩᱣᱟᱹᱲ ᱪᱟᱞᱟᱜ ᱢᱟᱵᱚᱱ, ᱛᱚᱵᱮᱭᱮᱱᱟ ᱠᱤᱱᱛᱩ ᱟᱵᱚᱱᱟᱜ ᱠᱷᱟᱹᱴᱤ ᱵᱩᱫᱽᱫᱷᱤ ᱫᱚ ᱟᱵᱚᱱ ᱦᱮᱡ ᱥᱮᱴᱮᱨᱚᱜ ᱢᱟ ᱮᱱᱛᱮᱫ ᱟᱭᱟᱜ ᱚᱱᱚᱬᱦᱮ ᱵᱷᱤᱛᱨᱤ ᱛᱮ ᱤᱱᱠᱟᱹ ᱜᱮ ᱟᱹᱭᱠᱟᱹᱣ ᱧᱟᱢ ᱮᱱᱟ᱾ ᱢᱟᱱᱚᱛᱟᱱ ᱠᱷᱮᱞᱟᱨᱟᱢ ᱢᱩᱨᱢᱩ ᱦᱟᱱᱮ ᱮᱱᱟᱝ ᱠᱷᱚᱱ ᱱᱚᱣᱟ ᱟᱠᱷᱲᱟ ᱞᱟᱹᱜᱤᱫ ᱛᱮ ᱩᱱᱤ ᱫᱚ ᱥᱚᱵ ᱥᱚᱢᱚᱭ ᱥᱮᱴᱮᱨ ᱨᱮ ᱛᱟᱦᱮᱱ ᱠᱟᱱᱟᱭ᱾ ᱠᱷᱮᱞᱟᱨᱟᱢ ᱢᱩᱨᱢᱩ, ᱥᱟᱨᱦᱟᱣ ᱜᱮ᱾ ᱟᱨᱚ ᱱᱚᱝᱠᱟ ᱜᱮ ᱥᱮᱴᱮᱨᱚᱜ ᱛᱟᱵᱚᱱ ᱢᱮ ᱟᱨ ᱱᱚᱝᱠᱟ ᱱᱚᱝᱠᱟ ᱚᱱᱚᱬᱦᱮ ᱠᱚ ᱟᱢ ᱫᱤᱥᱟᱹ ᱨᱮᱱᱟᱜ ᱪᱟᱞ ᱠᱟᱛᱮ ᱟᱵᱚ ᱱᱚᱣᱟ ᱚᱱᱚᱬᱦᱮ ᱵᱟᱠᱷᱮᱲ ᱟᱸᱡᱚᱢ ᱟᱵᱚᱱᱟ᱾ ᱱᱤᱛᱚᱜ ᱫᱚ ᱟᱵᱚᱱ ᱴᱷᱮᱱ ᱦᱚᱦᱚᱭᱟᱵᱚᱱ ᱥᱩᱵᱳᱫᱷ ᱢᱟᱨᱰᱤ᱾ ᱩᱱᱤ ᱦᱚᱸ ᱱᱚᱵᱚᱜᱨᱟᱢ ᱢᱩᱨᱥᱤᱫᱟᱵᱟᱫᱽ ᱠᱷᱚᱱ᱾ ᱩᱱᱤ ᱦᱚᱸ ᱦᱤᱡᱩᱜᱼᱟ᱾ ᱥᱟᱜᱮᱱ, ᱵᱟᱝ, ᱥᱟᱹᱜᱩᱱ ᱥᱟᱜᱮᱱ ᱢᱮ ᱯᱤᱭᱳ, ᱥᱟᱹᱜᱩᱱ ᱥᱟᱜᱮᱱ ᱢᱮ ᱯᱤᱭᱳ᱾ ᱩᱱᱤ ᱚᱱᱟ ᱚᱱᱚᱬᱦᱮ ᱟᱹᱜᱩ ᱠᱟᱛᱮ ᱟᱵᱚᱱ ᱴᱷᱮᱱᱮ ᱥᱮᱴᱮᱨᱚᱜᱼᱟ ᱱᱚᱵᱚᱜᱨᱟᱢ ᱢᱩᱨᱥᱤᱫᱟᱵᱟᱫᱽ ᱠᱷᱚᱱ᱾ ᱥᱩᱵᱳᱫᱷ ᱢᱟᱨᱰᱤ᱾ ᱥᱩᱵᱳᱫᱷ ᱢᱟᱨᱰᱤ, ᱡᱟᱹᱱᱤᱡ ᱠᱷᱟᱱ ᱤᱧᱟᱹᱜ ᱢᱚᱱᱮ ᱦᱚᱭ ᱢᱤᱫ ᱜᱷᱟᱹᱲᱤ ᱵᱟᱹᱱᱩᱜ ᱦᱟᱛᱟᱲᱮᱭᱟ ᱱᱟᱝ, ᱦᱚᱭᱛᱳ ᱛᱟᱭᱚᱢ ᱫᱟᱨᱟᱢ ᱛᱮ ᱦᱤᱡᱩᱜ ᱟᱭ, ᱩᱱ ᱵᱚᱱ ᱦᱚᱦᱚᱣᱟᱭᱟ ᱱᱟᱜ᱾ ᱱᱤᱛᱚᱜ ᱫᱚ ᱠᱟᱹᱢᱤ ᱵᱚᱱ ᱞᱟᱦᱟᱭᱟ᱾ ᱱᱤᱛᱚᱜ ᱫᱚ ᱢᱚᱝᱜᱚᱞ ᱯᱨᱚᱥᱟᱫᱽ ᱴᱩᱰᱩ, ᱠᱷᱚᱲᱚᱜᱽᱯᱩᱨ ᱠᱷᱚᱱ, ᱩᱱᱤᱭᱟᱜ ᱚᱱᱚᱬᱦᱮ ᱫᱚ ᱥᱚᱢᱟᱡᱽ ᱛᱤᱨᱤ ᱫᱮᱞᱟᱝ, ᱥᱚᱢᱟᱡᱽ ᱛᱤᱨᱤ ᱪᱮᱫᱟᱜ ᱵᱷᱟᱴᱤᱢ ᱦᱤᱨᱤ? ᱡᱷᱟᱲᱜᱨᱟᱢ᱾ ᱟᱢ ᱫᱚ ᱛᱤᱨᱤ ᱪᱮᱫᱟᱜ ᱵᱷᱟᱴᱤᱢ ᱦᱤᱨᱤ? ᱵᱷᱩᱞ ᱤᱧ ᱞᱟᱹᱭᱮᱫ ᱛᱟᱦᱮᱸ ᱠᱷᱟᱱ ᱤᱠᱟᱹ ᱠᱟᱹᱧ ᱯᱮ᱾ ᱛᱤᱨᱤ ᱪᱮᱫᱟᱜ ᱵᱷᱟᱴᱤᱢ ᱦᱤᱨᱤ? ᱦᱮᱸ, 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 ᱦᱮᱸ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ, ᱯᱟᱨᱥᱮᱛ, ᱥᱟᱶᱛᱮ ᱚᱱᱚᱞᱤᱭᱟᱹ, ᱚᱱᱚᱬᱦᱤᱭᱟᱹ, ᱥᱮᱨᱮᱧ ᱨᱩᱥᱤᱠᱟ, ᱧᱮᱧᱮᱞᱤᱭᱟᱹ, ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧᱟᱹᱜ ᱚᱱᱚᱬᱦᱮ ᱟᱢ ᱫᱚ ᱛᱤᱨᱤ ᱪᱮᱫᱟᱜ ᱵᱷᱟᱹᱴᱤᱢ ᱦᱤᱨᱤ ᱯᱟᱲᱦᱟᱣ ᱠᱟᱛᱮᱧ ᱟᱸᱡᱚᱢ ᱟᱵᱚᱱᱟ᱾ ᱟᱢ ᱫᱚ ᱛᱤᱨᱤ ᱦᱟᱺᱰᱤ ᱯᱟᱹᱣᱨᱟᱹ ᱥᱤᱠᱟᱹᱨᱤ, ᱫᱤᱱᱟᱹᱢ ᱜᱮ ᱜᱩᱫᱟᱹᱢ ᱵᱷᱟᱹᱴᱤᱢ ᱦᱤᱨᱤ, ᱧᱩᱛᱮ ᱡᱚᱛᱚᱢ ᱦᱮᱨᱟ ᱯᱷᱤᱨᱤ, ᱢᱟᱥᱮ ᱞᱟᱹᱭᱟᱹᱧ ᱢᱮ ᱡᱤᱣᱤ ᱡᱩᱨᱤ, ᱚᱠᱟᱨᱮᱧ ᱧᱟᱢᱟ ᱪᱟᱣᱞᱮ ᱢᱟᱹᱥᱨᱤ? ᱵᱟᱹᱱᱩᱜ ᱡᱚᱢᱟᱜ, ᱵᱟᱹᱱᱩᱜ ᱤᱛᱟᱹ ᱨᱟᱹᱱᱩ, ᱥᱟᱹᱨᱤ ᱥᱟᱹᱨᱤ ᱨᱮᱸᱜᱮᱡ ᱛᱮᱠᱚ ᱫᱚᱱ ᱮᱫᱟ ᱪᱚᱴᱚ ᱜᱚᱰᱚ ᱚᱲᱟᱜ ᱵᱷᱤᱛᱨᱤ, ᱪᱩᱞᱦᱟᱹ ᱠᱩᱰᱟᱹᱢ ᱨᱮ ᱫᱚᱦᱚ ᱢᱮᱱᱟᱜ ᱮᱠᱮᱱ ᱴᱩᱠᱩᱡ ᱠᱷᱟᱹᱯᱨᱤ᱾ ᱩᱯᱟᱹᱥ ᱛᱮ ᱜᱤᱫᱽᱨᱟᱹ ᱯᱤᱫᱽᱨᱟᱹ ᱩᱥᱟᱹᱫᱚᱜ ᱟᱠᱚ ᱟᱹᱣᱨᱤ, ᱟᱢ ᱫᱚᱢ ᱥᱟᱡᱟᱜ ᱥᱟᱹᱣᱠᱟᱹᱨᱤ, ᱚᱱᱟᱛᱮ ᱦᱚᱲ ᱠᱚ ᱢᱮᱛᱟᱢ ᱯᱟᱛᱟᱞ ᱵᱷᱤᱠᱟᱹᱨᱤ᱾ ᱥᱮᱛᱟᱜ ᱥᱤᱸᱜᱟᱹᱲ ᱦᱟᱺᱰᱤ ᱯᱟᱹᱣᱨᱟᱹ ᱥᱤᱠᱟᱹᱨᱤ, ᱮᱨᱟᱭ ᱢᱮᱛᱟᱢ ᱩᱠᱩᱨ ᱛᱟᱢ ᱪᱟᱣᱞᱮ ᱢᱟᱹᱥᱨᱤ? ᱟᱸᱡᱚᱢ ᱠᱟᱛᱮ ᱟᱢ ᱫᱚᱢ ᱩᱫᱩᱜ ᱫᱟᱫᱟᱜᱤᱨᱤ᱾ ᱫᱟᱯᱟᱫᱟᱯᱤᱢ ᱠᱷᱟᱹᱯᱟᱹᱨᱤ, ᱟᱫᱚ ᱵᱟᱝ ᱮᱢ ᱫᱮᱨᱤ, ᱟᱹᱠᱷᱨᱤᱧᱮᱢ ᱤᱫᱤ ᱵᱟᱹᱴᱤ ᱛᱷᱟᱹᱨᱤ᱾ ᱱᱚᱣᱟ ᱫᱚ ᱥᱟᱹᱨᱤ ᱥᱟᱹᱨᱤ ᱟᱢᱟᱜ ᱠᱟᱛᱷᱟ ᱜᱮᱢ ᱡᱟᱹᱨᱤ᱾ ᱟᱫᱷᱟ ᱠᱟᱹᱣᱰᱤ ᱛᱮᱫᱚ ᱱᱮᱥᱟ ᱯᱟᱹᱱᱤᱢ ᱫᱷᱚᱨᱟ ᱫᱷᱚᱨᱤ, ᱟᱫᱷᱟ ᱛᱮᱫᱚ ᱠᱤᱨᱤᱧᱟᱢ ᱞᱚᱴᱟᱨᱤ, ᱚᱱᱟᱛᱮ ᱦᱚᱲ ᱠᱚ ᱢᱮᱛᱟᱢ ᱢᱟᱛᱟᱞ ᱵᱷᱤᱠᱟᱹᱨᱤ᱾ ᱠᱟᱛᱷᱟ ᱠᱟᱛᱷᱟ ᱛᱮᱢ ᱠᱷᱟᱹᱯᱟᱹᱨᱤ, ᱥᱟᱵᱟᱢ ᱴᱟᱜᱟ ᱠᱟᱹᱴᱟᱹᱨᱤ, ᱮᱨᱟᱢ ᱠᱚᱞᱮ ᱠᱷᱟᱫᱟᱱ ᱠᱟᱹᱢᱤ, ᱫᱤᱯᱤᱞ ᱵᱟᱹᱞᱤ ᱫᱷᱤᱨᱤ, ᱵᱟᱝᱠᱷᱟᱱ ᱫᱚᱢ ᱠᱚᱞᱮ ᱟᱯᱟ ᱵᱟᱨᱮ ᱚᱲᱟᱜ ᱦᱤᱨᱤ᱾ ᱧᱩ ᱠᱟᱛᱮ ᱞᱟᱯᱟᱞᱳᱯᱚᱢ ᱜᱷᱩᱨᱟᱹ ᱜᱷᱩᱨᱤ, ᱵᱟᱝ ᱮᱢ ᱫᱤᱥᱟᱹᱭ ᱞᱟᱴᱷᱟ ᱟᱠᱟᱱᱟ ᱞᱚᱥᱚᱫ ᱫᱷᱩᱲᱤ᱾ ᱚᱠᱚᱭ ᱫᱚᱭ ᱢᱮᱛᱟᱢ ᱛᱤᱨᱮᱢ ᱜᱷᱩᱲᱤ, ᱚᱠᱚᱭ ᱫᱚᱭ ᱮᱢᱟᱢ ᱫᱟᱠᱟ ᱫᱟᱜ ᱢᱟᱹᱰᱤ᱾ ᱵᱟᱹᱱᱩᱜ ᱜᱮᱫᱚ ᱡᱤᱣᱤ ᱡᱩᱨᱤ, ᱟᱢ ᱜᱮᱛᱚᱢ ᱠᱩᱞ ᱟᱠᱟᱫᱮᱭᱟ ᱯᱮᱲᱟ ᱦᱤᱨᱤ᱾ ᱨᱩᱣᱟᱹᱲ ᱠᱟᱛᱮᱢ ᱢᱮᱛᱟᱭ ᱪᱷᱟᱹᱯᱨᱤ, ᱱᱩᱱᱟᱹᱜ ᱪᱮᱫᱟᱜ ᱮᱢ ᱫᱮᱨᱤ? ᱟᱸᱡᱚᱢ ᱢᱮᱭᱟ ᱦᱟᱺᱰᱤ ᱯᱟᱹᱣᱨᱟᱹ ᱥᱤᱠᱟᱹᱨᱤ, ᱞᱟᱡᱟᱜ ᱢᱮᱭᱟ ᱢᱟᱛᱟᱞ ᱵᱷᱤᱠᱟᱹᱨᱤ᱾ ᱵᱷᱟᱜᱮ ᱵᱷᱟᱜᱮ ᱛᱟᱢ ᱛᱮ, ᱵᱷᱟᱜᱮ ᱛᱟᱢ ᱛᱮ ᱡᱤᱣᱤ ᱡᱩᱨᱤ, ᱵᱟᱝᱠᱷᱟᱱ ᱠᱚᱴᱮᱡ ᱠᱮᱛᱟᱢᱟᱭ ᱛᱷᱚᱛᱱᱟ ᱵᱷᱤᱛᱨᱤ ᱨᱮᱱᱟᱜ ᱚᱱᱮ ᱫᱷᱤᱨᱤ᱾ ᱱᱚᱰᱮ ᱜᱮ ᱢᱩᱪᱟᱹᱫ ᱠᱮᱫᱟ ᱤᱧᱟᱹᱜ ᱚᱱᱚᱬᱦᱮ᱾ ᱢᱟᱱᱚᱛᱟᱱ ᱢᱚᱝᱜᱚᱞ ᱯᱨᱚᱥᱟᱫᱽ ᱴᱩᱰᱩ, ᱠᱷᱚᱲᱚᱜᱽᱯᱩᱨ ᱠᱷᱚᱱ ᱦᱮᱡ ᱞᱮᱱᱟ ᱱᱟᱝ᱾ ᱟᱢ ᱫᱚ ᱛᱤᱨᱤ, ᱪᱮᱫᱟᱜ ᱵᱷᱟᱴᱤᱢ ᱦᱤᱨᱤ? ᱟᱹᱰᱤ ᱱᱟᱯᱟᱭ ᱢᱤᱫᱴᱟᱝ ᱚᱱᱚᱬᱦᱮ᱾ ᱟᱫᱚ ᱠᱟᱛᱷᱟ ᱛᱟᱭ ᱦᱚᱸ, ᱮᱛᱚᱦᱚᱵ ᱠᱟᱛᱷᱟ ᱡᱟᱦᱟᱸ ᱫᱚᱠᱚ ᱦᱮᱰᱤᱝ, ᱱᱚᱣᱟ ᱦᱚᱸ ᱟᱹᱰᱤ ᱱᱟᱯᱟᱭ ᱞᱟᱹᱭ ᱠᱟᱫᱟᱭ, ᱟᱢ ᱫᱚ ᱛᱤᱨᱤ, ᱪᱮᱫᱟᱜ ᱵᱷᱟᱴᱤᱢ ᱦᱤᱨᱤ? ᱟᱫᱚ ᱦᱟᱸᱜ ᱠᱷᱟᱱ ᱟᱵᱚᱱᱟᱜ ᱥᱚᱢᱟᱡᱽ ᱫᱚ ᱠᱚᱲᱟ ᱦᱚᱯᱚᱱ ᱜᱮᱛᱚ ᱚᱱᱟ ᱡᱤᱱᱤᱥ ᱠᱚᱫᱚ ᱵᱚᱱ ᱚᱱᱠᱟᱭᱮᱫ ᱞᱮᱠᱟᱜᱮ ᱟᱹᱭᱠᱟᱹᱣ ᱧᱟᱢᱚᱜ ᱠᱟᱱᱟ᱾ ᱟᱫᱚ ᱚᱱᱟ ᱥᱮᱫ ᱞᱮᱠᱟᱛᱮ ᱛᱩᱫ ᱫᱚ ᱩᱱᱠᱩ ᱞᱟᱹᱜᱤᱫ ᱛᱮᱜᱮ ᱪᱮᱫ ᱪᱚ ᱚᱱᱚᱬᱦᱤᱭᱟᱹ ᱠᱚᱭ ᱞᱟᱹᱭ ᱮᱫᱟ, ᱟᱵᱚ ᱚᱠᱚᱭ ᱜᱮ ᱵᱷᱟᱴᱤ ᱵᱚᱱ ᱦᱤᱨᱤᱡᱫᱟ᱾ ᱟᱫᱚ ᱱᱚᱣᱟ ᱵᱷᱟᱴᱤ ᱦᱤᱨᱤᱡ ᱫᱚ ᱱᱤᱭᱚᱱᱛᱨᱚᱱ ᱦᱩᱭᱩᱜ ᱛᱟᱵᱚᱱᱟ᱾ ᱵᱷᱟᱴᱤ ᱦᱤᱨᱤ ᱫᱚ ᱵᱚᱱᱫᱚ ᱫᱚ ᱤᱧ ᱦᱚᱸ ᱵᱟᱹᱧ ᱞᱟᱹᱭ ᱮᱫᱟ ᱱᱟᱝ, ᱠᱤᱱᱛᱩ ᱢᱮᱱᱠᱷᱟᱱ ᱦᱟᱺᱰᱤ ᱯᱟᱹᱣᱨᱟᱹ ᱠᱷᱚᱱ ᱫᱚ ᱠᱟᱹᱡ ᱱᱤᱭᱚᱱᱛᱨᱚᱱ ᱫᱚᱦᱚ ᱜᱮ ᱟᱵᱚᱱᱟᱜ ᱞᱟᱹᱠᱛᱤ ᱱᱤᱛᱚᱜ ᱫᱚ ᱦᱮᱡ ᱥᱮᱴᱮᱨ ᱟᱠᱟᱱᱟ᱾ ᱚᱱᱟ ᱵᱟᱵᱚᱱ ᱱᱤᱭᱚᱱᱛᱨᱚᱱ ᱞᱮᱠᱷᱟᱱ, ᱚᱱᱟ ᱚᱱᱚᱬᱦᱮ ᱠᱷᱚᱱ, ᱩᱱᱤ ᱚᱱᱚᱬᱦᱤᱭᱟᱹ ᱠᱷᱚᱱ ᱠᱟᱹᱴᱤᱡ ᱪᱟᱞᱟᱝ ᱵᱟᱹᱲᱛᱤ ᱧᱚᱜ ᱠᱟᱛᱮ ᱠᱟᱹᱡ ᱤᱧ ᱞᱟᱹᱭ ᱜᱚᱫ ᱠᱮᱫᱟ, ᱤᱧ ᱦᱚᱸ ᱚᱱᱟᱨᱮ ᱚᱱᱛᱚᱨ ᱵᱷᱤᱛᱤᱨ ᱨᱮ ᱞᱟᱜᱟᱣ ᱜᱚᱫ ᱟᱹᱫᱤᱧ ᱛᱮᱧ ᱠᱟᱹᱡ ᱤᱧ ᱞᱟᱹᱭ ᱢᱮᱥᱟᱜ ᱠᱟᱱᱟ᱾ ᱦᱮᱸ, ᱛᱚ ᱚᱱᱟ ᱡᱟᱭᱜᱟ ᱫᱚ ᱠᱤᱱᱛᱩ ᱚᱱᱚᱬᱦᱤᱭᱟᱹ ᱥᱟᱞᱟᱜ ᱤᱧ ᱦᱚᱸ ᱠᱟᱹᱡ ᱤᱧ ᱡᱚᱲᱟᱜ ᱠᱟᱱᱟ ᱡᱮ ᱱᱚᱣᱟ ᱡᱟᱭᱜᱟ ᱫᱚ ᱠᱤᱱᱛᱩ ᱠᱚᱲᱟ ᱦᱚᱯᱚᱱ ᱜᱮ ᱵᱮᱥᱤ ᱵᱚᱱ ᱤᱭᱟᱹᱵᱚᱱ ᱚᱱᱛᱮ ᱵᱚᱱ ᱦᱤᱨᱤᱭᱮᱫᱟ, ᱚᱱᱠᱟ ᱧᱮᱞᱚᱜᱚᱜᱼᱟ᱾ ᱟᱫᱚ ᱚᱱᱟ ᱥᱮᱫ ᱞᱮᱠᱟᱛᱮ ᱚᱱᱟ ᱦᱤᱨᱤ ᱫᱚ ᱡᱩᱫᱤ ᱵᱟᱵᱚᱱ ᱥᱮᱴᱮᱨ ᱠᱚᱜᱼᱟ, ᱟᱵᱚᱱ ᱚᱱᱚᱬᱦᱤᱭᱟᱹ ᱠᱚᱜᱮ ᱠᱤᱱᱛᱩ ᱱᱚᱣᱟ ᱡᱤᱱᱤᱥ ᱫᱚᱠᱚ ᱥᱟᱢᱲᱟᱹᱣ ᱫᱟᱲᱮᱭᱟᱜᱼᱟ, ᱤᱭᱟᱹ ᱫᱟᱲᱮᱭᱟᱜᱼᱟ ᱠᱚ, ᱵᱚᱱᱫᱚ ᱫᱟᱲᱮᱭᱟᱜᱼᱟ ᱠᱚ᱾ ᱤᱧᱟᱹᱜ ᱢᱚᱱᱮ ᱦᱚᱭ ᱢᱤᱫ ᱫᱤᱱ ᱦᱤᱞᱳᱜ ᱱᱤᱭᱚᱱᱛᱨᱚᱱ ᱫᱟᱲᱮᱭᱟᱜᱼᱟ ᱠᱚ, ᱵᱚᱱᱫᱚ ᱵᱟᱝ ᱨᱮᱦᱚᱸ᱾ ᱟᱫᱚ ᱢᱟ ᱮᱱᱠᱷᱟᱱ ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢ ᱮᱱᱟ ᱛᱮᱦᱮᱧ ᱢᱚᱝᱜᱚᱞ ᱯᱨᱚᱥᱟᱫᱽ ᱴᱩᱰᱩ ᱜᱚᱢᱠᱮ ᱴᱷᱮᱱ ᱠᱷᱚᱱ᱾ ᱟᱫᱚ ᱟᱹᱰᱤ ᱟᱹᱰᱤ ᱥᱟᱨᱦᱟᱣ᱾ ᱱᱤᱛᱚᱜ ᱫᱚ ᱟᱹᱰᱤ ᱜᱷᱟᱹᱲᱤᱡ ᱵᱚᱱ ᱚᱱᱚᱬᱦᱮ ᱵᱚᱱ ᱟᱸᱡᱚᱢ ᱠᱮᱫᱟ᱾ ᱛᱚ ᱱᱤᱛᱚᱜ ᱫᱚ ᱟᱫᱚ ᱥᱮᱨᱮᱧ ᱵᱚᱱ ᱟᱸᱡᱚᱢᱟ᱾ ᱠᱟᱹᱴᱤᱡ ᱥᱮᱨᱮᱧ ᱢᱟᱱᱚᱛᱤᱭᱟᱹ ᱥᱩᱨᱩᱡᱽᱢᱚᱱᱤ ᱢᱩᱨᱢᱩ, ᱩᱱᱤ ᱟᱵᱚᱱ ᱥᱮᱨᱮᱧ ᱢᱤᱫᱴᱟᱝ ᱟᱭᱟᱜ ᱦᱚᱴᱚᱜ ᱠᱷᱚᱱ ᱵᱚᱱ ᱟᱸᱡᱚᱢᱟ᱾ ᱥᱩᱨᱩᱡᱽᱢᱩᱱᱤ ᱢᱩᱨᱢᱩ᱾ ᱦᱮᱸ, ᱢᱟᱹᱭ ᱥᱩᱨᱩᱡᱽᱢᱩᱱᱤ ᱢᱩᱨᱢᱩᱢ ᱥᱮᱴᱮᱨ ᱟᱠᱟᱱ ᱛᱟᱵᱚᱱᱟ᱾ ᱥᱩᱨᱩᱡᱽᱢᱩᱱᱤ ᱢᱩᱨᱢᱩ, ᱤᱧᱟᱹᱜ ᱢᱚᱱᱮ ᱦᱚᱭ ᱥᱩᱨᱩᱡᱽᱢᱩᱱᱤ ᱢᱩᱨᱢᱩ ᱫᱚ ᱵᱟᱭ ᱟᱹᱭᱠᱟᱹᱜ ᱠᱟᱱᱟ, ᱛᱚ ᱵᱟᱭ ᱥᱮᱴᱮᱨ ᱟᱠᱟᱱ ᱛᱟᱵᱚᱱᱟ ᱦᱚᱭᱛᱚ᱾ ᱚᱱᱟ ᱵᱚᱫᱚᱞ ᱛᱮ ᱢᱟᱱᱥᱤᱝ ᱵᱟᱹᱵᱩ ᱢᱮᱱᱟᱢ ᱠᱷᱟᱱ, ᱢᱟᱱᱥᱤᱝ ᱥᱚᱨᱮᱱ, ᱛᱟᱦᱞᱮ ᱠᱷᱟᱱ ᱢᱟ ᱮᱱᱠᱷᱟᱱ ᱱᱚᱣᱟ ᱥᱮᱨᱮᱧ ᱛᱟᱞᱟ ᱨᱮᱫᱚ ᱥᱮᱨᱮᱧ ᱛᱟᱵᱚᱱ, ᱠᱟᱹᱡ ᱡᱤᱨᱟᱹᱜ ᱨᱮᱱᱟᱜ ᱢᱤᱫᱴᱟᱝ ᱛᱚ ᱟᱵᱚ ᱦᱚᱸ ᱠᱟᱹᱴᱤᱡ ᱵᱚᱱ ᱠᱷᱚᱡᱚᱜᱼᱟ᱾ ᱛᱚ ᱢᱟ ᱮᱱᱠᱷᱟᱱ ᱢᱟᱱᱥᱤᱝ ᱵᱟᱹᱵᱩ, ᱟᱢ ᱜᱮ ᱱᱚᱰᱮ ᱛᱮᱦᱮᱧ ᱱᱤᱛᱚᱜ ᱫᱚ ᱥᱮᱨᱮᱧ ᱟᱸᱡᱚᱢ ᱟᱞᱮ ᱢᱮ᱾ ᱡᱚᱦᱟᱨ ᱢᱟᱨᱟᱝ ᱵᱩᱨᱩ ᱦᱤᱨᱞᱟᱹ᱾ 51 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱯᱟᱨᱥᱮᱛ ᱜᱚᱢᱠᱮ, ᱥᱩᱛᱨᱮᱛ ᱜᱚᱢᱠᱮ ᱥᱟᱶᱛᱮ ᱥᱮᱞᱮᱫ ᱟᱠᱟᱱ ᱚᱱᱚᱬᱦᱤᱭᱟᱹ ᱠᱚ, ᱟᱸᱡᱚᱢᱤᱭᱟᱹ ᱠᱚ, ᱟᱛᱮᱱᱤᱭᱟᱹ ᱠᱚ, ᱥᱮᱨᱮᱧ ᱨᱩᱥᱤᱠᱟ ᱠᱚ, ᱱᱚᱜᱼᱚᱭ ᱱᱚᱣᱟ ᱥᱤᱡᱤᱱ ᱨᱮᱫᱚ ᱟᱭᱢᱟ ᱡᱟᱭᱜᱟ ᱨᱮᱵᱚᱱ ᱵᱟᱦᱟ ᱜᱚᱫ ᱠᱟᱱᱟ ᱟᱨ ᱱᱤᱛ ᱦᱚᱸᱵᱚᱱ ᱵᱟᱦᱟᱜ ᱠᱟᱱ ᱜᱮᱭᱟ᱾ ᱟᱨ ᱚᱱᱟ ᱢᱤᱫ ᱵᱟᱦᱟ ᱰᱟᱦᱟᱨ ᱥᱮᱨᱮᱧ ᱜᱤᱧ ᱟᱸᱡᱚᱢ ᱟᱵᱚᱱ ᱠᱟᱱᱟ᱾ ᱠᱩᱲᱤ ᱫᱟᱨᱮ, ᱱᱟᱹᱲᱤ ᱫᱟᱨᱮ, ᱵᱟᱹᱥᱤᱱᱤ ᱫᱚᱭ ᱚᱯᱮᱞ ᱮᱱ ᱦᱳ᱾ ᱠᱩᱲᱤ ᱫᱟᱨᱮ, ᱱᱟᱹᱲᱤ ᱫᱟᱨᱮ, ᱵᱟᱹᱥᱤᱱᱤ ᱫᱚᱭ ᱚᱯᱮᱞ ᱮᱱ ᱦᱳ᱾ ᱚ ᱥᱮᱨᱟ ᱫᱚᱭ ᱪᱟᱯᱮ ᱞᱮᱱ ᱫᱚ᱾ ᱪᱮᱦᱨᱟ ᱫᱚᱭ ᱡᱟᱵᱮ ᱞᱮᱱ ᱫᱚ᱾ ᱚᱠᱚᱭ ᱟᱠᱟᱫ ᱫᱟᱥᱤᱱᱤ ᱫᱚᱭ ᱚᱯᱮᱞᱮᱱ᱾ ᱚᱠᱚᱭ ᱫᱟᱥᱤᱱᱤ ᱫᱚᱭ ᱚᱯᱮᱞᱮᱱ᱾ ᱚ ᱥᱮᱨᱟ ᱫᱚᱭ ᱡᱟᱵᱮ ᱞᱮᱱ ᱫᱚ᱾ ᱥᱮᱨᱟ ᱫᱚᱭ ᱡᱟᱵᱮ ᱞᱮᱱ ᱫᱚ᱾ ᱢᱟᱨᱟᱝ ᱵᱩᱨᱩ ᱟᱠᱟᱫ ᱫᱟᱥᱤᱱᱤ ᱫᱚᱭ ᱚᱯᱮᱞᱮᱱ᱾ ᱡᱟᱦᱮᱨ ᱮᱨᱟ ᱫᱟᱥᱤᱱᱤ ᱫᱚᱭ ᱚᱯᱮᱞᱮᱱ᱾ ᱚ ᱥᱮᱨᱟ ᱫᱚᱭ ᱡᱟᱵᱮ ᱞᱮᱱ ᱫᱚ᱾ ᱥᱮᱨᱟ ᱫᱚᱭ ᱡᱟᱵᱮ ᱞᱮᱱ ᱫᱚ᱾ ᱠᱩᱸᱭ ᱫᱟᱨ ᱰᱟᱹᱰᱤ ᱫᱟᱨ ᱫᱟᱥᱤᱱᱤ ᱫᱚᱭ ᱚᱯᱮᱞᱮᱱ᱾ ᱠᱩᱸᱭ ᱫᱟᱨ ᱰᱟᱹᱰᱤ ᱫᱟᱨ ᱫᱟᱥᱤᱱᱤ ᱫᱚᱭ ᱚᱯᱮᱞᱮᱱ᱾ ᱚ ᱥᱮᱨᱟ ᱫᱚᱭ ᱡᱟᱵᱮ ᱞᱮᱱ ᱫᱚ᱾ ᱥᱮᱨᱟ ᱫᱚᱭ ᱡᱟᱵᱮ ᱞᱮᱱ ᱫᱚ᱾ ᱚᱠᱚᱭ ᱦᱚᱲᱮ ᱟᱠᱟᱱ ᱛᱮ ᱛᱟᱨᱟᱥᱤᱧ ᱫᱚᱭ ᱚᱯᱮᱞᱮᱱ? ᱚᱠᱚᱭ ᱦᱚᱲᱮ ᱫᱮᱭᱟ ᱛᱮ ᱛᱟᱨᱟᱥᱤᱧ ᱫᱚᱭ ᱚᱯᱮᱞᱮᱱ? ᱥᱮᱨᱟ ᱫᱚᱭ ᱪᱟᱯᱮᱞᱮᱱ ᱫᱚ᱾ ᱥᱮᱨᱟ ᱫᱚᱭ ᱪᱟᱯᱮᱞᱮᱱ ᱫᱚ᱾ ᱢᱟᱨᱟᱝ ᱵᱩᱨᱩᱭ ᱟᱠᱟᱱᱟᱫᱮ ᱛᱟᱨᱟᱥᱤᱧ ᱫᱚᱭ ᱚᱯᱮᱞᱮᱱ᱾ ᱡᱟᱦᱮᱨ ᱮᱨᱟᱭ ᱛᱟᱵᱮᱭᱟᱫᱮ ᱛᱟᱨᱟᱥᱤᱧ ᱫᱚᱭ ᱚᱯᱮᱞᱮᱱ᱾ ᱥᱮᱨᱟ ᱫᱚᱭ ᱪᱟᱯᱮᱞᱮᱱ ᱫᱚ᱾ ᱥᱮᱨᱟ ᱫᱚᱭ ᱪᱟᱯᱮᱞᱮᱱ ᱫᱚ᱾ ᱡᱚᱦᱟᱨ, ᱱᱚᱰᱮ ᱜᱮ ᱤᱧᱟᱹᱜ ᱥᱮᱨᱮᱧ ᱫᱚ ᱢᱩᱪᱟᱹᱫ ᱮᱱᱟ᱾ ᱢᱤᱭᱩᱴ ᱜᱮᱭᱟ ᱜᱚᱝᱠᱮ, ᱢᱤᱭᱩᱴ ᱜᱮᱭᱟ᱾ ᱢᱟᱱᱚᱛᱟᱱ ᱢᱟᱱᱥᱤᱝ ᱥᱚᱨᱮᱱ ᱟᱵᱚᱱᱮ ᱥᱮᱨᱮᱧ ᱟᱸᱡᱚᱢᱟᱫ ᱵᱚᱱᱟ᱾ ᱢᱟᱱᱥᱤᱝ ᱥᱚᱨᱮᱱ ᱫᱚ ᱟᱫᱚ ᱩᱱᱤ ᱫᱚ ᱡᱟᱣᱜᱮ ᱟᱵᱚᱱ ᱱᱚᱣᱟ ᱟᱠᱷᱲᱟ ᱨᱮ ᱥᱮᱞᱮᱫ ᱠᱟᱛᱮ ᱥᱮᱨᱮᱧ ᱫᱚᱭ ᱟᱸᱡᱚᱢ ᱟᱵᱚᱱ ᱠᱟᱱ ᱜᱮᱭᱟ᱾ ᱛᱮᱦᱮᱧ ᱦᱚᱸᱵᱚᱱ ᱥᱮᱨᱮᱧ ᱵᱚᱱ ᱟᱸᱡᱚᱢ ᱠᱮᱫᱟ, ᱵᱟᱦᱟ ᱥᱮᱨᱮᱧ, ᱟᱹᱰᱤ ᱨᱟᱹᱥᱠᱟᱹ ᱨᱮᱱᱟᱜ ᱥᱮᱨᱮᱧ᱾ ᱟᱨ ᱱᱤᱛᱚᱜ ᱫᱚ ᱵᱟᱦᱟ ᱦᱚᱸ ᱪᱟᱞᱟᱜ ᱠᱟᱱᱟ, ᱟᱫᱚ ᱚᱱᱟ ᱥᱮᱫ ᱞᱮᱠᱟ ᱛᱮᱜᱮ ᱩᱱᱤᱭᱟᱜ ᱥᱮᱨᱮᱧ ᱚᱱᱟ ᱥᱮᱫ ᱞᱮᱠᱟᱛᱮ ᱨᱚᱢᱚᱡᱽ ᱦᱚᱸ ᱵᱩᱡᱷᱟᱹᱣ ᱮᱱᱟ᱾ ᱢᱟ ᱮᱱᱠᱷᱟᱱ ᱢᱟᱱᱚᱛᱟᱱ ᱢᱟᱱᱥᱤᱝ ᱥᱚᱨᱮᱱ ᱥᱟᱨᱦᱟᱣ᱾ ᱟᱫᱚ ᱱᱤᱛᱚᱜ ᱫᱚ ᱚᱱᱚᱬᱦᱮ ᱯᱟᱲᱦᱟᱣ ᱥᱮᱫ ᱵᱚᱱ ᱪᱟᱞᱟᱣ ᱵᱚᱞᱚᱱᱟ᱾ ᱚᱱᱚᱬᱦᱮ ᱯᱟᱲᱦᱟᱣ ᱱᱤᱛᱚᱜ ᱫᱚ ᱟᱵᱚᱱᱮ ᱚᱱᱚᱬᱦᱮ ᱯᱟᱲᱦᱟᱣ ᱟᱸᱡᱚᱢ ᱟᱵᱚᱱᱟ ᱡᱟᱸᱫᱽᱨᱮᱞ ᱵᱮᱥᱨᱟ ᱨᱚᱢᱮᱥ, ᱩᱱᱤ ᱫᱚ ᱥᱟᱜᱚᱞ ᱠᱟᱹᱱᱟᱹᱞᱤ ᱠᱷᱚᱱ ᱦᱤᱡᱩᱜ ᱠᱟᱱᱟ, ᱵᱟᱸᱠᱩᱲᱟ ᱠᱷᱚᱱ᱾ ᱦᱤᱥᱟᱹ ᱦᱩᱞᱩᱝ, ᱦᱤᱥᱠᱟᱹ ᱦᱩᱞᱩᱝ, ᱚᱱᱚᱬᱦᱮ ᱧᱩᱛᱩᱢ ᱦᱤᱥᱠᱟᱹ ᱦᱩᱞᱩᱝ᱾ ᱡᱟᱸᱫᱽᱨᱮᱞ ᱵᱮᱥᱨᱟ ᱨᱚᱢᱮᱥ᱾ ᱡᱟᱸᱫᱽᱨᱮᱞ ᱵᱮᱥᱨᱟ, ᱵᱨᱮᱠᱮᱴ ᱨᱮ ᱨᱚᱢᱮᱥ ᱡᱟᱦᱟᱸ ᱢᱮᱱᱟᱜᱼᱟ, ᱞᱟᱹᱭᱚᱜᱚᱜ ᱠᱟᱱᱟᱭ, ᱥᱟᱜᱚᱞ ᱠᱟᱹᱱᱟᱹᱞᱤ, ᱵᱟᱸᱠᱩᱲᱟ ᱠᱷᱚᱱ᱾ ᱦᱤᱥᱠᱟᱹ ᱦᱩᱞᱩᱝ ᱚᱱᱚᱬᱦᱮ ᱯᱟᱲᱦᱟᱣ ᱟᱸᱡᱚᱢ ᱟᱵᱚᱱᱟᱭ᱾ ᱵᱟᱭ ᱟᱹᱭᱠᱟᱹᱣ ᱧᱟᱢᱚᱜ ᱠᱟᱱᱟ᱾ ᱡᱟᱹᱱᱤᱡ ᱠᱷᱟᱱ ᱱᱤᱛᱚᱜ ᱱᱚᱰᱮ ᱵᱟᱹᱱᱩᱜ ᱮᱭᱟ, ᱛᱟᱭᱚᱢ ᱫᱟᱨᱟᱢ ᱨᱮᱵᱚᱱ ᱦᱚᱦᱚᱣᱟᱭᱟ᱾ ᱱᱤᱛᱚᱜ ᱫᱚᱵᱚᱱ ᱦᱚᱦᱚᱣᱟᱭᱟ ᱱᱚᱨᱚᱦᱚᱨᱤ ᱦᱮᱢᱵᱨᱚᱢ, ᱵᱚᱨᱟ ᱵᱟᱡᱟᱨ, ᱯᱩᱨᱩᱞᱤᱭᱟᱹ ᱠᱷᱚᱱ᱾ ᱢᱩᱨᱩᱫ ᱵᱟᱦᱟ ᱚᱱᱚᱬᱦᱮ ᱧᱩᱛᱩᱢ᱾ ᱱᱚᱨᱚᱦᱚᱨᱤ ᱦᱮᱢᱵᱨᱚᱢ, ᱱᱚᱨᱚᱦᱚᱨᱤ ᱵᱟᱹᱵᱩ, ᱥᱮᱴᱮᱨ ᱢᱮᱱᱟᱜ ᱵᱤᱱ ᱠᱷᱟᱱ ᱛᱟᱦᱚᱞᱮ ᱠᱷᱟᱱ, ᱥᱮᱴᱮᱨ ᱢᱮᱱᱟᱢ ᱠᱷᱟᱱ ᱛᱟᱦᱚᱞᱮ ᱚᱱᱚᱬᱦᱮᱢ ᱯᱟᱲᱦᱟᱣᱟ, ᱟᱸᱡᱚᱢ ᱟᱞᱮᱭᱟᱢ᱾ ᱡᱚᱦᱟᱨ ᱜᱮ᱾ ᱤᱧ ᱜᱮ ᱱᱚᱨᱚᱦᱚᱨᱤ ᱦᱮᱢᱵᱨᱚᱢ᱾ ᱤᱧᱟᱹᱜ ᱚᱱᱚᱬᱦᱮ ᱢᱩᱨᱩᱫ ᱵᱟᱦᱟ᱾ ᱢᱟᱜᱽ ᱯᱷᱟᱹᱜᱩᱱ ᱵᱚᱸᱜᱟ, ᱥᱟᱹᱜᱩᱱ ᱵᱟᱦᱟ ᱵᱚᱸᱜᱟ, ᱟᱢᱜᱮ ᱢᱩᱨᱩᱫ ᱵᱟᱦᱟ, ᱢᱚᱱᱮ ᱡᱤᱣᱤ ᱨᱮᱢ ᱟᱦᱟ ᱪᱟᱦᱟ, ᱟᱢᱟᱜ ᱨᱩᱯ ᱧᱮᱞ ᱛᱤᱧ ᱛᱟᱲᱟᱢ ᱞᱟᱦᱟ᱾ ᱵᱤᱨ ᱵᱩᱨᱩ ᱜᱟᱰᱟ ᱟᱲᱮ ᱫᱷᱟᱥᱱᱟ ᱥᱚᱛ ᱨᱮ, ᱡᱟᱦᱟᱸ ᱥᱮᱱᱤᱧ ᱠᱚᱭᱚᱜᱟ ᱤᱧᱟᱹᱜ ᱢᱮᱫ ᱨᱮ, ᱢᱚᱱᱮ ᱡᱤᱣᱤᱢ ᱚᱨᱟ ᱟᱢᱟᱜ ᱨᱩᱯ ᱨᱮ, ᱢᱚᱱᱮ ᱡᱤᱣᱤ ᱡᱷᱟᱹᱞᱤ ᱟᱠᱟᱱ ᱚᱱᱛᱚᱨ ᱠᱚᱪᱟ ᱨᱮ᱾ ᱛᱷᱚᱯᱮ ᱛᱷᱚᱯᱮᱢ ᱵᱟᱦᱟ ᱟᱠᱟᱱ, ᱰᱟᱹᱨᱮ ᱰᱟᱹᱨᱮᱢ ᱥᱟᱡᱟᱣ ᱟᱠᱟᱱ, ᱛᱤᱱᱟᱹᱜ ᱢᱚᱡᱮᱢ ᱧᱮᱞᱚᱜ ᱡᱮᱜᱮᱫ ᱡᱮᱜᱮᱫ, ᱦᱟᱦᱟᱲᱟᱜ ᱨᱩᱯᱮ ᱚᱨᱮᱫ ᱟᱢ ᱨᱮ ᱵᱮᱸᱜᱮᱫ᱾ ᱥᱟᱢᱟᱱᱚᱢ ᱠᱟᱹᱯᱤ ᱞᱮᱠᱟ ᱵᱷᱳᱴᱳᱜ ᱵᱟᱦᱟ ᱨᱩᱯ, ᱥᱮᱛᱟᱜ ᱨᱮᱱ ᱨᱟᱠᱟᱵ ᱵᱮᱲᱟ ᱥᱟᱲ ᱵᱟᱦᱟ ᱨᱩᱯ, ᱟᱝᱜᱽᱨᱟ ᱥᱮᱸᱜᱮᱞ ᱞᱮᱠᱟ ᱟᱢᱟᱜ ᱵᱟᱸᱫᱮ ᱥᱟᱹᱲᱤ, ᱯᱷᱟᱹᱜᱩᱱ ᱦᱚᱭᱛᱮ ᱚᱴᱟᱝ ᱥᱟᱨᱟ ᱜᱷᱟᱹᱲᱤ᱾ ᱦᱤᱥᱤᱫ ᱦᱤᱥᱤᱫ ᱦᱩᱞᱩᱭ ᱦᱚᱭᱛᱮᱢ ᱦᱮᱞᱠᱟ, ᱜᱟᱹᱣᱤᱡ ᱟᱹᱧ ᱞᱮᱠᱟ ᱤᱧ ᱨᱮᱢ ᱢᱟᱞᱠᱟ, ᱥᱚ ᱥᱚᱸᱫᱷᱟᱲ ᱢᱚᱦᱚᱠ ᱵᱟᱝ ᱥᱮᱛᱚ ᱢᱚᱦᱚᱠᱟ, ᱱᱟᱯᱟᱭ ᱪᱚᱨᱚᱠ ᱨᱩᱯ ᱜᱮ ᱢᱮᱫ ᱨᱮᱫᱚ ᱡᱷᱟᱞᱠᱟ᱾ ᱫᱷᱩᱛᱤ ᱛᱮᱨᱚᱢ ᱯᱤᱯᱤᱲᱤᱭᱟᱝ, ᱵᱷᱟᱶᱟᱨ ᱵᱷᱟᱱ ᱵᱷᱟᱱ, ᱛᱩᱯᱩᱫ ᱛᱟᱯᱟᱢ ᱛᱟᱠᱚ ᱨᱟᱥᱟ ᱪᱮᱯᱮᱡ ᱟᱱᱪᱟᱱ, ᱵᱟᱦᱟ ᱰᱟᱹᱨ ᱨᱮ ᱠᱩᱦᱩ ᱠᱩᱭᱞᱤ ᱠᱩᱦᱩᱭᱟᱭ, ᱨᱟᱥᱟ ᱪᱮᱯᱮᱡ ᱯᱟᱞᱮᱱ ᱫᱩᱞᱟᱹᱲᱤᱭᱟᱹ ᱦᱚᱦᱚᱣᱟᱭ᱾ ᱵᱟᱢ ᱞᱟᱜᱟᱜ ᱨᱮᱦᱚᱸ ᱵᱚᱸᱜᱟ ᱥᱮᱵᱟ ᱨᱮ, ᱵᱟᱦᱟ ᱢᱮᱠᱚ ᱦᱚᱴᱚᱜ ᱨᱮ ᱵᱚᱦᱚᱜ ᱥᱩᱫ ᱨᱮ, ᱜᱩᱱ ᱵᱟᱹᱱᱩᱜ ᱨᱮᱦᱚᱸ ᱨᱩᱯ ᱨᱮᱱ ᱨᱟᱱᱤ, ᱥᱟᱜᱮᱱ ᱨᱤᱛᱩ ᱨᱮᱱ ᱵᱟᱦᱟ ᱨᱟᱱᱤ᱾ ᱯᱷᱟᱹᱜᱩᱱ ᱵᱚᱸᱜᱟ ᱦᱟᱹᱵᱤᱡ ᱟᱢᱨᱮ ᱫᱩᱞᱟᱹᱲ ᱨᱤᱱᱤᱡ, ᱟᱢᱟᱜ ᱨᱩᱯ ᱛᱮᱜᱮ ᱢᱩᱦᱱᱤ ᱞᱤᱫᱤᱧ, ᱯᱷᱟᱹᱜᱩᱱ ᱪᱟᱵᱟᱜ ᱥᱟᱶᱛᱮᱢ ᱫᱟᱱᱟᱝ ᱮᱱ ᱛᱤᱧ᱾ ᱵᱤᱨ ᱵᱩᱨᱩ ᱜᱚᱴᱟᱧ ᱯᱟᱸᱡᱟ ᱢᱮᱭᱟ, ᱟᱢᱟᱜ ᱨᱩᱯ ᱵᱟᱧᱪᱚᱧ ᱦᱤᱲᱤᱧ ᱠᱮᱭᱟ᱾ ᱡᱷᱟᱲᱠᱷᱚᱸᱰ ᱯᱚᱱᱚᱛ ᱨᱮᱱᱟᱜ ᱡᱟᱹᱛᱤᱭᱟᱹᱨᱤ ᱵᱟᱦᱟ, ᱟᱢᱜᱮ ᱫᱩᱞᱟᱹᱲ ᱨᱤᱱᱤᱡ ᱢᱩᱨᱩᱫ ᱵᱟᱦᱟ᱾ ᱡᱚᱦᱟᱨ ᱜᱮ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱡᱚᱦᱟᱨ᱾ ᱱᱚᱨᱦᱚᱨᱤ ᱦᱮᱢᱵᱨᱚᱢ, ᱟᱵᱚᱱ ᱢᱤᱫᱴᱟᱝ ᱵᱷᱟᱜᱮ ᱚᱱᱚᱬᱦᱮ, ᱱᱚᱣᱟ ᱚᱠᱛᱚ ᱨᱮᱱᱟᱜ ᱡᱟᱦᱟᱸ ᱠᱚ ᱢᱮᱛᱟᱜ ᱠᱟᱱᱟ ᱱᱟᱝ ᱯᱨᱟᱠᱨᱤᱛᱤᱠ ᱨᱮᱱᱟᱜ ᱢᱤᱫᱴᱟᱝ ᱵᱟᱦᱟ, ᱡᱟᱦᱟᱸ ᱟᱡ ᱟᱸᱛᱤ ᱠᱟᱛᱮ ᱟᱸᱡᱚᱢᱟᱫ ᱵᱚᱱᱟᱭ᱾ ᱟᱹᱰᱤ ᱨᱟᱹᱥᱠᱟᱹ ᱨᱮᱱᱟᱜ ᱚᱱᱚᱬᱦᱮ, ᱟᱹᱰᱤ ᱥᱤᱵᱤᱞ ᱚᱱᱚᱬᱦᱮ, ᱟᱹᱰᱤ ᱢᱚᱡᱽ ᱚᱱᱚᱬᱦᱮ᱾ ᱱᱚᱣᱟ ᱚᱱᱚᱬᱦᱮ ᱟᱸᱡᱚᱢ ᱠᱟᱛᱮ ᱨᱟᱹᱥᱠᱟᱹ ᱜᱮ ᱟᱹᱭᱠᱟᱹᱣ ᱮᱱᱟ᱾ ᱢᱩᱨᱩᱫ ᱵᱟᱦᱟ ᱟᱹᱰᱤ ᱪᱮᱦᱨᱟ ᱟᱡ ᱮ ᱟᱬᱛᱤ ᱟᱸᱡᱚᱢ ᱟᱠᱟᱫ ᱵᱚᱱᱟ᱾ ᱚᱱᱟ ᱥᱮᱫ ᱞᱮᱠᱟᱛᱮ ᱱᱚᱨᱦᱚᱨᱤ ᱦᱮᱢᱵᱨᱚᱢ, ᱟᱫᱚ ᱩᱱᱤ ᱦᱚᱸ ᱡᱚᱦᱟᱨ ᱜᱮ ᱟᱨ ᱥᱟᱨᱦᱟᱣ ᱜᱮ ᱪᱟᱞᱟᱭ ᱦᱩᱭᱩᱜ ᱠᱟᱱᱟ᱾ ᱱᱚᱝᱠᱟ ᱜᱮ ᱚᱱᱚᱬᱦᱮ ᱚᱞ ᱛᱟᱵᱚᱱ ᱢᱮ ᱟᱨ ᱱᱚᱣᱟ ᱚᱱᱚᱬᱦᱮ ᱯᱟᱲᱦᱟᱣ ᱟᱠᱷᱲᱟ ᱨᱮᱢ ᱜᱟᱛᱮ ᱢᱮᱥᱟᱜ ᱛᱟᱵᱚᱱᱟ᱾ ᱤᱧᱟᱹᱜ ᱢᱚᱱᱮ ᱦᱚᱭ ᱟᱢᱟᱜ ᱥᱚᱢᱵᱷᱚᱵᱚᱱᱟ ᱢᱤᱫᱴᱟᱝ ᱢᱮᱱᱟᱜ ᱟᱱᱟᱝ, ᱟᱢ ᱚᱱᱚᱬᱦᱮ ᱥᱨᱤᱥᱴᱤ ᱨᱮᱱᱟᱜ ᱢᱤᱫᱴᱟᱝ ᱵᱷᱟᱜᱮ ᱦᱚᱨᱟ ᱟᱢ ᱯᱟᱸᱡᱟ ᱧᱟᱢᱮᱫ ᱞᱮᱠᱟᱧ ᱟᱹᱭᱠᱟᱹᱣ ᱮᱫᱟ᱾ ᱡᱷᱚᱛᱚ ᱦᱚᱲ ᱯᱮ ᱯᱟᱸᱡᱟ ᱧᱟᱢᱮᱫ ᱞᱮᱠᱟ ᱜᱮ ᱱᱤᱭᱟᱹ ᱫᱷᱟᱣ ᱫᱚᱧ ᱟᱹᱭᱠᱟᱹᱣ ᱮᱫᱟ᱾ ᱚᱱᱟ ᱥᱮᱫ ᱞᱮᱠᱟᱛᱤᱧ ᱥᱟᱨᱦᱟᱣᱮᱫ ᱯᱮᱭᱟ ᱡᱮ ᱢᱟ ᱮᱱᱠᱷᱟᱱ ᱚᱱᱚᱬᱦᱮ ᱪᱚᱨᱪᱟᱭ ᱛᱟᱵᱚᱱ ᱯᱮ᱾ ᱚᱱᱚᱬᱦᱮ ᱪᱚᱨᱪᱟ ᱞᱮᱠᱷᱟᱱ ᱢᱤᱫ ᱫᱤᱱ ᱦᱤᱞᱳᱜ ᱟᱵᱚᱱ ᱱᱚᱣᱟ ᱥᱟᱦᱤᱛᱛᱚ ᱵᱚᱱ, ᱥᱟᱱᱛᱟᱲᱤ ᱥᱟᱦᱤᱛᱛᱚ ᱵᱤᱥᱥᱚ ᱡᱚᱜᱚᱛ ᱨᱮᱵᱚᱱ ᱥᱮᱴᱮᱨᱟ᱾ ᱱᱚᱣᱟ ᱜᱮ ᱡᱷᱚᱛᱚ ᱦᱚᱲᱟᱜ ᱩᱫᱽᱫᱮᱥᱥᱚ ᱡᱮᱢᱚᱱ ᱛᱟᱦᱮᱱ ᱛᱟᱵᱚᱱ ᱢᱟ᱾ ᱚᱱᱟ ᱢᱚᱱᱮ ᱠᱟᱛᱮ ᱜᱮ ᱛᱮᱦᱮᱧ ᱱᱚᱣᱟ ᱟᱠᱷᱲᱟ ᱫᱚᱵᱚᱱ ᱵᱮᱨᱮᱫ ᱞᱮᱫᱟ ᱟᱨ ᱚᱱᱟ ᱚᱸᱰᱮ ᱵᱚᱱ ᱥᱮᱴᱮᱨᱟ᱾ ᱡᱚᱛᱚ ᱫᱤᱱ ᱵᱟᱵᱚᱱ ᱥᱮᱴᱮᱨᱟ, ᱛᱚᱛᱚ ᱫᱤᱱ ᱱᱚᱣᱟ ᱚᱱᱚᱬᱦᱮ ᱟᱵᱚᱱᱟᱜ ᱱᱚᱣᱟ ᱟᱠᱷᱲᱟ ᱨᱮᱵᱚᱱ ᱛᱟᱦᱮᱱᱟ ᱮᱵᱚᱝ ᱚᱱᱟ ᱵᱚᱱ ᱥᱮᱴᱮᱨ ᱞᱟᱹᱜᱤᱫ ᱛᱮᱵᱚᱱ ᱠᱟᱹᱢᱤ ᱤᱫᱤᱭᱟ᱾ ᱱᱤᱛᱚᱜ ᱫᱚᱵᱚᱱ ᱦᱚᱦᱚᱣᱟᱭᱟ ᱚᱢᱚᱞ ᱦᱮᱢᱵᱨᱚᱢ᱾ ᱩᱱᱤ ᱫᱚᱭ ᱦᱤᱡᱩᱜᱼᱟ ᱱᱟᱝ ᱡᱷᱟᱲᱜᱨᱟᱢ ᱠᱷᱚᱱ, ᱵᱷᱟᱵᱽᱱᱟ ᱜᱮᱢ ᱵᱩᱡᱷᱟᱹᱣᱟ᱾ ᱪᱮᱫ ᱨᱮᱱᱟᱜ ᱵᱷᱟᱵᱽᱱᱟ? ᱪᱮᱫ ᱨᱮᱱᱟᱜ ᱵᱷᱟᱵᱽᱱᱟ ᱜᱮᱢ ᱵᱩᱡᱷᱟᱹᱣᱟ? ᱚᱱᱚᱬᱦᱤᱭᱟᱹᱭ ᱞᱟᱹᱭ ᱛᱟᱵᱚᱱᱟ ᱟᱭᱟᱜ ᱚᱱᱚᱬᱦᱮ ᱨᱮ, ᱵᱷᱟᱵᱽᱱᱟ ᱜᱮᱢ ᱵᱩᱡᱷᱟᱹᱣᱟ᱾ ᱚᱱᱟ ᱨᱮᱱᱟᱜ ᱧᱩᱛᱩᱢ ᱫᱚ ᱚᱢᱚᱞ ᱦᱮᱢᱵᱨᱚᱢ᱾ ᱚᱢᱚᱞ ᱵᱟᱹᱵᱩ, ᱢᱮᱱᱟᱢ ᱠᱷᱟᱱ ᱫᱚ ᱞᱚᱜᱚᱱ ᱢᱮᱱᱛᱮ ᱫᱮ ᱦᱤᱡᱩᱜ ᱛᱟᱵᱚᱱ ᱢᱮ, ᱚᱠᱛᱚ ᱵᱤᱛᱟᱹᱣ ᱤᱫᱤᱜ ᱠᱟᱱᱟ᱾ ᱟᱫᱚ ᱵᱟᱝᱵᱚᱱ ᱛᱤᱸᱜᱩ ᱛᱷᱤᱨ ᱠᱚᱜᱼᱟ, ᱠᱟᱹᱢᱤ ᱫᱚᱵᱚᱱ ᱞᱟᱦᱟ ᱤᱫᱤᱭᱟ᱾ ᱚᱢᱚᱞ ᱦᱮᱢᱵᱨᱚᱢ, ᱡᱩᱫᱤᱢ ᱥᱮᱴᱮᱨᱚᱜ ᱠᱟᱱ ᱛᱟᱵᱚᱱ ᱠᱷᱟᱱ, ᱛᱟᱦᱚᱞᱮ ᱠᱷᱟᱱ ᱫᱮᱞᱟ ᱱᱚᱣᱟ ᱟᱠᱷᱲᱟ ᱥᱮᱫ ᱫᱚ ᱵᱚᱞᱚᱱ ᱢᱮ, ᱚᱱᱚᱬᱦᱮ ᱯᱟᱲᱦᱟᱣ ᱟᱸᱡᱚᱢ ᱟᱞᱮ ᱢᱮ᱾ ᱟᱪᱪᱷᱟ, ᱚᱢᱚᱞ ᱵᱟᱹᱵᱩ ᱫᱚ ᱵᱟᱭ ᱟᱹᱭᱠᱟᱹᱣ ᱧᱟᱢᱚᱜ ᱠᱟᱱᱟ, ᱡᱟᱹᱱᱤᱡ ᱠᱷᱟᱱ ᱵᱟᱭ ᱥᱮᱴᱮᱨ ᱫᱟᱲᱮ ᱠᱟᱣᱫᱟ᱾ ᱡᱟᱠ ᱜᱮ, ᱩᱱᱤ ᱫᱚ ᱱᱤᱛᱚᱜ ᱫᱚ ᱟᱵᱚᱱ ᱵᱚᱱ ᱦᱚᱦᱚᱣᱟᱭᱟ ᱨᱚᱧᱡᱤᱛ ᱢᱩᱨᱢᱩ, ᱵᱳᱨᱳ, ᱯᱩᱨᱩᱞᱤᱭᱟᱹ ᱠᱷᱚᱱ᱾ ᱨᱚᱧᱡᱤᱛ ᱢᱩᱨᱢᱩ, ᱵᱳᱨᱳ, ᱯᱩᱨᱩᱞᱤᱭᱟᱹ ᱠᱷᱚᱱ᱾ ᱚᱱᱚᱬᱦᱮ ᱧᱩᱛᱩᱢ ᱫᱚ ᱵᱚᱸᱜᱟ᱾ ᱨᱚᱧᱡᱤᱛ ᱢᱩᱨᱢᱩ, ᱵᱳᱨᱳ, ᱯᱩᱨᱩᱞᱤᱭᱟᱹ᱾ ᱩᱱᱤ ᱦᱚᱸ ᱵᱟᱭ ᱟᱹᱭᱠᱟᱹᱜ ᱠᱟᱱᱟ᱾ ᱩᱱᱤ ᱦᱚᱸ ᱡᱟᱹᱱᱤᱡ ᱠᱷᱟᱱ ᱤᱧᱟᱹᱜ ᱢᱚᱱᱮ ᱦᱚᱭ ᱛᱟᱭᱱᱚᱢ ᱥᱮᱫ ᱮ ᱦᱤᱡᱩᱜᱼᱟ᱾ ᱱᱤᱛᱚᱜ ᱫᱚᱵᱚᱱ ᱠᱟᱹᱡ ᱵᱚᱱ ᱯᱟᱨᱚᱢᱚᱜᱼᱟ, ᱟᱨ ᱵᱚᱱ ᱦᱚᱦᱚ ᱟᱠᱚᱣᱟ ᱮᱴᱟᱜ ᱠᱚ, ᱟᱵᱚᱨᱮᱱ ᱚᱱᱚᱬᱦᱤᱭᱟᱹ ᱠᱚ, ᱩᱱᱠᱩ ᱠᱚ ᱚᱯᱮᱠᱠᱷᱟ ᱟᱠᱟᱫᱟ᱾ ᱡᱟᱱᱚᱠᱤᱱᱟᱛᱷ ᱦᱟᱸᱥᱫᱟ ᱡᱷᱟᱲᱜᱨᱟᱢ ᱠᱷᱚᱱ ᱦᱤᱡᱩᱜ ᱛᱟᱵᱚᱱᱟ, ᱮᱱ ᱨᱮᱦᱚᱸ ᱚᱱᱚᱬᱦᱮ ᱧᱩᱛᱩᱢ ᱛᱟᱭ ᱮᱱ ᱨᱮᱦᱚᱸ᱾ ᱮᱱ ᱨᱮᱦᱚᱸ ᱫᱚ ᱮᱱᱛᱮᱫ ᱛᱟᱹᱣ ᱨᱮᱦᱚᱸ ᱮᱱ ᱨᱮᱦᱚᱸ ᱵᱚᱱ, ᱮᱱ ᱨᱮᱦᱚᱸ ᱠᱟᱹᱢᱤ ᱫᱚᱵᱚᱱ ᱠᱟᱹᱢᱤ ᱜᱮᱭᱟ᱾ ᱡᱟᱱᱚᱠᱤᱱᱟᱛᱷ ᱦᱟᱸᱥᱫᱟ ᱜᱚᱢᱠᱮ ᱛᱮᱦᱮᱧ ᱪᱮᱫ ᱮ ᱞᱟᱹᱭᱮᱫ ᱛᱟᱵᱚᱱᱟ ᱚᱱᱚᱬᱦᱮ ᱛᱟᱞᱟᱛᱮ, ᱮᱱ ᱨᱮᱦᱚᱸ᱾ ᱡᱟᱱᱚᱠᱤᱱᱟᱛᱷ ᱦᱟᱸᱥᱫᱟ᱾ ᱡᱚᱦᱟᱨ ᱜᱮ᱾ ᱥᱟᱱᱟᱢ ᱠᱚᱜᱮ ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ 51 ᱟᱱᱟᱜ ᱱᱚᱣᱟ ᱨᱮ ᱛᱮᱦᱮᱧᱤᱡ ᱯᱟᱨᱥᱮᱛ ᱜᱚᱢᱠᱮ ᱥᱟᱶᱛᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ ᱪᱟᱞ ᱠᱟᱛᱮ ᱤᱧᱟᱹᱜ ᱠᱷᱟᱴᱚ ᱢᱟᱪᱷᱟ ᱚᱱᱚᱬᱦᱮ ᱜᱟᱵᱟᱱ ᱚᱱᱟᱜᱤᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱮᱱ ᱨᱮᱦᱚᱸ᱾ ᱥᱮᱛᱟᱜ ᱛᱤᱠᱤᱱ ᱛᱟᱨᱟᱥᱤᱧ ᱰᱚᱸᱰᱮᱠ ᱞᱟᱹᱜᱤᱫ ᱦᱚᱸ ᱚᱠᱛᱚ ᱵᱟᱹᱱᱩᱜ ᱛᱤᱧ, ᱮᱱ ᱨᱮᱦᱚᱸ ᱚᱱᱚᱬᱦᱮ ᱚᱞᱤᱧ ᱨᱤᱠᱟᱹᱭ ᱡᱟᱹᱯᱤᱫ ᱧᱤᱫᱟᱹ ᱥᱟᱲᱟ ᱥᱟᱛᱤᱧ᱾ ᱚᱞ ᱞᱟᱹᱜᱤᱫ ᱵᱟᱹᱧ ᱧᱟᱢᱟ ᱥᱟᱛᱟᱢ, ᱚᱱᱟ ᱠᱚ ᱩᱭᱦᱟᱹᱨ ᱵᱷᱟᱵᱽᱱᱟ ᱛᱮᱜᱮ ᱠᱟᱹᱨᱤᱜᱷᱟᱢ, ᱮᱱ ᱨᱮᱦᱚᱸ ᱥᱩᱵᱩᱫᱤᱭᱟᱹ ᱦᱟᱜ ᱫᱤᱥᱟᱹᱛᱮ ᱟᱹᱲᱟᱹ ᱫᱚᱧ ᱧᱟᱢ᱾ ᱤᱧ ᱫᱚ ᱵᱟᱝ ᱠᱟᱹᱱᱟᱹᱧ ᱢᱟᱨᱟᱝ ᱚᱱᱚᱞᱤᱭᱟᱹ, ᱵᱟᱝ ᱠᱟᱹᱱᱟᱹᱧ ᱧᱩᱛᱩᱢᱟᱱ ᱚᱱᱚᱬᱦᱤᱭᱟᱹ, ᱮᱱ ᱨᱮᱦᱚᱸ ᱪᱷᱩᱴᱟᱹᱣ ᱢᱮᱱᱟᱹᱧ ᱵᱟᱝ ᱠᱟᱱ ᱨᱮᱦᱚᱸᱧ ᱯᱟᱹᱨᱩᱠᱷᱤᱭᱟᱹ᱾ ᱤᱧ ᱫᱚ ᱵᱟᱝ ᱠᱟᱹᱱᱟᱹᱧ ᱱᱟᱯᱟᱭ ᱢᱟᱹᱫᱟᱹᱲᱤᱭᱟᱹ, ᱨᱚᱲ ᱞᱟᱸᱫᱟ ᱛᱮᱦᱚᱸ ᱩᱱᱟᱹᱜ ᱫᱚ ᱵᱟᱹᱧ ᱯᱷᱟᱹᱫᱟᱹᱲᱤᱭᱟᱹ, ᱮᱱ ᱨᱮᱦᱚᱸ ᱨᱩ ᱨᱚᱲ ᱨᱮᱫᱚ ᱵᱟᱹᱱᱩᱜ ᱛᱤᱧᱟ ᱟᱹᱛᱷᱟᱹᱲᱤᱭᱟᱹ᱾ ᱤᱧ ᱫᱚ ᱥᱤᱧ ᱵᱮᱲᱟ ᱠᱟᱹᱢᱤᱭᱟᱹᱧ ᱥᱚᱰᱚᱜ ᱥᱚᱠᱲᱟ, ᱪᱟᱥᱟᱹᱧ ᱠᱩᱨᱛᱷᱤ, ᱢᱩᱜᱽ, ᱪᱷᱚᱞᱟ, ᱨᱟᱦᱮᱲ, ᱨᱟᱢᱲᱟ᱾ ᱮᱱ ᱨᱮᱦᱚᱸ ᱠᱟᱹᱢᱤ ᱞᱟᱸᱜᱟ ᱪᱟᱞᱟᱜ ᱥᱟᱱᱟᱧ ᱥᱤᱸᱜᱟᱹᱲ ᱞᱟᱜᱽᱲᱮ ᱟᱠᱷᱲᱟ᱾ ᱠᱩᱥᱤᱭᱟᱜ ᱟᱹᱧ ᱟᱵᱚᱱᱟᱜ ᱥᱟᱶᱛᱟ, ᱥᱩᱥᱟᱹᱨ ᱞᱟᱹᱜᱤᱫ ᱥᱚᱱᱮᱨ ᱥᱟᱶᱛᱟ, ᱮᱱ ᱨᱮᱦᱚᱸ ᱢᱟᱹᱱᱢᱤ ᱜᱮᱠᱚ ᱵᱷᱟᱶᱛᱟ᱾ ᱡᱟᱱᱟᱢ ᱨᱚᱲ ᱫᱚ ᱡᱟᱱᱟᱢ ᱟᱭᱳ ᱛᱚᱣᱟ ᱵᱟᱨᱟᱠ, ᱮᱴᱟᱜ ᱯᱟᱹᱨᱥᱤ ᱠᱷᱚᱱ ᱫᱚ ᱦᱮᱲᱮᱢ ᱠᱟᱥᱟ ᱟᱢ ᱴᱷᱮᱱ ᱫᱚ ᱟᱹᱰᱤ ᱜᱮ ᱯᱷᱟᱨᱟᱠ᱾ ᱮᱱ ᱨᱮᱦᱚᱸ ᱡᱟᱱᱟᱢ ᱯᱟᱹᱨᱥᱤ ᱛᱮ ᱨᱚᱲ ᱫᱚ ᱟᱹᱰᱤ ᱦᱚᱲ ᱜᱮᱠᱚ ᱞᱟᱡᱟᱜ᱾ ᱵᱟᱝ ᱠᱟᱹᱱᱟᱹᱧ ᱢᱟᱨᱟᱝ ᱥᱮᱨᱮᱧ ᱨᱩᱥᱤᱠᱟ, ᱫᱟᱬᱟᱱᱟᱹᱧ ᱦᱟᱸᱰᱮ ᱱᱟᱰᱮ ᱡᱮᱞᱮᱠ ᱠᱟᱞᱟ ᱠᱚᱝᱠᱟ, ᱮᱱ ᱨᱮᱦᱚᱸ ᱛᱤᱨᱭᱳ ᱵᱟᱱᱟᱢ ᱠᱩᱲᱤᱭᱟᱹ ᱚᱲᱟᱜ ᱨᱮ ᱫᱚᱦᱚᱭᱟᱹᱧ ᱟᱠᱟ᱾ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱨ ᱢᱤᱫ ᱫᱷᱟᱣ ᱞᱟᱥᱟᱲᱦᱮᱫ ᱡᱚᱦᱟᱨ ᱪᱟᱞ ᱠᱟᱛᱮ ᱤᱧᱟᱝ ᱠᱷᱟᱴᱚ ᱢᱟᱪᱷᱟ ᱚᱱᱚᱬᱦᱮ ᱱᱚᱰᱮ ᱜᱤᱧ ᱢᱩᱪᱟᱹᱫ ᱠᱮᱫᱟ᱾ ᱢᱟ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱡᱟᱱᱚᱠᱤᱱᱟᱛᱷ ᱦᱟᱸᱥᱫᱟ ᱟᱹᱰᱤ ᱱᱟᱯᱟᱭ ᱢᱤᱫᱴᱟᱝ ᱚᱱᱚᱬᱦᱮ ᱟᱬᱛᱮ ᱟᱸᱡᱚᱢᱟᱫ ᱵᱚᱱᱟᱭ᱾ ᱮᱱ ᱨᱮᱦᱚᱸ, ᱮᱱ ᱨᱮᱦᱚᱸ, ᱤᱭᱟᱹ ᱫᱚ, ᱮᱱ ᱨᱮᱦᱚᱸ ᱚᱱᱚᱬᱦᱮ ᱵᱚᱱ ᱟᱸᱡᱚᱢ ᱠᱮᱫᱟ, ᱟᱹᱰᱤ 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 ᱠᱩᱥᱤ ᱨᱮᱱᱟᱜ ᱚᱱᱚᱬᱦᱮ, ᱟᱹᱰᱤ ᱥᱤᱵᱤᱞ ᱚᱱᱚᱬᱦᱮ, ᱟᱹᱰᱤ ᱢᱚᱡᱽ ᱚᱱᱚᱬᱦᱮ᱾ ᱮᱱ ᱨᱮᱦᱚᱸ ᱛᱚ ᱱᱚᱝᱠᱟ ᱜᱮ ᱠᱤᱱᱛᱩ ᱠᱟᱹᱴᱤᱡ ᱠᱟᱹᱴᱤᱡ ᱡᱷᱚᱛᱚ ᱜᱮ ᱮᱱ ᱨᱮᱦᱚᱸ ᱵᱚᱱ ᱠᱟᱹᱢᱤᱭᱟᱜ ᱠᱷᱟᱱ, ᱛᱟᱦᱞᱮ ᱡᱷᱚᱛᱚ ᱠᱟᱹᱢᱤ ᱨᱮᱜᱮ ᱟᱵᱚ ᱤᱭᱟᱹ ᱵᱚᱱ ᱧᱟᱢᱟ, ᱥᱟᱠᱥᱮᱥ ᱵᱚᱱ ᱧᱟᱢᱟ᱾ ᱚᱠᱚᱭ ᱚᱠᱟᱴᱟᱜ ᱵᱟᱵᱚᱱ ᱫᱟᱲᱮᱭᱟᱜ ᱨᱮᱦᱚᱸ, ᱚᱱᱟ ᱠᱟᱹᱢᱤ ᱨᱮ ᱛᱟᱭᱱᱚᱢ ᱨᱮ ᱞᱟᱹᱵᱟᱹᱫᱷᱤᱭᱟᱹᱣ ᱛᱟᱦᱮᱱ ᱠᱷᱟᱱ, ᱮᱱ ᱨᱮᱦᱚᱸ ᱵᱚᱱ ᱪᱷᱩᱴᱟᱹᱣ ᱠᱚᱜ ᱠᱷᱟᱱ, ᱚᱱᱟ ᱠᱟᱹᱢᱤ ᱠᱚᱫᱚ ᱠᱟᱹᱡ ᱠᱟᱹᱡ ᱨᱮᱦᱚᱸ ᱥᱟᱹᱜᱩᱱᱚᱜᱼᱟ᱾ ᱱᱚᱣᱟ ᱠᱟᱛᱷᱟ ᱟᱭᱟᱜ ᱚᱱᱚᱬᱦᱮ ᱵᱷᱤᱛᱨᱤ ᱠᱷᱚᱱ ᱞᱟᱹᱭ ᱮᱱᱟ᱾ ᱡᱷᱚᱛᱚ ᱠᱟᱛᱷᱟ ᱫᱚ ᱚᱱᱚᱬᱦᱤᱭᱟᱹ ᱫᱚ ᱵᱟᱠᱚ ᱞᱟᱹᱭᱟ, ᱢᱮᱱᱠᱷᱟᱱ ᱠᱚᱭᱮᱠ ᱜᱩᱞᱳ ᱡᱤᱱᱤᱥ ᱤᱝᱜᱤᱛ ᱠᱚ ᱮᱢᱟ, ᱡᱟᱦᱟᱸ ᱫᱚ ᱯᱨᱚᱛᱤᱠᱤ ᱚᱱᱚᱬᱦᱮ ᱞᱮᱠᱟ ᱠᱤᱪᱷᱩ ᱠᱟᱛᱷᱟ ᱞᱟᱹᱭᱚᱜᱚᱜᱼᱟ᱾ ᱚᱱᱮ ᱚᱱᱟ ᱠᱷᱚᱱ ᱜᱮ ᱚᱱᱩᱵᱷᱚᱵ ᱦᱩᱭᱩᱜ ᱛᱟᱢᱟ ᱢᱤᱫᱴᱟᱝ ᱚᱱᱚᱬᱦᱮ ᱨᱮᱱᱟᱜ ᱵᱷᱟᱵᱽ ᱵᱷᱟᱵᱽᱱᱟ ᱠᱷᱚᱱ᱾ ᱚᱱᱟ ᱠᱷᱚᱱ ᱜᱮ ᱠᱤᱱᱛᱩ ᱟᱹᱰᱤ ᱠᱚᱡ ᱡᱤᱱᱤᱥ ᱩᱭᱦᱟᱹᱨ ᱧᱟᱢᱚᱜᱼᱟ᱾ ᱱᱚᱣᱟ ᱠᱚᱫᱚ ᱵᱷᱮᱱᱛᱟ ᱠᱟᱛᱷᱟ ᱞᱮᱠᱟᱱ ᱠᱟᱛᱷᱟ ᱠᱚ ᱨᱚᱲᱚᱜᱚᱜᱼᱟ, ᱢᱮᱱ ᱠᱟᱛᱷᱟ ᱞᱮᱠᱟᱱ ᱠᱟᱛᱷᱟ ᱠᱚ ᱨᱚᱲᱚᱜᱚᱜᱼᱟ᱾ ᱱᱚᱣᱟ ᱫᱚ ᱠᱚᱵᱤ ᱠᱚ ᱨᱚᱲᱟ, ᱠᱚᱵᱤ ᱠᱚ ᱢᱮᱱᱟ᱾ ᱩᱱᱠᱩ ᱱᱚᱣᱟ ᱫᱚ ᱮᱱ ᱨᱮᱦᱚᱸ ᱟᱹᱰᱤ ᱟᱹᱰᱤ ᱢᱚᱡᱽ ᱢᱤᱫᱴᱟᱝ ᱚᱱᱚᱬᱦᱮ ᱛᱮᱦᱮᱧ ᱮᱱᱟ᱾ ᱡᱟᱱᱚᱠᱤᱱᱟᱛᱷ ᱵᱟᱹᱵᱩᱣᱟᱜ ᱥᱟᱨᱛᱷᱚᱠ ᱢᱤᱫᱴᱟᱝ ᱚᱱᱚᱬᱦᱮ ᱤᱧ ᱟᱸᱡᱚᱢ ᱧᱟᱢ ᱠᱮᱫᱟ᱾ ᱢᱟ ᱮᱱᱠᱷᱟᱱ ᱚᱱᱠᱟ ᱟᱢ ᱚᱱᱚᱬᱦᱮ ᱚᱞ ᱤᱫᱤ ᱛᱟᱵᱚᱱ ᱢᱮ᱾ ᱮᱱ ᱨᱮᱦᱚᱸ ᱡᱟᱱᱚᱠᱤᱱᱟᱛᱷ ᱦᱟᱸᱥᱫᱟ, ᱥᱟᱨᱦᱟᱣ ᱜᱮ᱾ ᱱᱤᱛᱚᱜ ᱫᱚᱵᱚᱱ ᱢᱮᱛᱟᱭᱮᱱᱟ, ᱦᱚᱦᱚᱭᱟ ᱨᱚᱜᱷᱩᱱᱟᱛᱷ ᱢᱩᱨᱢᱩ, ᱵᱟᱱᱫᱩᱣᱟᱱ, ᱯᱩᱨᱩᱞᱤᱭᱟᱹ, ᱢᱟᱱᱮ ᱵᱩᱨᱩ ᱫᱤᱥᱚᱢ᱾ ᱩᱱᱤᱭᱟᱜ ᱚᱱᱚᱬᱦᱮ ᱨᱮᱱᱟᱜ ᱧᱩᱛᱩᱢ ᱦᱩᱭᱩᱜᱼᱟ ᱵᱟᱱᱫᱩᱣᱟᱱ, ᱯᱩᱨᱩᱞᱤᱭᱟᱹ ᱠᱷᱚᱱ ᱦᱤᱡᱩᱜ ᱠᱟᱱ ᱨᱚᱜᱷᱩᱱᱟᱛᱷ ᱢᱩᱨᱢᱩ, ᱵᱩᱨᱩ ᱫᱤᱥᱚᱢ᱾ ᱟᱨ ᱵᱩᱨᱩ ᱫᱤᱥᱚᱢ ᱠᱷᱚᱱ ᱜᱮ ᱦᱤᱡᱩᱜ ᱠᱟᱱᱟᱭ ᱩᱱᱤ ᱫᱚ᱾ ᱛᱮᱦᱮᱧᱟᱜ 51 ᱟᱱᱟᱜ, ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ 51 ᱟᱱᱟᱜ ᱚᱱᱚᱬᱦᱮ ᱯᱟᱲᱦᱟᱣ ᱟᱠᱷᱲᱟ ᱨᱮ ᱥᱚᱛᱨᱮᱛ ᱜᱚᱢᱠᱮ ᱥᱟᱶᱛᱮ ᱯᱟᱨᱥᱮᱛ ᱜᱚᱢᱠᱮ ᱥᱟᱶᱛᱮ ᱥᱮᱞᱮᱫ ᱟᱠᱟᱱ ᱥᱟᱱᱟᱢ ᱚᱱᱚᱬᱦᱮ ᱯᱟᱲᱦᱟᱣ ᱠᱚ, ᱟᱛᱮᱱ ᱠᱚ ᱮᱵᱚᱝ ᱥᱮᱨᱮᱧ ᱥᱤᱠᱟᱹᱨᱤᱭᱟᱹ ᱠᱚ, ᱥᱟᱱᱟᱢ ᱠᱚᱧ ᱯᱟᱦᱴᱟ ᱠᱷᱚᱱ ᱡᱚᱦᱟᱨ ᱪᱟᱞ ᱠᱟᱛᱮ ᱤᱧᱟᱹᱜ ᱚᱞᱟᱜ ᱢᱤᱫᱴᱟᱝ ᱚᱱᱚᱬᱦᱮᱧ ᱯᱟᱲᱦᱟᱣ ᱟᱸᱡᱚᱢ ᱮᱫᱟ᱾ ᱚᱱᱚᱬᱦᱮ ᱧᱩᱛᱩᱢ ᱫᱚ ᱵᱩᱨᱩ ᱫᱤᱥᱚᱢ᱾ ᱟᱞᱮ ᱫᱤᱥᱚᱢ ᱵᱩᱨᱩ ᱫᱤᱥᱚᱢ, ᱫᱟᱨᱮ ᱱᱟᱹᱲᱤ ᱛᱮ ᱯᱮᱨᱮᱡ, ᱡᱤᱵᱽ ᱡᱤᱭᱟᱹᱞᱤ ᱪᱮᱬᱮ ᱪᱤᱯᱨᱩᱫ ᱢᱚᱡᱽ ᱜᱮ ᱠᱟᱱᱟ᱾ ᱦᱮᱡ ᱫᱚᱲᱮ᱾ ᱮᱛᱚᱢ ᱠᱚᱭᱮ ᱩᱥᱩᱞ ᱵᱩᱨᱩ, ᱚᱱᱟ ᱛᱟᱞᱟᱨᱮ ᱡᱷᱟᱨᱱᱟ, ᱨᱤᱲᱤᱢ ᱨᱤᱲᱤᱢ ᱫᱟᱜ ᱫᱚ ᱧᱮᱞᱚᱜ ᱞᱤᱸᱜᱤ ᱵᱷᱮᱫ ᱨᱮ ᱛᱟᱦᱮᱱᱟ᱾ ᱢᱮᱱᱟᱜ ᱠᱚᱣᱟ ᱦᱟᱹᱛᱤ ᱛᱩᱭᱩ, ᱦᱟᱰᱜᱟᱨ ᱥᱟᱹᱞ ᱥᱟᱨᱚᱯ, ᱱᱩᱠᱩ ᱠᱷᱚᱱ ᱦᱚᱸ ᱵᱚᱛᱚᱨᱟᱱ ᱠᱚᱫᱚ ᱫᱟᱞᱜᱩᱢ ᱵᱟᱱᱟ ᱠᱩᱞ ᱛᱟᱹᱨᱩᱵ᱾ ᱫᱟᱨᱮ ᱫᱚ ᱢᱮᱱᱟᱜ ᱛᱮᱨᱮᱞ ᱛᱟᱨᱚᱵ, ᱥᱟᱨᱡᱚᱢ ᱥᱟᱯᱟᱨᱚᱢ, ᱟᱨ ᱢᱮᱱᱟᱜ ᱟᱱ ᱨᱮᱭᱟᱲ ᱩᱢᱩᱞ, ᱵᱟᱹᱨᱩ ᱟᱨ ᱢᱟᱛᱠᱚᱢ᱾ ᱟᱥᱟᱲ ᱟᱜᱷᱟᱲ ᱛᱮᱫ ᱜᱮ ᱠᱷᱮᱛ ᱵᱟᱹᱫᱽ ᱨᱮ ᱠᱟᱹᱢᱤ ᱦᱩᱭᱩᱜ ᱛᱟᱞᱮ, ᱟᱨ ᱫᱤᱱ ᱫᱚ ᱠᱟᱹᱢᱤ ᱵᱟᱝᱛᱮ ᱛᱟᱦᱮᱱᱟᱞᱮ ᱦᱟᱞᱮ ᱰᱟᱞᱮ᱾ ᱥᱟᱦᱟᱱ ᱥᱟᱠᱟᱢ ᱯᱟᱛᱲᱟ ᱯᱷᱩᱲᱩᱜ ᱵᱟᱡᱟᱨ ᱨᱮᱞᱮ ᱟᱹᱠᱷᱨᱤᱧ, ᱚᱱᱟ ᱠᱚᱛᱮ ᱜᱮ ᱥᱩᱱᱩᱢ ᱵᱩᱞᱩᱝ ᱮᱢᱟᱱᱟᱜ ᱠᱚᱞᱮ ᱠᱤᱨᱤᱧ᱾ ᱦᱚᱨ ᱛᱟᱞᱮ ᱫᱚ ᱩᱥᱩᱞ ᱥᱮᱯᱚ, ᱟᱨᱦᱚᱸ ᱧᱟᱢᱚᱜ ᱟᱬᱜᱚᱱ ᱫᱟᱬᱟᱱ᱾ ᱡᱩᱫᱤᱢ ᱦᱤᱡᱩᱜ ᱛᱟᱦᱟᱣ ᱛᱟᱦᱟᱣ ᱛᱮ, ᱟᱨ ᱵᱟᱝᱠᱷᱟᱱ ᱥᱚᱡᱷᱮ ᱦᱚᱲᱟᱝ᱾ ᱚᱵᱷᱟᱵ ᱟᱱᱟᱴ ᱢᱮᱱᱟᱜ ᱨᱮᱦᱚᱸ ᱢᱟᱨᱟᱝ ᱟᱡᱟᱨ ᱵᱟᱝ ᱦᱩᱭᱩᱜ ᱛᱟᱞᱮ, ᱦᱟᱹᱨᱭᱟᱹᱲ ᱥᱟᱠᱟᱢ ᱚᱠᱥᱤᱡᱮᱱ ᱜᱮ ᱟᱡᱟᱨ ᱴᱮᱠᱟᱣ ᱫᱟᱲᱮ ᱮᱢᱟᱞᱮ᱾ ᱤᱧᱟᱹᱜ ᱚᱱᱚᱬᱦᱮ ᱫᱚ ᱱᱚᱰᱮ ᱢᱩᱪᱟᱹᱫ ᱮᱱᱟ᱾ ᱢᱟ ᱛᱚᱵᱮ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱟᱹᱰᱤ ᱪᱮᱦᱨᱟ ᱢᱤᱫᱴᱟᱝ ᱚᱱᱚᱬᱦᱮ ᱨᱚᱜᱷᱩᱱᱟᱛᱷ ᱢᱩᱨᱢᱩᱭ ᱟᱨᱛᱤ ᱟᱸᱡᱚᱢᱟᱫ ᱵᱚᱱᱟ᱾ ᱱᱚᱣᱟ ᱫᱚ ᱜᱤᱫᱽᱨᱟᱹ ᱚᱱᱚᱬᱦᱮ ᱜᱮ ᱥᱟᱨᱟᱜ ᱜᱟᱛᱮ ᱞᱮᱠᱷᱟᱱ ᱫᱚ ᱴᱷᱤᱠ ᱜᱮ ᱦᱩᱭ ᱠᱚᱜᱼᱟ᱾ ᱛᱚᱵᱮ ᱱᱚᱣᱟ ᱫᱚ ᱜᱤᱫᱽᱨᱟᱹ ᱚᱱᱚᱬᱦᱮ ᱜᱮ ᱢᱮᱱᱟᱜᱼᱟ, ᱵᱩᱨᱩ ᱫᱤᱥᱚᱢ᱾ ᱟᱹᱰᱤ ᱪᱚᱨᱚᱠ ᱢᱤᱫᱴᱟᱝ ᱚᱱᱚᱬᱦᱮ, ᱪᱷᱚᱱᱫᱚ ᱚᱱᱚᱬᱦᱮ, ᱩᱱᱤ ᱨᱚᱜᱷᱩᱱᱟᱛᱷ ᱢᱩᱨᱢᱩ ᱟᱵᱚᱱᱮ ᱟᱨᱛᱤ ᱟᱸᱡᱚᱢᱟᱫ ᱵᱚᱱᱟ᱾ ᱱᱤᱛᱚᱜ ᱫᱚᱵᱚᱱ ᱦᱚᱦᱚᱣᱟᱭᱟ ᱴᱷᱟᱹᱠᱩᱨ ᱵᱟᱹᱯᱩᱲᱤᱡ, ᱨᱟᱢᱜᱚᱲ, ᱵᱟᱝ, ᱢᱟᱱᱠᱚᱲ, ᱵᱚᱨᱫᱷᱚᱢᱟᱱ᱾ ᱵᱩᱰᱷᱤ ᱯᱟᱨᱠᱚᱢ ᱧᱤᱫᱟᱹ ᱛᱮ, ᱧᱤᱫᱟᱹ ᱛᱮ᱾ ᱵᱩᱰᱷᱤ ᱯᱟᱨᱠᱚᱢ ᱧᱤᱫᱟᱹ᱾ ᱴᱷᱟᱹᱠᱩᱨ ᱵᱟᱹᱯᱩᱲᱤᱡ᱾ 51 ᱟᱱᱟᱜ ᱡᱷᱟᱲᱜᱨᱟᱢ ᱥᱟᱱᱛᱟᱲᱤ ᱟᱠᱷᱲᱟ ᱨᱮᱱ ᱥᱟᱱᱟᱢ ᱜᱚᱢᱠᱮ ᱠᱚ ᱜᱩᱱ ᱢᱟᱱᱚᱛ ᱡᱚᱦᱟᱨ ᱮᱢ ᱠᱟᱛᱮ ᱤᱧᱟᱹᱜ ᱚᱞᱟᱜ ᱚᱱᱚᱬᱦᱮ ᱧᱩᱛᱩᱢ ᱵᱩᱲᱦᱤ ᱯᱟᱨᱠᱚᱢ ᱧᱤᱫᱟᱹ᱾ ᱨᱟᱵᱟᱝ ᱪᱟᱵᱟ ᱟᱠᱟᱱᱟ ᱫᱷᱟᱹᱨᱛᱤ ᱨᱮᱭᱟᱜ ᱜᱷᱮᱸᱴ ᱠᱷᱚᱱ᱾ ᱱᱚᱝᱠᱟ ᱟᱭᱢᱟ ᱦᱮᱢᱟᱞ ᱪᱟᱵᱟ ᱟᱠᱟᱱᱟ ᱥᱮᱛᱟᱜ ᱥᱤᱥᱤᱨ ᱛᱮ᱾ ᱠᱟᱨᱟᱢ ᱜᱚᱸᱥᱟᱭ ᱠᱷᱟᱹᱨᱟᱹᱭ ᱨᱮ, ᱠᱩᱞᱦᱤ ᱨᱮ ᱠᱟᱨᱟᱢ ᱵᱤᱫ ᱦᱩᱭ ᱟᱠᱟᱱᱟ ᱟᱹᱰᱤ ᱫᱷᱟᱣ᱾ ᱧᱤᱫᱟᱹ ᱫᱚ ᱵᱩᱰᱷᱤ ᱯᱟᱨᱠᱚᱢ ᱠᱚ ᱞᱟᱜᱟᱭᱮᱫᱟ ᱮᱛᱚᱢ ᱱᱟᱠᱷᱟ ᱨᱮ᱾ ᱞᱟᱰᱟᱜ ᱞᱟᱰᱟᱜ ᱛᱮ ᱧᱤᱫᱟᱹ ᱠᱚ ᱵᱤᱛᱟᱹᱣ ᱮᱫᱟ ᱵᱩᱰᱷᱤ ᱯᱟᱨᱠᱚᱢ ᱯᱟᱨᱠᱚᱢ ᱜᱚᱜ ᱠᱟᱛᱮ ᱟᱹᱢᱟᱹᱨᱤ ᱠᱚ ᱯᱟᱸᱡᱟᱭ ᱥᱟᱥᱟᱭ ᱥᱮᱨᱢᱟ ᱠᱷᱚᱱᱟᱜ᱾ ᱜᱚᱜ ᱛᱚᱣᱟ ᱫᱟᱨᱮ ᱵᱳᱥᱤᱥᱴᱚ ᱢᱟᱨᱟᱝ ᱠᱚᱸᱭᱮ ᱛᱟᱨᱮᱱ ᱯᱟᱱᱛᱮ ᱠᱟᱛᱮ ᱢᱚᱨᱤᱪᱤ ᱮᱛᱚᱢ ᱫᱟᱹᱵᱤ᱾ 4.5 ᱦᱟᱛ ᱛᱟᱭᱚᱢ ᱠᱚᱸᱭᱮ ᱯᱩᱞᱩᱥᱛᱚ ᱯᱟᱱᱛᱮ ᱠᱟᱛᱮ ᱮᱛᱚᱢ ᱯᱚᱞᱚᱦᱚ ᱥᱚᱥᱱᱚᱜ ᱥᱟᱹᱢᱩᱫ ᱠᱷᱚᱱ ᱥᱮᱨᱢᱟ ᱠᱟᱝᱠᱷᱟ ᱨᱮ᱾ ᱥᱮᱸᱜᱮᱞ ᱵᱩᱸᱫᱤᱭᱟᱛᱮ ᱟᱛᱨᱤ ᱛᱟᱲᱟᱢᱟᱭ ᱜᱷᱟᱱᱮ, ᱟᱸᱡᱚᱢᱟᱭ ᱥᱩᱣᱟᱹᱲᱤ ᱥᱤᱢ ᱮᱸᱜᱟᱣᱟᱜ ᱨᱟᱜ᱾ ᱧᱤᱫᱟᱹ ᱨᱟᱱᱤ ᱨᱤᱡ ᱨᱚᱝ ᱛᱮ ᱫᱷᱟᱹᱨᱛᱤ ᱳᱭᱳ ᱠᱟᱜ, ᱫᱟᱨᱟᱝ ᱥᱮᱸᱜᱮᱞ ᱞᱚ ᱛᱚᱨᱚᱡ ᱡᱟᱝ ᱵᱟᱦᱟ ᱨᱮᱭᱟᱲ ᱞᱟᱹᱜᱤᱫ᱾ ᱟᱝᱜᱽᱨᱟ ᱫᱟᱜ ᱵᱟᱹᱱᱩᱜ ᱠᱟᱸᱰᱷᱟ ᱛᱮᱣᱮᱧ ᱠᱟᱛᱮ ᱩᱢᱩᱞᱮ ᱧᱮᱞ ᱚᱱᱮ ᱡᱷᱟᱨᱱᱟ ᱵᱤᱨ ᱨᱮᱭᱟᱜ ᱩᱢᱩᱞ ᱧᱩᱨ ᱟᱠᱟᱱᱟ ᱜᱩᱝᱜᱟᱹ ᱜᱟᱰᱟ ᱟᱲᱮ ᱨᱮ᱾ ᱠᱨᱩᱛᱩᱢᱟ ᱮᱭᱟᱭ ᱴᱷᱟᱶ ᱨᱮ ᱠᱩᱰᱤ ᱠᱟᱹᱠᱷᱩᱣᱟᱹ ᱥᱟᱵ, ᱠᱚᱸᱭᱮ ᱥᱮᱫ ᱯᱮ ᱫᱷᱟᱣ ᱟᱹᱪᱩᱨ ᱠᱟᱛᱮ ᱯᱳᱛᱟᱞᱟ ᱞᱟᱛᱟᱞᱟᱭ ᱛᱷᱟᱯᱟᱣ ᱟᱨᱮ ᱞᱚᱦᱚᱫᱟ᱾ ᱵᱩᱲᱤ ᱯᱟᱨᱠᱚᱢ ᱜᱚᱜ ᱠᱟᱛᱮ ᱛᱤᱱᱟᱹᱜ ᱫᱤᱱ ᱠᱚ ᱛᱟᱲᱟᱢ, ᱟᱹᱢᱟᱹᱨᱤ ᱠᱮ ᱢᱮᱱᱟᱜ? ᱟᱹᱢᱟᱹᱨᱤ ᱯᱟᱸᱡᱟᱭ ᱨᱮ ᱵᱩᱲᱦᱤ ᱯᱟᱨᱠᱚᱢ ᱞᱮᱞᱮᱸᱜᱮᱫ ᱨᱤᱢᱤᱞ ᱨᱮ ᱥᱮᱸᱜᱮ ᱥᱮᱸᱜᱮ ᱧᱤᱫᱟᱹ ᱠᱚ ᱞᱟᱜᱟᱭ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱢᱟᱱᱚᱛᱟᱱ ᱴᱷᱟᱹᱠᱩᱨ ᱵᱟᱹᱠᱩᱲᱤ, ᱢᱟᱱᱠᱚᱲ ᱵᱚᱨᱫᱷᱚᱢᱟᱱ ᱠᱷᱚᱱᱮ ᱥᱮᱴᱮᱨ ᱞᱮᱱᱟ᱾ ᱵᱩᱰᱷᱤ ᱯᱟᱨᱠᱚᱢ ᱧᱤᱫᱟᱹ ᱚᱱᱚᱬᱦᱮ ᱫᱚ ᱨᱳᱢᱟᱱᱴᱤᱠ ᱦᱚᱸ ᱢᱤᱫᱴᱟᱝ ᱚᱱᱚᱬᱦᱮ ᱛᱟᱭ ᱧᱩᱛᱩᱢ ᱫᱚ᱾ ᱟᱫᱚ ᱱᱚᱣᱟ ᱚᱱᱚᱬᱦᱮ ᱟᱡ ᱡᱟᱦᱟᱸᱭ ᱞᱟᱹᱭᱮᱫ ᱵᱚᱱᱟᱭ, ᱱᱚᱣᱟ ᱫᱚ ᱯᱨᱚᱛᱤᱠᱤ ᱢᱤᱫᱴᱟᱝ ᱵᱩᱰᱷᱤ ᱯᱟᱨᱠᱚᱢ ᱥᱟᱞᱟᱜ ᱟᱡ ᱡᱟᱦᱟᱸ ᱟᱵᱚᱱᱟᱜ ᱢᱟᱱᱮ ᱫᱤᱱᱟᱹᱢ ᱦᱤᱞᱳᱜᱟᱜ ᱠᱟᱹᱢᱤ ᱠᱚᱨᱮᱱᱟᱜ ᱚᱠᱟ ᱥᱟᱞᱟᱜ ᱯᱨᱚᱛᱤᱠᱤ ᱡᱚᱲᱟᱣ ᱠᱟᱛᱮ ᱟᱡ ᱮ ᱞᱟᱹᱭ ᱠᱮᱫᱟ, ᱚᱱᱟ ᱫᱚ ᱠᱟᱹᱡ ᱵᱚᱱ ᱟᱹᱭᱠᱟᱹᱣ ᱧᱟᱢᱮᱫ ᱜᱮᱭᱟ ᱡᱟᱹᱱᱤᱡ᱾ ᱩᱱᱤ ᱫᱚ ᱧᱤᱫᱟᱹ ᱫᱚ ᱵᱩᱰᱷᱤ ᱯᱟᱨᱠᱚᱢ ᱥᱚᱸᱜᱮ ᱠᱟᱛᱮ, ᱡᱟᱦᱟᱸ ᱫᱚ ᱤᱯᱤᱞ, ᱵᱩᱰᱷᱤ ᱯᱟᱨᱠᱚᱢ ᱤᱯᱤᱞ ᱠᱚ ᱢᱮᱛᱟ ᱠᱚᱣᱟ, ᱩᱱᱠᱩ ᱥᱚᱸᱜᱮ ᱠᱟᱛᱮ ᱠᱤᱱᱛᱩ ᱧᱤᱫᱟᱹ ᱫᱚ ᱟᱸᱜᱟ ᱤᱫᱤᱜ ᱠᱟᱱᱟ, ᱟᱸᱜᱟ ᱤᱫᱤᱜᱼᱟ, ᱟᱸᱜᱟ ᱤᱫᱤ ᱟᱠᱟᱫ ᱛᱟᱦᱮᱱᱟ᱾ ᱡᱟᱣ ᱠᱷᱚᱱ ᱟᱵᱚᱱᱟᱜ ᱚᱱᱛᱚᱨ ᱵᱷᱤᱛᱤᱨ ᱨᱮ ᱡᱟᱦᱟᱸ ᱠᱚ ᱛᱮᱦᱮᱧ ᱜᱷᱚᱴᱟᱣ ᱤᱫᱤᱜ ᱠᱟᱱ, ᱱᱚᱣᱟ ᱠᱚᱦᱚᱸ ᱚᱱᱟ ᱥᱟᱶᱛᱮ ᱪᱟᱞᱟᱣ ᱤᱫᱤᱜ ᱠᱟᱱᱟ᱾ ᱵᱩᱰᱷᱤ ᱯᱟᱨᱠᱚᱢ ᱞᱮᱠᱟᱜᱮ ᱥᱤᱧ ᱧᱤᱫᱟᱹ ᱢᱤᱫᱴᱟᱝ ᱪᱤᱱᱦᱟᱹᱭ ᱫᱚᱦᱚ ᱦᱚᱴᱚ ᱠᱟᱜᱼᱟ᱾ ᱛᱚ ᱱᱚᱣᱟ ᱠᱚ ᱡᱤᱱᱤᱥ ᱟᱭᱟᱜ ᱚᱱᱚᱬᱦᱮ ᱦᱚᱯᱚᱱ ᱦᱚᱯᱚᱱ ᱚᱱᱚᱬᱦᱮ ᱠᱟᱱ ᱨᱮᱦᱚᱸ, ᱠᱤᱱᱛᱩ ᱩᱱᱤᱭᱟᱜ ᱚᱱᱚᱬᱦᱮ ᱵᱷᱤᱛᱤᱨ ᱨᱮ ᱟᱹᱰᱤ ᱠᱚᱡ ᱫᱤᱥᱟᱹᱭ ᱮᱢᱟ, ᱵᱤᱵᱷᱤᱱᱱᱚ ᱞᱮᱠᱟᱛᱮ ᱯᱨᱚᱛᱤᱠᱤ ᱫᱤᱥᱟᱹ, ᱡᱟᱦᱟᱸ ᱫᱚ ᱢᱤᱫ ᱚᱱᱚᱬᱦᱮ ᱢᱤᱫ ᱨᱚᱠᱚᱢ ᱨᱚᱲᱚᱜᱚᱜᱼᱟ ᱥᱚᱡᱷᱮᱛᱮ, ᱠᱤᱱᱛᱩ ᱵᱷᱤᱛᱤᱨ ᱨᱮ ᱟᱹᱭᱠᱟᱹᱣ ᱛᱮ ᱧᱟᱢᱚᱜᱼᱟ ᱟᱨ ᱢᱤᱫᱴᱟᱝ ᱯᱨᱚᱛᱤᱠᱤ ᱪᱤᱱᱦᱟᱹ᱾ ᱱᱚᱣᱟ ᱠᱚᱜᱮ ᱚᱱᱚᱬᱦᱮ ᱠᱚ ᱢᱮᱛᱟᱜᱼᱟ᱾ ᱟᱨ ᱱᱚᱣᱟ ᱜᱮᱠᱚ ᱢᱮᱛᱟᱜ ᱠᱟᱱᱟ ᱡᱚᱛᱚ ᱜᱮ ᱪᱷᱚᱱᱫᱚ ᱚᱱᱚᱬᱦᱮ ᱠᱚ, ᱚᱱᱟ ᱠᱚ ᱟᱵᱚᱱᱟᱜ ᱜᱮ ᱡᱚᱛᱚ ᱜᱮ, ᱚᱱᱟ ᱠᱚ ᱩᱭᱦᱟᱹᱨ ᱫᱚᱦᱚᱭᱟᱭ ᱩᱱᱤ᱾ ᱠᱤᱱᱛᱩ ᱥᱢᱨᱤᱛᱤ ᱯᱟᱛᱟᱭ ᱞᱤᱠᱷᱮ ᱛᱷᱟᱠᱟᱨ, ᱥᱚᱨᱚᱱ ᱛᱷᱟᱠᱟᱨ ᱢᱚᱛᱚ, ᱡᱟᱦᱟᱸ ᱫᱚᱠᱚ ᱢᱮᱛᱟᱜ ᱠᱟᱱᱟ ᱵᱟᱝᱞᱟ ᱛᱮ ᱠᱟᱛᱷᱟ, ᱚᱱᱟ ᱫᱚ ᱩᱭᱦᱟᱹᱨ ᱛᱟᱦᱮᱱᱟ ᱪᱷᱚᱱᱫᱚ ᱚᱱᱚᱬᱦᱮ ᱫᱚ᱾ ᱟᱨ ᱯᱨᱚᱛᱤᱠᱤ ᱚᱱᱚᱬᱦᱮ ᱫᱚ ᱪᱮᱯᱮᱡ ᱛᱟᱦᱮᱱᱟ, ᱡᱟᱦᱟᱸ ᱫᱚ ᱪᱷᱚᱱᱫᱚ, ᱜᱚᱫᱽᱫᱚ ᱪᱷᱚᱱᱫᱚ ᱠᱚᱵᱤᱛᱟ ᱫᱚ ᱚᱱᱟ ᱫᱚ ᱩᱭᱦᱟᱹᱨ ᱛᱟᱦᱮᱱᱟ᱾ ᱤᱭᱟᱹ ᱞᱮᱠᱟᱛᱮ ᱪᱮᱯᱮᱡ, ᱥᱤᱵᱤᱞ, ᱥᱚᱲᱚᱢ, ᱨᱚᱲ, ᱠᱟᱛᱷᱟ, ᱵᱷᱟᱥᱟ, ᱯᱨᱚᱛᱤᱠᱤ ᱛᱚ ᱮᱱᱟᱝ ᱡᱮᱢᱚᱱ ᱢᱤᱫᱴᱟᱝ ᱚᱱᱚᱬᱦᱮ ᱵᱚᱱ ᱟᱸᱡᱚᱢ ᱠᱮᱫᱟ ᱡᱮ ᱯᱚᱣᱟᱛᱤ ᱧᱤᱫᱟᱹ, ᱱᱚᱣᱟ ᱡᱮ ᱢᱤᱫᱴᱟᱝ ᱚᱱᱚᱬᱦᱮ ᱵᱷᱤᱛᱤᱨ ᱨᱮ ᱯᱚᱣᱟᱛᱤ ᱧᱤᱫᱟᱹ, ᱧᱤᱫᱟᱹ ᱠᱤ ᱠᱳᱱᱳ ᱫᱤᱱ ᱯᱚᱣᱟᱛᱤ ᱦᱩᱭᱩᱜᱼᱟ ᱠᱤ? ᱵᱟᱝᱟ, ᱦᱩᱭᱩᱜᱼᱟ, ᱦᱩᱭᱩᱜᱼᱟ᱾ ᱠᱚᱵᱤᱛᱟ ᱵᱷᱤᱛᱤᱨ ᱨᱮᱫᱚ ᱱᱚᱣᱟ ᱠᱚᱫᱚ ᱡᱷᱚᱛᱚ ᱜᱮ ᱦᱩᱭ ᱨᱮᱱᱟᱜ ᱥᱚᱢᱵᱷᱚᱵᱚᱱᱟ ᱢᱮᱱᱟᱜᱼᱟ᱾ ᱠᱚᱵᱤ ᱟᱡ ᱠᱚᱞᱯᱚᱱᱟ ᱞᱮᱠᱟᱛᱮ ᱞᱟᱹᱭ ᱠᱟᱫᱟᱭ ᱡᱮ ᱱᱚᱣᱟ ᱫᱚ ᱢᱤᱫ ᱫᱤᱱ ᱦᱤᱞᱳᱜ ᱩᱱᱤ ᱫᱚᱭ ᱱᱚᱝᱠᱟ ᱢᱮᱱᱟᱭᱟ, ᱠᱤᱱᱛᱩ ᱩᱱᱤ ᱫᱚ ᱢᱤᱫ ᱫᱤᱱ ᱦᱤᱞᱳᱜ ᱥᱟᱢᱟᱝ ᱨᱮ ᱦᱤᱡᱩᱜᱼᱟᱭ᱾ ᱡᱟᱦᱟᱸ ᱯᱚᱣᱟᱛᱤ ᱦᱚᱲ ᱡᱮᱢᱚᱱ ᱢᱤᱫ ᱫᱤᱱ ᱦᱤᱞᱳᱜ ᱱᱩᱛᱚᱱ ᱢᱤᱫᱴᱟᱝ ᱡᱚᱱᱢᱚᱭ ᱮᱢᱟ, ᱚᱱᱠᱟ ᱜᱮ ᱠᱤᱱᱛᱩ ᱱᱚᱣᱟ ᱥᱨᱤᱥᱴᱤ ᱦᱚᱸ ᱢᱤᱫ ᱫᱤᱱ ᱦᱤᱞᱳᱜ ᱫᱚ ᱡᱚᱱᱢᱚᱭ ᱮᱢᱟ᱾ ᱱᱚᱣᱟ ᱠᱚᱜᱮ ᱦᱩᱭᱩᱜ ᱠᱟᱱᱟ ᱟᱡ ᱢᱤᱫ ᱨᱚᱠᱚᱢᱟᱜ ᱠᱟᱛᱷᱟᱭ ᱞᱟᱹᱭᱟ ᱚᱱᱚᱬᱦᱤᱭᱟᱹ ᱫᱚ, ᱠᱤᱱᱛᱩ ᱢᱤᱫ ᱵᱷᱟᱥᱟ ᱠᱤᱱᱛᱩ ᱯᱨᱚᱛᱤᱠ ᱪᱤᱱᱦᱟᱹ ᱞᱮᱠᱟᱛᱮ ᱫᱚᱦᱚ ᱦᱚᱴᱚ ᱠᱟᱜᱼᱟᱭ ᱟᱭᱟᱜ ᱚᱞ ᱵᱷᱤᱛᱤᱨ ᱨᱮ᱾ ᱚᱱᱟ ᱫᱚ ᱪᱮᱯᱮᱡ ᱡᱚᱝ ᱦᱩᱭᱩᱜᱼᱟ᱾ ᱡᱟᱦᱟᱸᱭ ᱠᱚ ᱤᱭᱟᱹ ᱠᱚ ᱤᱭᱟᱹᱭᱮᱫᱟ, ᱢᱟᱱᱮ ᱨᱚᱥ, ᱡᱟᱦᱟᱸ ᱫᱚ ᱨᱟᱥᱟ ᱠᱚ ᱪᱮᱯᱮᱡᱟ ᱚᱱᱚᱬᱦᱮ ᱨᱮᱱᱟᱜ, ᱚᱱᱟ ᱨᱟᱥᱟ ᱵᱷᱤᱛᱤᱨ ᱨᱮ ᱠᱤᱱᱛᱩ ᱱᱚᱣᱟ ᱠᱚᱫᱚ ᱟᱢᱫᱟ ᱠᱚ ᱵᱷᱟᱵᱽ ᱛᱟᱦᱮᱱᱟ᱾ ᱚᱠᱚᱭ ᱪᱮᱯᱮᱡ ᱫᱟᱲᱮᱭᱟᱜᱼᱟ, ᱩᱱᱤ ᱫᱚ ᱠᱤᱱᱛᱩ ᱚᱱᱟ ᱥᱟᱞᱟᱜ ᱢᱟᱛᱟᱣ ᱤᱫᱤᱜᱼᱟ᱾ ᱢᱟᱛᱟᱣ ᱤᱫᱤ ᱞᱮᱱᱠᱷᱟᱱ ᱩᱱᱤ ᱫᱚ ᱥᱟᱦᱤᱛᱛᱚ ᱡᱚᱜᱚᱛ ᱨᱮᱱᱟᱜ ᱢᱤᱫᱴᱟᱝ ᱡᱟᱭᱜᱟ ᱠᱤᱱᱛᱩ ᱟᱡ ᱮ ᱯᱟᱸᱡᱟ ᱧᱟᱢᱟ᱾ ᱢᱤᱫ ᱫᱤᱱ ᱦᱤᱞᱳᱜ ᱤᱧ ᱟᱥᱟᱭᱟᱹᱧ ᱟᱯᱮ ᱦᱚᱸ ᱚᱱᱟ ᱡᱟᱭᱜᱟ ᱯᱮ ᱥᱮᱴᱮᱨ ᱫᱟᱲᱮ ᱛᱟᱵᱚᱱᱟ, ᱮᱵᱚᱝ ᱱᱚᱣᱟ ᱚᱱᱚᱬᱦᱮ ᱟᱠᱷᱲᱟ ᱨᱮ ᱥᱟᱱᱟᱢ ᱠᱚᱯᱮ ᱜᱟᱛᱮ ᱢᱮᱥᱟᱜ ᱛᱟᱵᱚᱱᱟ᱾ ᱱᱚᱣᱟ ᱫᱚ ᱢᱩᱪᱟᱹᱫ ᱚᱱᱚᱬᱦᱮ ᱛᱟᱦᱮᱸ ᱠᱟᱱ ᱛᱟᱵᱚᱱᱟ᱾ ᱱᱤᱛᱚᱜ ᱫᱚ ᱟᱨᱦᱚᱸ ᱛᱟᱭᱚᱢ ᱨᱮ ᱡᱟᱦᱟᱸᱭ ᱠᱚᱵᱚᱱ ᱛᱟᱞᱚᱢ ᱯᱟᱨᱚᱢ ᱟᱠᱟᱱᱟ ᱦᱟᱸᱜ ᱠᱷᱟᱱ, ᱩᱱᱠᱩ ᱠᱚ ᱠᱟᱹᱡ ᱵᱚᱱ ᱦᱚᱦᱚ ᱟᱠᱚᱣᱟ᱾ ᱵᱟᱨ ᱫᱷᱟᱣ ᱠᱟᱛᱮᱧ ᱦᱚᱦᱚ ᱟᱵᱚᱣᱟ, ᱡᱩᱫᱤ ᱤᱱᱟᱹ ᱵᱷᱤᱛᱤᱨ ᱨᱮᱵᱚᱱ ᱥᱟᱣᱩᱱᱰ ᱵᱚᱱ ᱮᱢ ᱠᱷᱟᱱ, ᱛᱟᱦᱚᱞᱮ ᱵᱚᱱ ᱦᱮᱡ ᱥᱮᱴᱮᱨ ᱫᱟᱲᱮᱭᱟᱜᱼᱟ᱾ ᱛᱟᱦᱚᱞᱮ ᱠᱷᱟᱱ ᱢᱟᱱᱮ, ᱟᱨ ᱵᱟᱠᱷᱟᱡ ᱫᱚ ᱟᱫᱚ ᱵᱚᱱ ᱛᱟᱦᱮᱸ ᱤᱭᱟᱹ ᱜᱚᱫᱚᱜᱼᱟ᱾ ᱱᱚᱰᱮ ᱫᱚ ᱥᱤᱵᱟᱱᱤ ᱢᱩᱨᱢᱩ, ᱯᱩᱨᱩᱞᱤᱭᱟᱹ ᱠᱷᱚᱱ ᱡᱩᱫᱤ ᱦᱮᱡ ᱥᱮᱴᱮᱨ ᱢᱮᱱᱟᱢ ᱛᱟᱵᱚᱱᱟ, ᱛᱟᱦᱞᱮ ᱱᱚᱜᱼᱚ ᱱᱚᱰᱮ ᱟᱢᱟᱜ ᱚᱱᱚᱬᱦᱮ, ᱥᱤᱨᱡᱚᱱ ᱨᱮᱱᱟᱜ ᱚᱱᱚᱬᱦᱮ, ᱛᱤᱱᱟᱹᱜ ᱪᱮᱫ ᱞᱮᱠᱟ ᱱᱟᱯᱟᱭᱮᱢ ᱛᱮᱭᱟᱨ ᱟᱠᱟᱫ ᱛᱟᱵᱚᱱᱟ, ᱚᱱᱟ ᱢᱤᱫ ᱫᱷᱟᱣ ᱮᱢ ᱟᱸᱡᱚᱢ ᱟᱞᱮᱭᱟ᱾ ᱥᱤᱵᱟᱱᱤ ᱢᱩᱨᱢᱩ᱾ ᱥᱤᱵᱟᱱᱤ ᱢᱩᱨᱢᱩ᱾ ᱵᱟᱝᱟ, ᱵᱟᱭ ᱟᱹᱭᱠᱟᱹᱣ ᱧᱟᱢ ᱞᱮᱱ ᱛᱟᱵᱚᱱᱟ᱾ ᱱᱤᱛᱚᱜ ᱫᱚᱵᱚᱱ ᱦᱚᱦᱚᱭᱟ ᱥᱩᱵᱳᱫᱷ ᱢᱟᱨᱰᱤ᱾ ᱥᱩᱵᱳᱫᱷ ᱢᱟᱨᱰᱤ, ᱱᱚᱵᱚᱜᱨᱟᱢ ᱢᱩᱨᱥᱤᱫᱟᱵᱟᱫᱽ ᱠᱷᱚᱱ ᱡᱩᱫᱤ ᱢᱮᱱᱟᱢ ᱛᱟᱵᱚᱱᱟ᱾ ᱥᱩᱵᱳᱫᱷ ᱢᱟᱨᱰᱤ᱾ ᱵᱟᱝᱟ, ᱩᱱᱤ ᱦᱚᱸ ᱚᱠᱟ ᱛᱟᱨᱟᱥ ᱦᱚᱸ ᱵᱟᱝ ᱟᱸᱡᱚᱢ ᱧᱟᱢ ᱞᱮᱱᱟ᱾ ᱟᱪᱪᱷᱟ, ᱥᱩᱨᱩᱡᱽᱢᱩᱱᱤ ᱢᱟᱹᱭ ᱡᱩᱫᱤ ᱢᱮᱱᱟᱢ ᱛᱟᱵᱚᱱᱟ, ᱮᱱᱟᱝ ᱨᱮ ᱥᱮᱨᱮᱧ ᱟᱢᱟᱜ ᱦᱚᱴᱚᱜ ᱠᱷᱚᱱ ᱵᱟᱞᱮ ᱟᱸᱡᱚᱢ ᱧᱟᱢ ᱞᱮᱱᱟ᱾ ᱥᱩᱨᱩᱡᱽᱢᱩᱱᱤ᱾ ᱦᱮᱞᱳ, ᱚᱠᱚᱭ ᱯᱮ ᱨᱚᱲᱮᱫ ᱛᱟᱵᱚᱱᱟ ᱥᱮ ᱪᱮᱫ ᱱᱚᱝᱠᱟ ᱡᱟᱦᱟᱱᱟᱜ? ᱟᱪᱪᱷᱟ, ᱟᱸᱡᱚᱢᱚᱜ ᱵᱟᱝ ᱟᱸᱡᱚᱢᱚᱜ ᱠᱟᱱᱟ, ᱢᱟ ᱞᱟᱹᱭ ᱯᱮ ᱟᱨ ᱢᱤᱫ ᱫᱷᱟᱣ᱾ ᱦᱮᱞᱳ᱾ ᱚᱠᱚᱭ ᱯᱮ ᱞᱟᱹᱭᱫᱟ? ᱤᱧ ᱟᱸᱡᱚᱢᱚᱜ ᱠᱟᱱᱟ? ᱤᱧ ᱚᱢᱚᱞᱤᱧ ᱞᱟᱹᱭᱫᱟ, ᱚᱢᱚᱞ ᱦᱮᱢᱵᱨᱚᱢ᱾ ᱦᱚᱸ, ᱟᱪᱪᱷᱟ, ᱦᱚᱦᱚ ᱟᱢᱟᱹᱧ ᱦᱟᱸᱜ᱾ ᱦᱚᱦᱚ ᱟᱢᱟᱹᱧ ᱦᱟᱸᱜ, ᱟᱢ ᱤᱭᱟᱹᱭ ᱢᱮ, ᱛᱮᱭᱟᱨ ᱛᱟᱦᱮᱱ ᱛᱟᱵᱚᱱ ᱢᱮ᱾ ᱴᱷᱤᱠ ᱟᱪᱷᱮ, ᱦᱚᱦᱚ ᱟᱢᱟ ᱦᱟᱸᱜ᱾ ᱱᱩᱠᱩᱧ ᱦᱚᱦᱚ ᱞᱮᱠᱟ ᱜᱮ, ᱥᱩᱵᱳᱫᱷ ᱢᱟᱨᱰᱤ ᱵᱟᱹᱱᱩᱜ ᱮᱭᱟ᱾ ᱤᱱᱟᱹ ᱛᱟᱭᱱᱚᱢ ᱥᱩᱨᱩᱡᱽᱢᱩᱱᱤ ᱢᱮᱱᱟᱢ ᱛᱟᱵᱚᱱᱟ? ᱢᱟᱹᱭ ᱥᱩᱨᱩᱡᱽᱢᱩᱱᱤ? ᱵᱟᱹᱱᱩᱜ ᱮᱭᱟ ᱩᱱᱤ ᱦᱚᱸ᱾ ᱵᱟᱝ ᱟᱸᱡᱚᱢ ᱞᱮᱱᱟ᱾ ᱡᱟᱸᱫᱨᱮᱞ ᱵᱮᱥᱨᱟ ᱫᱚ, ᱨᱚᱢᱮᱥ, ᱱᱩᱭ ᱦᱚᱸ ᱵᱟᱭ ᱦᱮᱡ ᱟᱠᱟᱱ ᱛᱟᱵᱚᱱᱟ᱾ ᱢᱮᱱᱟᱢ ᱠᱷᱟᱱ ᱡᱩᱫᱤ ᱢᱮᱱ ᱠᱟᱫᱤᱧᱟ ᱜᱚᱢᱠᱮ᱾ ᱛᱚᱵᱮ ᱚᱱᱚᱬᱦᱮ ᱯᱟᱲᱦᱟᱣ ᱟᱸᱡᱚᱢ ᱟᱞᱮ ᱢᱮ, ᱟᱢᱟᱜ ᱪᱮᱫ ᱚᱱᱚᱬᱦᱮ? ᱦᱮᱸ, ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧᱟᱹᱜ ᱢᱟᱹᱱ ᱢᱟᱱᱚᱛ ᱡᱚᱦᱟᱨ᱾ ᱛᱮᱦᱮᱧᱟᱜ ᱤᱧᱟᱹᱜ ᱚᱱᱚᱬᱦᱮ ᱫᱚ ᱦᱤᱥᱠᱟᱹ ᱦᱩᱞᱩᱝ᱾ ᱡᱟᱹᱛᱤ ᱥᱟᱶᱛᱟ ᱨᱤᱞᱟᱹᱢᱟᱞᱟ ᱚᱠᱚᱭ ᱟᱯᱮ ᱵᱚᱰᱮ? ᱚᱣᱟᱨ ᱟᱹᱛᱠᱤᱨ ᱞᱟᱹᱜᱤᱫ ᱟᱞᱚᱢ ᱨᱤᱠᱟᱹᱭ ᱢᱚᱴᱷᱮ᱾ ᱟᱹᱨᱤᱪᱟᱹᱞᱤ ᱵᱚᱸᱜᱟ ᱵᱩᱨᱩ ᱞᱟᱠᱪᱟᱨ ᱡᱚᱲᱮᱱ ᱞᱟᱴᱷᱮ, ᱯᱟᱹᱨᱥᱤ ᱪᱤᱠᱤ ᱢᱟᱹᱡᱷᱤ ᱫᱷᱚᱨᱚᱢ ᱡᱟᱹᱛᱤ ᱨᱮᱱᱟᱜ ᱠᱚᱴᱷᱮ᱾ ᱦᱟᱯᱲᱟᱢ ᱠᱚᱣᱟᱜ ᱛᱤᱧ ᱯᱟᱨᱠᱚᱢ ᱟᱞᱚᱢ ᱠᱷᱟᱸᱡᱽᱞᱚᱝ, ᱞᱟᱞᱚᱪᱤᱭᱟᱹ ᱜᱤᱛᱤᱡ ᱥᱟᱱᱟᱭᱮᱫ ᱢᱮ ᱪᱷᱟᱹᱛᱤᱠᱟᱜ ᱯᱟᱞᱚᱝ᱾ ᱚᱠᱚᱭ ᱠᱚᱣᱟᱜ ᱟᱺᱰᱤᱡ ᱛᱮ ᱠᱷᱟᱢ ᱠᱷᱩᱱᱴᱤᱢ ᱦᱤᱞᱟᱹᱣ, ᱥᱟᱛᱮ ᱥᱟᱹᱲᱤᱢ ᱞᱟᱸᱫᱩᱲ ᱞᱟᱹᱜᱤᱫ ᱵᱷᱤᱛ ᱪᱤᱠᱤᱢ ᱯᱩᱪᱷᱟᱹᱣ᱾ ᱚᱞ ᱪᱤᱠᱤ ᱮᱨ ᱤᱛᱟᱹ ᱜᱚᱴᱟ ᱴᱚᱴᱷᱟ ᱯᱟᱥᱱᱟᱣ ᱟᱠᱟᱱ, ᱰᱟᱹᱨᱮᱢ ᱪᱟᱜᱟᱲ ᱨᱟᱹᱯᱩᱫ ᱨᱮᱦᱚᱸ ᱥᱟᱜᱮᱱ ᱨᱩᱣᱟᱹᱲ ᱠᱟᱱ᱾ ᱵᱟᱦᱟ ᱠᱟᱛᱮᱫ ᱡᱚ ᱟᱠᱟᱱ ᱜᱟᱫᱟᱨ ᱟᱡᱷᱱᱟᱨ ᱨᱮᱱ, ᱜᱚᱴ ᱜᱤᱰᱤ ᱨᱮᱦᱚᱸᱢ ᱫᱷᱟᱹᱨᱛᱤ ᱨᱮ ᱚᱢᱚᱱ ᱪᱷᱟᱨᱟᱣᱮᱱ᱾ ᱟᱢᱟᱜ ᱢᱩ ᱨᱮᱜᱮ ᱚᱸᱡᱽᱨᱟ ᱞᱟᱴᱷᱟ ᱪᱤᱠᱤ ᱥᱚᱭᱮᱫ ᱢᱮ, ᱯᱳᱸᱰ ᱧᱮᱞᱛᱮ ᱞᱚᱦᱚᱢᱟᱜ ᱫᱚ ᱪᱤᱠᱟᱹ ᱥᱤᱵᱤᱞᱮᱫ ᱢᱮ᱾ ᱫᱤᱠᱩ ᱪᱤᱠᱤ ᱵᱟᱦᱟ ᱜᱟᱞᱟᱝ ᱛᱮᱠᱚ ᱦᱚᱨᱚᱜ ᱥᱟᱡᱟᱣᱮᱱ, ᱟᱢᱟᱜ ᱚᱲᱟᱜ ᱤᱥᱤᱱ ᱫᱟᱠᱟ ᱛᱮᱠᱚ ᱡᱚᱢ ᱵᱤᱭᱮᱱ᱾ ᱵᱟᱹᱭᱨᱤ ᱩᱞᱟᱹ ᱜᱤᱞᱟᱹᱣ ᱠᱟᱛᱮᱢ ᱥᱤᱲᱤᱡ ᱰᱷᱮᱠᱟᱨᱮᱫ, ᱡᱟᱹᱛ ᱵᱷᱟᱹᱭ ᱥᱟᱶ ᱛᱩᱯᱩᱫ ᱞᱟᱹᱜᱤᱫ ᱦᱩᱠᱟᱹ ᱠᱟᱠᱨᱟᱛ ᱮᱫ᱾ ᱢᱮᱨᱚᱢ ᱪᱷᱟᱞ ᱨᱮ ᱪᱷᱟᱯ ᱠᱟᱛᱮᱫ ᱵᱟᱜᱷᱮᱢ ᱞᱮᱠᱷᱟᱜ ᱠᱟᱱ, ᱧᱤᱫᱟᱹ ᱛᱩᱭᱩ ᱞᱮᱠᱟ ᱠᱩᱢᱵᱽᱲᱩ ᱠᱟᱛᱮᱫ ᱵᱤᱨᱮᱢ ᱫᱮᱠᱷᱟᱜ ᱠᱟᱱ᱾ ᱵᱤᱨ ᱵᱟᱱᱴᱟ ᱥᱤᱫᱩ ᱠᱟᱹᱱᱩ ᱟᱞᱚᱢ ᱟᱹᱛᱠᱤᱨ ᱠᱤᱱ, ᱟᱢᱟᱜ ᱦᱚᱲᱢᱚ ᱨᱮ ᱞᱤᱸᱡᱤᱜ ᱠᱟᱱ ᱵᱟᱹᱭᱨᱤ ᱢᱟᱭᱟᱝ ᱠᱤᱱ᱾ ᱡᱟᱦᱟᱸ ᱡᱟᱦᱟᱸ ᱵᱟᱢ ᱠᱩᱥᱤᱭᱟᱜ ᱪᱟᱜ ᱮᱢ ᱫᱩᱥᱟᱹᱣᱮᱫ, ᱟᱢ ᱡᱩᱫᱤ ᱵᱟᱢ ᱦᱟᱛᱟᱣ ᱵᱟᱛᱟᱣ ᱚᱠᱚᱭ ᱢᱮᱛᱟᱢ ᱪᱮᱫ? ᱡᱟᱹᱛᱤ ᱯᱟᱹᱨᱤᱥ ᱵᱟᱢ ᱵᱟᱛᱟᱣᱟ ᱟᱞᱚᱢ ᱪᱚᱨᱪᱟᱭᱟ, ᱯᱟᱹᱨᱥᱤ ᱪᱤᱠᱤ ᱵᱤᱨᱩᱫᱷ ᱨᱮ ᱩᱫᱷᱢᱟᱹ ᱵᱩᱨᱫᱷᱤᱢ ᱠᱷᱚᱨᱪᱟᱭᱟ᱾ ᱞᱟᱡᱟᱣᱮᱱ ᱛᱮᱢ ᱵᱟᱹᱜᱤᱭᱟᱫᱟ ᱥᱚᱨᱮᱥ ᱢᱟᱹᱡᱷᱤ ᱟᱹᱨᱤ, ᱱᱤᱛ ᱦᱚᱸᱢ ᱚᱲᱮᱡ ᱞᱟᱹᱜᱤᱫᱚᱜ ᱚᱱᱟᱛᱮᱢ ᱞᱮᱠᱷᱟᱜ ᱵᱟᱹᱭᱨᱤ᱾ ᱟᱫᱚᱜ ᱦᱚᱨ ᱛᱮᱢ ᱛᱟᱲᱟᱢ ᱤᱫᱤ, ᱞᱟᱦᱟᱜ ᱦᱚᱨ ᱨᱮ ᱠᱷᱟᱨᱟᱝ, ᱠᱷᱟᱸᱡᱚᱜ ᱞᱟᱦᱟ ᱠᱷᱮᱨᱣᱟᱞ ᱵᱟᱠᱷᱳᱞ, ᱪᱟᱜ ᱮᱢ ᱨᱟᱵᱚᱨ ᱵᱟᱲᱟᱝ᱾ ᱯᱟᱹᱨᱥᱤ ᱪᱤᱠᱤ ᱞᱤᱠᱤᱫ ᱞᱤᱠᱤᱫ ᱡᱟᱹᱛᱤ ᱛᱟᱞᱟᱨᱮ, ᱦᱚᱭ ᱩᱢᱩᱞᱮᱢ ᱧᱟᱢ ᱜᱮᱭᱟ ᱥᱤᱛᱩᱝ ᱵᱤᱪᱷᱳᱠ ᱡᱟᱞᱟᱨᱮ᱾ ᱢᱟᱹᱱ ᱦᱩᱥ ᱢᱮᱱᱟᱜ ᱛᱟᱢ ᱨᱮ ᱛᱟᱦᱮᱱᱟᱢ ᱢᱟᱹᱱᱢᱤ ᱞᱮᱠᱟ, ᱟᱞᱮᱭᱟᱜ ᱟᱞᱚᱢ ᱥᱩᱴᱩᱡ, ᱛᱟᱦᱮᱱ ᱢᱮ ᱟᱢ ᱞᱮᱠᱟ᱾ ᱚᱠᱚᱭ ᱦᱚᱸ ᱵᱟᱭ ᱥᱚᱸᱰᱟ ᱢᱮᱭᱟ ᱡᱟᱦᱟᱸ ᱛᱤᱱᱟᱹᱜ ᱮᱢ ᱠᱤᱥᱟᱹᱲ, ᱡᱟᱹᱛᱤ ᱯᱟᱹᱨᱤᱥᱮᱢ ᱢᱟᱸᱰᱟ ᱞᱮᱠᱷᱟᱱ ᱵᱟᱢ ᱧᱟᱢᱟ ᱪᱷᱟᱹᱲ᱾ ᱚᱞ ᱯᱟᱹᱨᱥᱤ ᱥᱟᱹᱨᱤ ᱫᱷᱚᱨᱚᱢ ᱯᱟᱞᱮᱢ ᱦᱤᱲᱤᱧ ᱠᱮᱫᱟ, ᱦᱟᱯᱲᱟᱢ ᱠᱚᱣᱟᱜ 12 ᱯᱟᱹᱨᱤᱥ ᱪᱟᱜ ᱮᱢ ᱥᱤᱲᱤᱡ ᱮᱫᱟ᱾ ᱥᱟᱹᱨᱤ ᱥᱟᱱᱛᱟᱲᱟᱜ ᱟᱹᱠᱷᱤᱨ ᱦᱚᱨ ᱨᱮ ᱪᱮᱫᱟᱜ ᱪᱚᱢ ᱜᱟᱸᱰᱮ, ᱤᱝᱨᱮᱡᱽ ᱞᱮᱠᱟ ᱠᱚ ᱴᱩᱴᱤ ᱢᱮᱭᱟ ᱧᱤᱨᱟᱢ ᱦᱟᱸᱰᱮ ᱱᱟᱰᱮ᱾ ᱡᱚᱦᱟᱨ᱾ ᱧᱟᱫᱽᱨᱮᱞ ᱵᱮᱥᱨᱟ, ᱟᱵᱚ ᱢᱤᱫᱴᱟᱝ, ᱱᱩᱭ ᱫᱚ ᱟᱡ ᱩᱠᱩ ᱧᱩᱛᱩᱢ ᱫᱚ ᱨᱚᱢᱮᱥ᱾ ᱟᱫᱚ ᱦᱤᱥᱠᱟᱹ ᱦᱩᱞᱩᱝ ᱢᱮᱱᱛᱮ ᱚᱱᱚᱬᱦᱮ ᱡᱟᱦᱟᱸᱭ ᱚᱞ ᱠᱮᱫᱟ, ᱟᱵᱚᱱᱮ ᱟᱸᱡᱚᱢᱟᱫ ᱵᱚᱱᱟ᱾ ᱦᱤᱥᱠᱟᱹ ᱦᱩᱞᱩᱝ ᱫᱚ ᱥᱟᱹᱨᱤ ᱥᱟᱹᱨᱤ ᱜᱮ ᱚᱠᱟ ᱨᱮᱦᱚᱸ ᱟᱵᱚᱱ ᱫᱚ ᱵᱟᱦᱨᱮ ᱠᱚᱨᱮ ᱫᱚ ᱵᱟᱵᱚᱱ ᱩᱫᱩᱜ ᱮᱫ ᱨᱮᱦᱚᱸ ᱟᱵᱚᱱ ᱴᱷᱮᱱ ᱫᱚᱵᱚᱱ ᱩᱫᱩᱜ ᱮᱫᱟ᱾ ᱡᱟᱦᱟᱸ ᱫᱚ ᱦᱤᱥᱠᱟᱹ ᱦᱩᱞᱩᱝ ᱟᱵᱚᱱ, ᱚᱱᱟ ᱠᱷᱟᱹᱛᱤᱨ ᱜᱮ ᱠᱟᱹᱢᱤ ᱠᱚᱫᱚ ᱵᱟᱝ ᱞᱟᱦᱟ ᱪᱟᱞᱟᱣ ᱤᱫᱤ ᱠᱟᱱᱟ, ᱚᱱᱚᱬᱦᱮ ᱵᱷᱤᱛᱨᱤ ᱛᱮ ᱞᱟᱹᱭᱚᱜ ᱠᱟᱱᱟ ᱚᱱᱟᱜᱮ᱾ ᱟᱫᱚ ᱱᱚᱜᱼᱚ ᱱᱚᱝᱠᱟ ᱡᱩᱫᱤ ᱟᱵᱚᱱ ᱱᱤᱡᱮ ᱱᱤᱡᱮ ᱴᱷᱮᱱ ᱜᱮ ᱡᱩᱫᱤ ᱟᱵᱚᱱ ᱵᱚᱱ ᱦᱤᱥᱠᱟᱹ ᱦᱩᱞᱩᱝᱚᱜᱼᱟ, ᱚᱠᱟ ᱴᱷᱮᱱ ᱦᱤᱥᱠᱟᱹ ᱦᱩᱞᱩᱝ ᱨᱮᱱᱟᱜ ᱨᱟᱸᱜᱟᱣ ᱡᱤᱱᱤᱥ ᱟᱵᱚᱱᱟᱜ ᱩᱫᱩᱜ ᱨᱮᱱᱟᱜ ᱠᱟᱛᱷᱟ, ᱚᱸᱰᱮ ᱫᱚ ᱵᱟᱵᱚᱱ ᱩᱫᱩᱜ ᱫᱟᱲᱮᱭᱟᱜ ᱠᱟᱱᱟ᱾ ᱠᱟᱨᱚᱱ ᱟᱵᱚᱱᱟᱜ ᱡᱩᱢᱤᱫ ᱢᱤᱫᱴᱟᱝ ᱦᱤᱥᱠᱟᱹ ᱦᱩᱞᱩᱝ ᱵᱷᱤᱛᱤᱨ ᱨᱮᱜᱮ ᱠᱤᱱᱛᱩ ᱡᱩᱢᱤᱫ ᱫᱚ ᱟᱫᱚᱜᱼᱟ᱾ ᱟᱨ ᱚᱱᱟ ᱛᱮᱜᱮ ᱦᱤᱥᱠᱟᱹ ᱦᱩᱞᱩᱝ ᱡᱩᱫᱤᱢ ᱦᱩᱭᱩᱜᱼᱟ, ᱟᱵᱚᱱᱟᱜ ᱠᱟᱹᱢᱤ ᱨᱮᱱᱟᱜ ᱡᱩᱢᱤᱫ, ᱢᱟᱱᱮ ᱠᱚᱨᱢᱚᱢᱚᱭ ᱡᱤᱵᱚᱱᱮᱨ ᱡᱩᱠᱛᱚ ᱦᱚᱣᱟ, ᱱᱚᱣᱟ ᱡᱟᱭᱜᱟ ᱠᱤᱱᱛᱩ ᱵᱟᱵᱚᱱ ᱜᱟᱛᱮ ᱢᱮᱥᱟ ᱫᱟᱲᱮᱭᱟᱜ ᱠᱟᱱᱟ᱾ ᱱᱚᱜᱼᱚ ᱱᱟ ᱪᱮᱫ ᱞᱮᱠᱟᱛᱮ ᱫᱩᱠᱮ ᱵᱩᱡᱷᱟᱹᱣ ᱠᱟᱫᱟ ᱪᱟᱸᱫᱽᱨᱤᱞ ᱵᱮᱥᱨᱟ ᱮᱵᱚᱝ ᱚᱱᱚᱲᱦᱤᱭᱟᱹ᱾ ᱛᱟᱦᱞᱮ ᱚᱱᱟ ᱞᱮᱠᱟ ᱛᱮᱜᱮ ᱟᱭᱟᱜ ᱵᱷᱟᱵᱽ ᱵᱷᱟᱵᱽᱱᱟ ᱨᱮ ᱱᱚᱰᱮ ᱟᱵᱚᱱᱮ ᱯᱷᱩᱴᱟᱹ ᱨᱟᱠᱟᱵ ᱵᱚᱱᱟ᱾ ᱟᱹᱰᱤ ᱱᱟᱯᱟᱭ ᱚᱱᱚᱬᱦᱮ ᱦᱩᱱᱟᱹᱝ ᱮᱱᱟᱝ ᱫᱚ ᱵᱟᱢ ᱦᱮᱡ ᱥᱮᱴᱮᱨᱚᱜ ᱠᱟᱱ ᱛᱟᱵᱚᱱ ᱛᱟᱦᱮᱸᱫ, ᱱᱚᱝᱠᱟᱱ ᱪᱮᱦᱨᱟ ᱚᱱᱚᱬᱦᱮ ᱟᱢᱮᱢ ᱵᱟᱢ ᱟᱸᱡᱚᱢ ᱦᱚᱪᱚ ᱫᱟᱲᱮᱭᱟᱜ ᱠᱟᱱ ᱛᱟᱦᱮᱸᱫ᱾ ᱢᱟ ᱮᱱᱠᱷᱟᱱ ᱟᱨᱚ ᱛᱟᱭᱚᱢ ᱫᱟᱨᱟᱢ ᱫᱤᱱ ᱨᱮ ᱥᱮᱴᱮᱨᱚᱜ ᱢᱮ᱾ ᱱᱤᱛᱚᱜ ᱫᱚᱵᱚᱱ ᱦᱚᱦᱚᱭᱟ ᱚᱢᱚᱞ ᱦᱮᱢᱵᱨᱚᱢ, ᱡᱷᱟᱲᱜᱨᱟᱢ ᱠᱷᱚᱱᱮ ᱥᱮᱴᱮᱨᱚᱜᱼᱟ᱾ ᱩᱱᱤᱭᱟᱜ ᱫᱚ ᱚᱱᱚᱬᱦᱮ ᱵᱷᱟᱵᱽᱱᱟ ᱜᱮᱢ ᱵᱩᱡᱷᱟᱹᱣᱟ᱾ ᱵᱷᱟᱵᱽᱱᱟ ᱢᱟᱛᱚ ᱫᱚᱢᱮ ᱞᱮ ᱵᱩᱡᱷᱟᱹᱣᱮᱫ ᱛᱟᱦᱮᱸᱫ, ᱵᱟᱢ ᱦᱮᱡ ᱥᱮᱴᱮᱨᱚᱜ ᱠᱟᱱ ᱛᱟᱦᱮᱸᱫ ᱛᱮ᱾ ᱱᱤᱛᱚᱜ ᱫᱚ ᱵᱷᱟᱵᱽᱱᱟ ᱠᱟᱹᱡ ᱪᱟᱞᱟᱝ ᱦᱚᱭᱛᱳ ᱠᱚᱢᱚᱜ ᱛᱟᱞᱮᱭᱟ, ᱟᱢᱟᱜ ᱚᱱᱚᱬᱦᱮ ᱥᱟᱶᱛᱮ ᱵᱷᱟᱵᱽᱱᱟ ᱜᱮᱢ ᱵᱩᱡᱷᱟᱹᱣᱟ᱾ ᱪᱮᱫ ᱮᱢ ᱵᱩᱡᱷᱟᱹᱣᱟ? ᱢᱟ ᱮᱱᱠᱷᱟᱱ ᱚᱱᱚᱬᱦᱤᱭᱟᱹ ᱜᱮ ᱞᱟᱹᱭ ᱟᱸᱡᱚᱢ ᱟᱵᱚᱱᱟᱭ᱾ ᱡᱚᱦᱟᱨ ᱜᱮ ᱜᱚᱢᱠᱮ, ᱟᱸᱡᱚᱢᱚᱜ ᱠᱟᱱᱟ ᱥᱮ ᱵᱟᱝ? ᱦᱮᱸ, ᱟᱸᱡᱚᱢᱚᱜ ᱠᱟᱱᱟ᱾ ᱟᱪᱪᱷᱟ, ᱛᱮᱦᱮᱧ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨ ᱟᱠᱟᱱ ᱥᱟᱱᱟᱢ ᱚᱱᱚᱞᱤᱭᱟᱹ ᱚᱱᱚᱬᱦᱤᱭᱟᱹ ᱠᱚ ᱤᱧᱟᱹᱜ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱵᱟᱲᱟᱭ ᱠᱟᱛᱮ ᱤᱧᱟᱹᱜ ᱱᱚᱣᱟ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱ ᱛᱟᱵᱚᱱᱟ᱾ ᱤᱧᱟᱹᱜ ᱱᱚᱣᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱵᱷᱟᱵᱽᱱᱟ ᱜᱮᱢ ᱵᱩᱡᱷᱟᱹᱣᱟ᱾ ᱞᱚᱭᱟ ᱩᱢᱮᱨ ᱠᱚᱲᱟ ᱜᱤᱫᱟᱹᱨ ᱠᱚ ᱦᱟᱺᱰᱤ ᱯᱟᱹᱣᱨᱟᱹ ᱧᱩ ᱛᱮ ᱟᱹᱫᱤᱱ ᱫᱤᱱ ᱨᱮᱠᱚ ᱞᱚᱦᱚᱢᱚᱜ ᱠᱟᱱ ᱧᱮᱞᱛᱮ ᱵᱷᱟᱵᱽᱱᱟ ᱜᱮᱢ ᱵᱩᱡᱷᱟᱹᱣᱟ᱾ ᱚᱞᱚᱜ ᱠᱚᱲᱟ ᱜᱤᱫᱟᱹᱨ ᱠᱩᱲᱤ ᱜᱤᱫᱟᱹᱨ ᱦᱚᱸ ᱚᱞᱚᱜ ᱯᱟᱲᱦᱟᱣ ᱮᱸᱰᱮᱞ ᱠᱟᱛᱮ ᱥᱮᱛᱟᱜ ᱟᱹᱭᱩᱵ ᱠᱷᱟᱹᱞᱤ ᱦᱳᱣᱟᱴᱥᱚᱯ ᱯᱷᱮᱥᱵᱩᱠ ᱨᱮ ᱧᱮᱞᱛᱮ ᱵᱷᱟᱵᱽᱱᱟ ᱜᱮᱢ ᱵᱩᱡᱷᱟᱹᱣᱟ᱾ ᱟᱛᱳ ᱨᱮᱦᱚᱸ ᱡᱩᱢᱤᱫ ᱵᱟᱹᱱᱩᱜ, ᱫᱤᱥᱚᱢ ᱨᱮ ᱢᱟᱹᱡᱷᱤ ᱯᱟᱨᱜᱟᱱᱟ ᱢᱚᱦᱚᱞ ᱨᱮᱦᱚᱸ ᱵᱟᱹᱱᱩᱜ, ᱟᱯᱟᱱ ᱟᱹᱯᱤᱱ ᱜᱮ ᱟᱹᱰᱤᱭᱟᱹ ᱠᱚ ᱢᱚᱱᱮ ᱧᱮᱞᱛᱮ ᱵᱷᱟᱵᱽᱱᱟ ᱜᱮᱢ ᱵᱩᱡᱷᱟᱹᱣᱟ᱾ ᱢᱩᱨᱢᱩ ᱠᱷᱚᱱ ᱢᱩᱠᱷᱟᱨᱡᱤ ᱵᱚᱱ ᱢᱚᱱᱮᱜ ᱠᱟᱱ, ᱦᱟᱸᱥᱫᱟ ᱠᱷᱚᱱ ᱦᱟᱞᱫᱟᱨ, ᱟᱨᱦᱚᱸ ᱫᱤᱠᱩ ᱥᱟᱶ ᱵᱚᱱ ᱟᱺᱜᱤᱨ ᱟᱯᱟᱜᱤᱨᱚᱜ ᱠᱟᱱ ᱧᱮᱞᱛᱮ ᱵᱷᱟᱵᱽᱱᱟ ᱜᱮᱢ ᱵᱩᱡᱷᱟᱹᱣᱟ᱾ ᱦᱟᱱᱮ ᱥᱮᱫᱟᱭ ᱠᱷᱚᱱ ᱜᱮ ᱥᱟᱱᱛᱟᱲ ᱵᱚᱱ ᱨᱚᱰᱚᱡ ᱠᱚᱪᱞᱚᱱᱚᱜ ᱠᱟᱱ, ᱦᱟᱥᱟ ᱡᱟᱭᱜᱟ ᱵᱚᱱ ᱨᱮᱡ ᱦᱚᱪᱚᱜ ᱠᱟᱱ, ᱞᱟᱹᱲᱦᱟᱹᱭ ᱠᱟᱛᱮ ᱦᱚᱸ ᱵᱟᱝ ᱵᱚᱱ ᱪᱤᱠᱟᱹ ᱫᱟᱲᱮᱭᱟᱜ ᱠᱟᱱ ᱧᱮᱞᱛᱮ ᱵᱷᱟᱵᱽᱱᱟ ᱜᱮᱢ ᱵᱩᱡᱷᱟᱹᱣᱟ᱾ ᱯᱟᱹᱨᱥᱤ ᱛᱟᱵᱚ ᱥᱚᱝᱵᱤᱫᱷᱟᱱ ᱨᱮ ᱥᱮᱞᱮᱫ ᱮᱱ, ᱪᱤᱠᱤ ᱛᱟᱵᱚ 100 ᱥᱮᱨᱢᱟᱭ ᱞᱮᱵᱮᱫ ᱯᱩᱨᱟᱹᱣᱮᱱ, ᱮᱱᱦᱚᱸ ᱪᱤᱠᱤ ᱞᱤᱭᱟᱹ ᱵᱚᱱ ᱨᱟᱯᱟᱪᱟᱜᱚᱜ ᱠᱟᱱ, ᱱᱚᱣᱟ ᱧᱮᱞᱛᱮ ᱵᱷᱟᱵᱽᱱᱟ ᱜᱮᱢ ᱵᱩᱡᱷᱟᱹᱣᱟ᱾ ᱯᱷᱮᱥᱵᱩᱠ, ᱦᱳᱣᱟᱴᱥᱚᱯ, ᱤᱭᱩᱴᱤᱭᱩᱵ ᱠᱷᱩᱞᱟᱹᱣ ᱞᱮᱠᱷᱟᱱ ᱜᱮ ᱮᱱᱮᱡ ᱫᱷᱟᱹᱞᱩᱭ ᱫᱷᱟᱹᱞᱩᱭ, ᱮ ᱛᱮᱧᱟᱝ, ᱮ ᱛᱮᱧᱟᱝ, ᱟᱢ ᱫᱚ ᱮᱠᱟᱞ ᱵᱟᱢ ᱵᱟᱰᱟᱭᱟ᱾ ᱱᱚᱣᱟ ᱠᱚ ᱟᱸᱡᱚᱢ ᱛᱮ ᱞᱟᱡᱟᱣ ᱟᱨ ᱵᱷᱟᱵᱽᱱᱟ ᱜᱮᱢ ᱵᱩᱡᱷᱟᱹᱣᱟ᱾ ᱯᱷᱩᱨᱜᱟᱹᱞ ᱱᱚᱜᱼᱚᱭ ᱱᱩᱱᱟᱹᱜ ᱥᱮᱨᱢᱟ ᱞᱮᱵᱮᱫ ᱯᱟᱨᱚᱢ ᱠᱮᱫ ᱵᱚᱱ ᱟᱵᱚ ᱥᱟᱱᱟᱢ ᱥᱟᱱᱛᱟᱲ ᱟᱹᱫᱤᱵᱟᱹᱥᱤ ᱥᱟᱱᱟᱢ ᱥᱮᱫ ᱛᱮ ᱱᱤᱛ ᱦᱚᱸ ᱡᱚᱛᱚ ᱠᱷᱚᱱᱟᱜ ᱛᱟᱭᱚᱢ ᱨᱮ, ᱱᱚᱣᱟ ᱧᱮᱞᱛᱮ ᱵᱷᱟᱵᱽᱱᱟ ᱜᱮᱢ ᱵᱩᱡᱷᱟᱹᱣᱟ᱾ ᱟᱪᱪᱷᱟ, ᱤᱧᱟᱹᱜ ᱦᱩᱰᱤᱧ ᱢᱟᱪᱷᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ᱾ ᱦᱚᱢᱚᱞ ᱦᱮᱢᱵᱨᱚᱢ ᱡᱷᱟᱲᱜᱨᱟᱢ ᱠᱷᱚᱱ ᱦᱮᱡ ᱥᱮᱴᱮᱨ ᱞᱮᱱ ᱛᱟᱵᱚᱱᱟ᱾ ᱵᱷᱟᱵᱽᱱᱟ ᱜᱮᱢ ᱵᱩᱡᱷᱟᱹᱣᱟ᱾ ᱟᱹᱰᱤ ᱪᱮᱦᱨᱟ ᱢᱤᱫᱴᱟᱝ ᱚᱱᱚᱬᱦᱮ ᱜᱟᱜ ᱟᱠᱟᱫᱟᱭ, ᱡᱟᱦᱟᱸ ᱯᱟᱲᱦᱟᱣ ᱟᱸᱡᱚᱢᱟᱫ ᱵᱚᱱᱟᱭ, ᱵᱷᱟᱵᱽᱱᱟ ᱜᱮᱢ ᱵᱩᱡᱷᱟᱹᱣᱟ᱾ ᱦᱮᱸ, ᱡᱷᱚᱛᱚ ᱨᱮᱜᱮ ᱵᱷᱟᱵᱽᱱᱟ ᱫᱚᱵᱚᱱ ᱵᱩᱡᱷᱟᱹᱣᱟ᱾ ᱵᱷᱟᱵᱽᱱᱟ ᱞᱮᱠᱟᱱ ᱠᱟᱛᱷᱟ ᱜᱮ ᱡᱩᱫᱤ ᱵᱚᱱ ᱞᱟᱹᱭᱟ, ᱛᱟᱦᱞᱮ ᱵᱷᱟᱵᱽᱱᱟ ᱜᱮᱢ ᱵᱩᱡᱷᱟᱹᱣᱟ᱾ ᱟᱫᱚ ᱚᱱᱠᱟᱱᱟᱜ ᱵᱷᱟᱵᱽ ᱵᱷᱟᱵᱽᱱᱟ ᱨᱮᱱᱟᱜ ᱚᱱᱚᱬᱦᱮ ᱟᱡ ᱜᱮ ᱠᱤᱱᱛᱩ ᱚᱱᱟ ᱡᱤᱱᱤᱥ ᱟᱬᱛᱤ ᱟᱸᱡᱚᱢᱟᱫ ᱵᱚᱱᱟ᱾ ᱟᱹᱰᱤ ᱪᱚᱨᱚᱠ, ᱢᱟᱱᱮ ᱚᱢᱚᱞ ᱦᱮᱢᱵᱨᱚᱢ᱾ ᱢᱟ ᱮᱱᱠᱷᱟᱱ ᱟᱹᱰᱤ ᱥᱟᱨᱦᱟᱣ ᱚᱱᱚᱞ ᱵᱟᱹᱵᱩ᱾ ᱟᱫᱚ ᱛᱟᱭᱚᱢ ᱚᱢᱚᱞ ᱵᱟᱹᱵᱩ, ᱚᱢᱚᱞ ᱵᱟᱹᱵᱩ, ᱪᱮᱫ ᱪᱚ ᱴᱷᱤᱠ ᱜᱤᱧ ᱞᱟᱹᱭᱫᱟ, ᱚᱢᱚᱞ ᱦᱮᱢᱵᱨᱚᱢ᱾ ᱟᱫᱚ ᱤᱠᱟᱹ ᱠᱟᱹᱧ ᱯᱮ, ᱚᱱᱚᱞᱤᱧ ᱞᱟᱹᱭ ᱜᱚᱫ ᱞᱮᱫᱟ᱾ ᱟᱫᱚ ᱢᱟ ᱮᱱᱠᱷᱟᱱ ᱥᱟᱨᱦᱟᱣ ᱜᱮ, ᱛᱟᱭᱚᱢ ᱫᱟᱨᱟᱢ ᱫᱤᱱ ᱨᱮ ᱦᱮᱡ ᱥᱮᱴᱮᱨᱚᱜ ᱛᱟᱵᱚᱱ ᱢᱮ ᱱᱚᱣᱟ ᱟᱠᱷᱲᱟ ᱨᱮ᱾ ᱚᱱᱠᱟ ᱜᱮ ᱱᱤᱛᱚᱜ ᱫᱚ ᱵᱚᱱ ᱦᱚᱦᱚᱭᱟ ᱨᱚᱧᱡᱤᱛ ᱢᱩᱨᱢᱩ᱾ ᱨᱚᱧᱡᱤᱛ ᱵᱟᱹᱵᱩ ᱡᱩᱫᱤᱢ ᱦᱮᱡ ᱥᱮᱴᱮᱨ ᱟᱠᱟᱱᱟ, ᱵᱳᱨᱳ ᱯᱩᱨᱩᱰᱤ ᱨᱤᱱᱤᱡ ᱨᱚᱧᱡᱤᱛ ᱢᱩᱨᱢᱩ ᱦᱮᱡ ᱥᱮᱴᱮᱨ ᱟᱠᱟᱱ ᱠᱷᱟᱱᱮᱢ, ᱢᱟ ᱮᱱᱠᱷᱟᱱ ᱱᱚᱣᱟ ᱟᱠᱷᱲᱟ ᱥᱮᱫ ᱜᱮ ᱵᱚᱞᱚᱱ ᱛᱟᱵᱚᱱ ᱢᱮ᱾ ᱵᱳᱨᱳ ᱯᱩᱨᱩᱞᱤᱭᱟᱹ ᱠᱷᱚᱱ᱾ ᱵᱟᱝ ᱡᱟᱹᱱᱤᱡ ᱵᱟᱭ ᱦᱮᱡ ᱥᱮᱴᱮᱨ ᱟᱠᱟᱱᱟ᱾ ᱟᱫᱚ ᱛᱮᱦᱮᱧ ᱫᱚ ᱟᱠᱷᱲᱟ ᱨᱮᱱᱟᱜ ᱢᱩᱪᱟᱹᱫ ᱥᱮᱨᱮᱧ ᱵᱚᱱ ᱟᱸᱡᱚᱢᱟ᱾ ᱢᱩᱪᱟᱹᱫ ᱥᱮᱨᱮᱧ ᱟᱸᱡᱚᱢ ᱟᱵᱚᱱ ᱠᱟᱱᱟ ᱢᱟᱱᱥᱤᱝ ᱥᱚᱨᱮᱱ᱾ ᱢᱟ ᱮᱱᱠᱷᱟᱱ ᱢᱟᱱᱥᱤᱝ ᱵᱟᱹᱵᱩ, ᱥᱮᱨᱮᱧ ᱟᱞᱮ ᱢᱮ ᱟᱠᱷᱲᱟ ᱨᱮᱱᱟᱜ ᱢᱩᱪᱟᱹᱫ ᱥᱮᱨᱮᱧ᱾ ᱢᱟᱱᱥᱤᱝ ᱥᱚᱨᱮᱱ᱾ ᱢᱟᱱᱥᱤᱝ ᱵᱟᱹᱵᱩ᱾ ᱡᱚᱦᱟᱨ ᱥᱟᱱᱟᱢ ᱠᱚᱜᱮ᱾ ᱢᱟ ᱮᱱᱠᱷᱟᱱ ᱱᱤᱛᱚᱜ ᱫᱚ ᱢᱤᱫ ᱞᱟᱜᱽᱲᱮ ᱥᱮᱨᱮᱧ ᱜᱤᱧ ᱟᱸᱡᱚᱢ ᱟᱵᱚᱱ ᱠᱟᱱᱟ᱾ ᱜᱮ ᱮᱢᱟᱞᱮ ᱜᱩᱨᱩ ᱜᱟᱞᱟᱝ ᱫᱤᱱᱟᱹᱢ ᱛᱟᱨᱟᱥᱤᱧ᱾ ᱢᱟᱞᱮ ᱜᱩᱨᱩ ᱜᱟᱞᱟᱝ ᱫᱤᱱᱟᱹᱢ ᱛᱟᱨᱟᱥᱤᱧ᱾ ᱮᱱᱫᱚ ᱢᱟᱛᱚᱢ ᱵᱩᱜᱤᱭᱟ, ᱥᱟᱜᱮᱱ ᱨᱚᱢᱮ ᱢᱮ ᱫᱩᱱᱤᱭᱟ, ᱪᱮᱲᱤ ᱢᱮᱫᱟᱢ ᱥᱩᱵᱩᱫᱤᱭᱟᱹ, ᱢᱚᱱᱮ ᱵᱟᱹᱲᱤᱡ ᱤᱫᱤ᱾ ᱪᱮᱲᱤ ᱢᱮᱫᱟᱢ ᱥᱩᱵᱩᱫᱤᱭᱟᱹ, ᱢᱚᱱᱮ ᱵᱟᱹᱲᱤᱡ ᱤᱫᱤ᱾ ᱦᱚᱯᱚᱱ ᱦᱚᱯᱚᱱ ᱵᱟᱦᱟ ᱫᱟᱨᱮ, ᱰᱟᱹᱨ ᱢᱮᱞᱟ ᱵᱟᱦᱟ ᱫᱟᱨᱮ, ᱵᱟᱦᱟ ᱞᱮᱱᱟ ᱛᱷᱟᱨᱮ ᱛᱷᱟᱨ ᱯᱷᱟᱹᱜᱩ ᱵᱚᱸᱜᱟ ᱫᱤᱱ᱾ ᱵᱟᱦᱟ ᱞᱮᱱᱟ ᱛᱷᱟᱨᱮ ᱛᱷᱟᱨ ᱯᱷᱟᱹᱜᱩ ᱵᱚᱸᱜᱟ ᱫᱤᱱ᱾ ᱥᱟᱨᱟ ᱵᱟᱦᱟ ᱥᱤᱫᱤ ᱜᱮ, ᱢᱟᱨᱮ ᱜᱩᱫᱩ ᱜᱟᱞᱟ ᱜᱮ, ᱢᱟᱨᱮ ᱜᱩᱫᱩ ᱜᱟᱞᱟ ᱜᱮ, ᱫᱤᱱᱟᱹᱢ ᱛᱟᱨᱟᱥᱤᱧ᱾ ᱢᱟᱨᱮ ᱜᱩᱫᱩ ᱜᱟᱞᱟ ᱜᱮ, ᱫᱤᱱᱟᱹᱢ ᱛᱟᱨᱟᱥᱤᱧ᱾ ᱟᱢ ᱫᱚ ᱵᱟᱪᱚᱢ ᱵᱩᱜᱤᱭᱟ, ᱥᱟᱨᱮ ᱰᱚᱜᱮᱢ ᱫᱩᱜᱤᱭᱟ, ᱪᱮᱫ ᱤᱧ ᱢᱮᱛᱟᱢᱟ ᱥᱩᱨᱩᱡᱤᱭᱟᱹ ᱢᱚᱱᱮ ᱵᱟᱹᱲᱤᱡ ᱤᱫᱤ᱾ ᱪᱮᱫ ᱤᱧ ᱢᱮᱛᱟᱢᱟ ᱥᱩᱨᱩᱡᱤᱭᱟᱹ ᱢᱚᱱᱮ ᱵᱟᱹᱲᱤᱡ ᱤᱫᱤ᱾ ᱪᱮᱫ ᱤᱧ ᱢᱮᱛᱟᱢᱟ ᱥᱩᱨᱩᱡᱤᱭᱟᱹ ᱢᱚᱱᱮ ᱵᱟᱹᱲᱤᱡ ᱤᱫᱤ᱾ ᱟᱹᱰᱤ ᱱᱟᱯᱟᱭ ᱥᱮᱨᱮᱧ, ᱢᱟᱱᱥᱤᱝ ᱥᱚᱨᱮᱱ ᱥᱮᱨᱮᱧ ᱟᱸᱡᱚᱢᱟᱫ ᱵᱚᱱᱟ, ᱢᱤᱫᱴᱟᱝ ᱞᱟᱜᱽᱲᱮ ᱥᱮᱨᱮᱧ ᱟᱸᱡᱚᱢ ᱠᱮᱫᱟ ᱵᱚᱱ᱾ ᱛᱚ ᱱᱚᱣᱟ ᱥᱮᱨᱮᱧ ᱫᱚ ᱢᱩᱪᱟᱹᱫ ᱥᱮᱨᱮᱧ ᱠᱟᱱᱟ ᱟᱠᱷᱲᱟ ᱨᱮᱱᱟᱜ᱾ ᱛᱚ ᱡᱟᱠ ᱜᱮ, ᱛᱚ ᱛᱮᱦᱮᱧ ᱟᱵᱚᱱ ᱱᱚᱣᱟ ᱟᱠᱷᱲᱟ ᱨᱮ ᱡᱟᱦᱟᱸ ᱛᱤᱱᱟᱹᱜ ᱚᱱᱚᱬᱦᱮ ᱵᱚᱱ ᱯᱟᱲᱦᱟᱣ ᱟᱸᱡᱚᱢ ᱠᱮᱫᱟ, ᱦᱟᱱᱮ ᱩᱱᱫᱤᱱ ᱠᱷᱚᱱ ᱚᱱᱚᱬᱦᱮ ᱟᱹᱰᱤ ᱡᱳᱨ ᱜᱮ ᱞᱟᱦᱟ ᱦᱮᱡ ᱟᱠᱟᱱᱟ, ᱟᱹᱰᱤ ᱡᱳᱨ ᱯᱮ ᱥᱴᱮᱱᱰᱟᱨᱰ ᱠᱚ ᱚᱱᱚᱬᱦᱮ ᱯᱮ ᱞᱟᱹᱭ ᱧᱚᱜ ᱟᱠᱟᱫ ᱛᱟᱵᱚᱱᱟ᱾ ᱱᱚᱝᱠᱟ ᱚᱱᱚᱬᱦᱮ ᱟᱨᱚ ᱠᱤᱱᱛᱩ ᱟᱵᱚᱱ ᱠᱟᱹᱢᱤ ᱦᱩᱭᱩᱜ ᱛᱟᱵᱚᱱᱟ᱾ ᱚᱱᱚᱬᱦᱮ ᱞᱮᱠᱟᱛᱮ ᱟᱵᱚᱱ ᱵᱤᱥᱥᱚ ᱡᱚᱜᱚᱛ ᱨᱮ, ᱮᱱᱟᱝ ᱨᱮᱧ ᱞᱟᱹᱭ ᱠᱮᱫᱟ, ᱵᱤᱥᱥᱚ ᱡᱚᱜᱚᱛ ᱨᱮ ᱠᱤᱱᱛᱩ ᱟᱵᱚᱱ ᱥᱮᱴᱮᱨᱚᱜ ᱦᱩᱭᱩᱜ ᱛᱟᱵᱚᱱᱟ ᱚᱱᱚᱬᱦᱮ ᱤᱫᱤ ᱠᱟᱛᱮ᱾ ᱛᱚ ᱱᱚᱣᱟ ᱛᱚᱵᱮᱭᱮᱱᱟ ᱱᱚᱣᱟ ᱟᱠᱷᱲᱟ ᱥᱟᱠᱥᱮᱥᱚᱜ ᱛᱟᱵᱚᱱᱟ᱾ ᱛᱚ ᱚᱱᱚᱬᱦᱮ ᱦᱚᱸ ᱥᱟᱠᱥᱮᱥᱚᱜ ᱛᱟᱵᱚᱱᱟ᱾ ᱟᱠᱷᱲᱟ ᱥᱩᱢᱩᱝ ᱫᱚ ᱵᱟᱝ, ᱟᱵᱚᱱᱟᱜ ᱚᱞ ᱥᱟᱦᱤᱛᱛᱚ ᱡᱚᱜᱚᱛ, ᱚᱠᱚᱭ ᱚᱠᱚᱭ ᱠᱚ ᱛᱤᱱᱟᱹᱜ ᱜᱟᱱ ᱥᱟᱦᱤᱛᱛᱚ ᱡᱚᱜᱚᱛ ᱨᱮᱯᱮ ᱵᱤᱪᱚᱨᱚᱱᱮᱫ ᱛᱟᱵᱚᱱᱟ, ᱩᱱᱠᱩ ᱠᱚᱦᱚᱸ ᱱᱚᱣᱟ ᱚᱱᱚᱬᱦᱮ ᱢᱟᱫᱽᱫᱷᱚᱢ ᱛᱮᱜᱮ ᱚᱱᱟ ᱡᱟᱭᱜᱟ ᱯᱮ ᱞᱮᱵᱮᱫ ᱥᱮᱴᱮᱨᱟ ᱢᱮᱱᱛᱮ ᱯᱟᱹᱛᱭᱟᱹᱣ ᱢᱮᱱᱟᱜᱼᱟ, ᱡᱩᱫᱤ ᱞᱟᱵᱟᱫᱤᱭᱟᱹ ᱨᱮᱵᱚᱱ ᱛᱟᱦᱮᱱᱟ, ᱪᱚᱨᱪᱟ ᱨᱮᱵᱚᱱ ᱛᱟᱦᱮᱱᱟ᱾ ᱛᱚ ᱟᱫᱚ ᱛᱮᱦᱮᱧ ᱫᱚ ᱚᱱᱚᱬᱦᱮ ᱢᱟ ᱵᱚᱱ ᱯᱟᱲᱦᱟᱣ ᱢᱩᱪᱟᱹᱫ ᱠᱮᱫ᱾ ᱱᱤᱛᱚᱜ ᱫᱚ ᱟᱵᱚᱱ ᱥᱟᱨᱦᱟᱣᱱᱟᱭ ᱪᱟᱞ ᱟᱵᱚᱱᱟ ᱥᱩᱠᱫᱮᱵ ᱦᱮᱢᱵᱨᱚᱢ᱾ ᱩᱱᱤ ᱦᱚᱦᱚᱣᱟᱭ ᱦᱩᱭᱩᱜ ᱠᱟᱱᱟ ᱡᱮ, ᱢᱟ ᱮᱱᱠᱷᱟᱱ ᱟᱞᱮ ᱟᱠᱷᱲᱟ ᱛᱚ ᱢᱩᱪᱟᱹᱫ ᱮᱱᱟ, ᱟᱢ ᱪᱮᱫ ᱞᱮᱠᱟᱢ ᱟᱹᱭᱠᱟᱹᱣ ᱠᱮᱫᱟ ᱛᱮᱦᱮᱧᱟᱜ ᱟᱠᱷᱲᱟ ᱨᱮ, ᱮᱵᱚᱝ ᱥᱟᱨᱦᱟᱣᱱᱟ ᱪᱟᱞ ᱟᱞᱮ ᱢᱮ᱾ ᱪᱮᱫ ᱮᱢ ᱟᱢ ᱛᱮᱭᱟᱨ ᱟᱠᱟᱱᱟ ᱚᱱᱟ? ᱢᱟ ᱮᱱᱠᱷᱟᱱ ᱱᱤᱛᱚᱜ ᱫᱚ ᱟᱢ ᱚᱱᱟ ᱟᱠᱷᱲᱟ ᱥᱟᱨᱦᱟᱣᱱᱟ ᱪᱟᱞ ᱞᱟᱹᱜᱤᱫ ᱛᱮ ᱥᱮᱴᱮᱨᱚᱜ ᱛᱟᱵᱚᱱ ᱢᱮ ᱟᱠᱷᱲᱟ ᱨᱮ᱾ ᱥᱟᱱᱟᱢ ᱠᱚ ᱢᱟᱱᱚᱛ ᱡᱚᱦᱟᱨ᱾ ᱛᱮᱦᱮᱧ ᱫᱚ 20 ᱢᱟᱨᱪ 2025 ᱠᱷᱨᱤᱥᱴᱟᱵᱫᱚ, ᱥᱟᱹᱨᱫᱤ ᱢᱟᱦᱟ᱾ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱱᱚᱣᱟ ᱫᱚ 51 ᱟᱱᱟᱜ ᱟᱠᱷᱲᱟ ᱠᱟᱱ ᱛᱟᱵᱚᱱᱟ᱾ ᱱᱚᱣᱟ ᱟᱠᱷᱲᱟ ᱛᱮᱦᱮᱧ ᱡᱟᱦᱟᱸᱭ ᱪᱟᱞᱟᱣ ᱠᱮᱫ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤᱫᱷᱚᱨᱚᱢ ᱦᱟᱸᱥᱫᱟ ᱜᱚᱢᱠᱮ, ᱟᱨ ᱱᱚᱣᱟ ᱟᱠᱷᱲᱟ ᱨᱮ ᱡᱟᱦᱟᱸᱭ ᱮᱛᱚᱦᱚᱵ ᱠᱟᱛᱷᱟ ᱞᱟᱹᱭ ᱠᱟᱛᱮ ᱟᱸᱡᱚᱢ ᱟᱠᱟᱫ ᱵᱚᱱ ᱢᱟᱱᱚᱛᱟᱱ ᱢᱟᱹᱱ ᱫᱤᱡᱚᱯᱚᱫᱚ ᱦᱟᱸᱥᱫᱟ ᱜᱚᱢᱠᱮ, ᱵᱟᱱᱟᱨ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ, ᱢᱟᱱᱚᱛ ᱡᱚᱦᱟᱨ ᱟᱨ ᱥᱟᱨᱦᱟᱣ᱾ ᱛᱮᱦᱮᱧ ᱟᱵᱚ ᱱᱚᱣᱟ ᱟᱠᱷᱲᱟ ᱨᱮ ᱡᱟᱦᱟᱸᱭ ᱟᱠᱷᱲᱟ ᱩᱰᱷᱟᱹᱣ ᱥᱮᱨᱮᱧ ᱥᱮᱨᱮᱧ ᱠᱟᱛᱮ ᱟᱸᱡᱚᱢ ᱟᱠᱟᱫ ᱵᱚᱱ ᱢᱟᱱᱚᱛᱤᱭᱟᱹ ᱥᱚᱢᱚᱞᱟ ᱦᱮᱢᱵᱨᱚᱢ ᱢᱤᱫᱴᱮᱱ ᱵᱟᱦᱟ ᱰᱟᱦᱟᱨ ᱥᱮᱨᱮᱧ ᱨᱟᱦᱟᱛᱮ ᱥᱮᱨᱮᱧ ᱠᱟᱛᱮ ᱟᱸᱡᱚᱢ ᱟᱠᱟᱫ ᱵᱚᱱᱟ᱾ ᱟᱹᱰᱤ ᱢᱚᱡᱽ ᱢᱤᱫᱴᱮᱱ ᱥᱮᱨᱮᱧ ᱥᱮᱨᱮᱧ ᱠᱟᱛᱮ ᱟᱸᱡᱚᱢ ᱟᱠᱟᱫ ᱵᱚᱱ ᱠᱷᱟᱹᱛᱤᱨ ᱢᱟᱱᱚᱛᱟᱱ ᱥᱚᱢᱚᱞᱟ ᱦᱮᱢᱵᱨᱚᱢ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱱᱚᱣᱟ ᱟᱠᱷᱲᱟ ᱨᱮ ᱟᱨᱦᱚᱸ ᱛᱟᱭᱚᱢ ᱫᱟᱨᱟᱢ ᱟᱭᱟᱜ ᱥᱮᱨᱮᱧ ᱫᱟᱲᱮ ᱟᱛᱮ ᱥᱮᱴᱮᱨᱚᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱟᱨ ᱚᱱᱟ ᱛᱟᱭᱚᱢ ᱟᱵᱚ ᱵᱚᱱ ᱟᱸᱡᱚᱢ ᱟᱠᱟᱫᱟ ᱮᱛᱚᱦᱚᱵ ᱠᱟᱛᱷᱟ᱾ ᱮᱛᱚᱦᱚᱵ ᱠᱟᱛᱷᱟ ᱞᱟᱹᱭ ᱠᱟᱛᱮ ᱟᱸᱡᱚᱢ ᱟᱠᱟᱫ ᱵᱚᱱᱟ ᱱᱚᱣᱟ ᱟᱠᱷᱲᱟ ᱨᱮᱱ ᱥᱩᱛᱨᱮᱛ ᱜᱚᱢᱠᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ᱾ ᱢᱟᱱᱚᱛᱟᱱ ᱜᱚᱢᱠᱮ ᱞᱟᱹᱭ ᱠᱟᱛᱮ ᱟᱸᱡᱚᱢ ᱟᱠᱟᱫ ᱵᱚᱱᱟ ᱢᱤᱫᱴᱮᱱ ᱨᱟᱹᱥᱠᱟᱹ ᱠᱷᱚᱵᱚᱨ ᱡᱮ ᱫᱟᱨᱟᱭ ᱠᱟᱱ 16 ᱵᱟᱹᱭᱥᱟᱹᱠᱷ ᱟᱵᱚᱨᱮᱱ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱚᱱᱢᱚ ᱫᱤᱱ ᱥᱮ ᱡᱟᱱᱟᱢ ᱢᱟᱦᱟ ᱱᱮᱥ ᱵᱚᱱ ᱢᱟᱱᱟᱣᱟ ᱯᱷᱤᱡᱤᱠᱮᱞᱤ᱾ ᱚᱱᱟ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱟᱵᱚ ᱚᱱᱟ ᱛᱟᱭᱚᱢ ᱟᱠᱷᱲᱟ ᱥᱮᱫ ᱜᱮᱵᱚᱱ ᱵᱚᱞᱚ ᱟᱠᱟᱱᱟ᱾ ᱯᱳᱭᱞᱳ ᱨᱮ ᱟᱵᱚ ᱚᱱᱚᱬᱦᱮ ᱞᱟᱹᱭ ᱠᱟᱛᱮ ᱟᱸᱡᱚᱢ ᱠᱟᱜ ᱵᱚᱱᱟ ᱢᱟᱱᱚᱛᱟᱱ ᱰᱚᱠᱴᱚᱨ ᱠᱚᱠᱚᱭ ᱡᱩᱜᱤ ᱜᱚᱢᱠᱮ᱾ ᱱᱩᱭ ᱫᱚᱭ ᱥᱮᱴᱮᱨ ᱞᱮᱱᱟ ᱞᱟᱞᱜᱚᱲ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱛᱟᱦᱮᱸ ᱠᱟᱱᱟ ᱯᱟᱸᱡᱟᱭᱮᱫ ᱢᱤᱭᱟᱹᱧ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱣᱟ ᱟᱠᱷᱲᱟ ᱨᱮ ᱟᱨᱦᱚᱸ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱴᱷᱮᱱ ᱠᱷᱚᱱ᱾ ᱱᱩᱭ ᱫᱚᱭ ᱥᱮᱴᱮᱨ ᱞᱮᱱᱟ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱟᱨ ᱢᱤᱫ ᱫᱷᱟᱣ᱾ ᱟᱹᱰᱤ ᱱᱟᱯᱟᱭ ᱢᱤᱫᱴᱟᱝ ᱚᱱᱚᱬᱦᱮ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ, ᱢᱟᱱᱚᱛ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱣᱟ ᱟᱠᱷᱲᱟ ᱨᱮ ᱟᱨᱦᱚᱸᱭ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ ᱴᱷᱮᱱ ᱠᱷᱚᱱ᱾ ᱱᱩᱭ ᱫᱚᱭ ᱥᱮᱴᱮᱨ ᱞᱮᱱᱟ ᱯᱚᱥᱪᱤᱢ ᱢᱮᱫᱤᱱᱤᱯᱩᱨ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱠᱩᱱᱟᱹᱢᱤ᱾ ᱟᱹᱰᱤ ᱱᱟᱯᱟᱭ ᱢᱤᱫᱴᱟᱝ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ, ᱢᱟᱱᱚᱛ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱣᱟ ᱟᱠᱷᱲᱟ ᱨᱮ ᱟᱨᱦᱚᱸ ᱜᱟᱛᱮ ᱢᱮᱥᱟᱜ ᱛᱟᱵᱚᱱᱟ, ᱱᱚᱣᱟ ᱟᱸᱥ ᱛᱟᱦᱮᱱ ᱠᱟᱱᱟ᱾ ᱚᱱᱟ ᱛᱟᱭᱚᱢ ᱟᱵᱚ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱᱟ ᱢᱟᱱᱚᱛᱟᱱ ᱥᱤᱝᱨᱟᱹᱭ ᱢᱩᱨᱢᱩ ᱜᱚᱢᱠᱮ᱾ ᱱᱩᱭ ᱫᱚᱭ ᱥᱮᱴᱮᱨ ᱞᱮᱱᱟ ᱥᱤᱞᱫᱟᱹ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱚᱞᱚᱜ ᱡᱩᱫᱤ ᱵᱟᱢ ᱥᱮᱬᱟᱭᱟ᱾ ᱟᱹᱰᱤ ᱱᱟᱯᱟᱭ ᱢᱤᱫᱴᱟᱝ ᱚᱱᱚᱬᱦᱮ ᱯᱟᱲᱦᱟᱣ ᱠᱟᱛᱮ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ, ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱱᱚᱣᱟ ᱟᱠᱷᱲᱟ ᱨᱮ ᱟᱨᱦᱚᱸ ᱜᱟᱛᱮ ᱢᱮᱥᱟᱜ ᱛᱟᱵᱚᱱᱟ᱾ ᱚᱱᱟ ᱛᱟᱭᱚᱢ ᱟᱵᱚ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱᱟ ᱢᱟᱱᱚᱛᱟᱱ ᱫᱚᱥᱢᱟᱛ ᱢᱩᱨᱢᱩ᱾ ᱱᱩᱭ ᱫᱚᱭ ᱥᱮᱴᱮᱨ ᱞᱮᱱᱟ ᱫᱩᱢᱫᱩᱢᱟ ᱠᱷᱩᱨᱫᱟ ᱩᱲᱤᱥᱥᱟ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱛᱟᱦᱮᱸ ᱠᱟᱱᱟ ᱮᱴᱟᱜ ᱦᱚᱲᱟᱜ ᱵᱟᱦᱟᱛᱮ ᱟᱢ ᱫᱚ ᱟᱞᱚᱢ ᱵᱟᱦᱟᱜ᱾ ᱟᱹᱰᱤ ᱱᱟᱯᱟᱭ ᱢᱤᱫᱴᱟᱝ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ, ᱢᱟᱱᱚᱛ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱣᱟ ᱟᱠᱷᱲᱟ ᱨᱮ ᱟᱨᱦᱚᱸ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱᱟ ᱢᱟᱱᱚᱛᱟᱱ ᱠᱷᱮᱞᱟᱨᱟᱢ ᱢᱩᱨᱢᱩ ᱜᱚᱢᱠᱮ᱾ ᱱᱩᱭ ᱫᱚ ᱥᱮᱴᱮᱨ ᱞᱮᱱᱟ ᱱᱚᱵᱚᱜᱨᱟᱢ ᱢᱩᱨᱥᱤᱫᱟᱵᱟᱫ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱯᱚᱛᱚᱵ ᱢᱩᱨᱟᱹᱭ᱾ ᱟᱹᱰᱤ ᱱᱟᱯᱟᱭ ᱢᱤᱫᱴᱟᱝ ᱚᱱᱚᱬᱦᱮ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ, ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱛᱟᱭᱚᱢ ᱫᱟᱨᱟᱢ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱᱟ ᱢᱟᱱᱚᱛᱟᱱ ᱢᱚᱝᱜᱚᱞᱟ ᱯᱨᱚᱥᱟᱫᱽ ᱴᱩᱰᱩ ᱜᱚᱢᱠᱮ᱾ ᱱᱩᱭ ᱫᱚ ᱥᱮᱴᱮᱨ ᱞᱮᱱᱟ ᱠᱷᱚᱲᱚᱜᱽᱯᱩᱨ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱟᱢ ᱫᱚ ᱛᱤᱨᱤ ᱪᱮᱫᱟᱜ ᱵᱷᱟᱹᱴᱤᱢ ᱦᱤᱨᱤ᱾ ᱟᱹᱰᱤ ᱱᱟᱯᱟᱭ ᱢᱤᱫᱴᱮᱱ ᱚᱱᱚᱬᱦᱮ᱾ ᱱᱚᱣᱟ ᱚᱱᱚᱬᱦᱮ ᱞᱟᱹᱭ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ, ᱢᱟᱱᱚᱛ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱥᱮᱨᱮᱧ ᱵᱚᱱ ᱟᱸᱡᱚᱢ ᱠᱟᱫᱟ᱾ ᱥᱮᱨᱮᱧ ᱠᱟᱛᱮ ᱟᱸᱡᱚᱢ ᱠᱟᱜ ᱵᱚᱱᱟ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱱᱩᱭ ᱫᱚ ᱥᱮᱴᱮᱨ ᱞᱮᱱᱟ ᱡᱷᱟᱲᱜᱨᱟᱢ ᱠᱷᱚᱱ᱾ ᱱᱩᱭᱟᱜ ᱥᱮᱨᱮᱧ ᱫᱚ ᱛᱟᱦᱮᱸ ᱠᱟᱱᱟ ᱵᱟᱦᱟ ᱰᱟᱦᱟᱨ ᱨᱟᱦᱟ ᱛᱮ ᱢᱤᱫᱴᱮᱱ ᱥᱮᱨᱮᱧ᱾ ᱱᱚᱣᱟ ᱥᱮᱨᱮᱧ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ, ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱛᱟᱭᱚᱢ ᱫᱟᱨᱟᱢ ᱟᱨᱦᱚᱸ ᱱᱚᱝᱠᱟ ᱜᱮ ᱱᱚᱣᱟ ᱟᱠᱷᱲᱟ ᱨᱮ ᱟᱭᱟᱜ ᱥᱮᱨᱮᱧ ᱫᱟᱲᱮ ᱛᱮ ᱥᱮᱴᱮᱨᱚᱜᱼᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱱᱚᱨᱚᱦᱚᱨᱤ ᱦᱮᱢᱵᱨᱚᱢ, ᱱᱩᱭ ᱫᱚ ᱥᱮᱴᱮᱨ ᱞᱮᱱᱟ ᱵᱚᱨᱟ ᱵᱟᱡᱟᱨ, ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱢᱩᱨᱩᱫ ᱵᱟᱦᱟ᱾ ᱟᱹᱰᱤ ᱱᱟᱯᱟᱭ ᱢᱤᱫᱴᱮᱱ ᱚᱱᱚᱬᱦᱮ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱥᱟᱜ ᱟᱞᱮ ᱱᱚᱝᱠᱟ ᱜᱮ ᱟᱨᱦᱚᱸ ᱛᱟᱭᱚᱢ ᱫᱟᱨᱟᱢ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱚᱱᱟ ᱛᱟᱭᱚᱢ ᱟᱵᱚ ᱚᱱᱚᱬᱦᱮ ᱯᱟᱲᱦᱟᱣ ᱠᱟᱛᱮ ᱟᱸᱡᱚᱢ ᱟᱠᱟᱫ ᱵᱚᱱᱟ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ, ᱱᱩᱭ ᱫᱚ ᱥᱮᱴᱮᱨ ᱞᱮᱱᱟ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱫᱚ ᱛᱟᱦᱮᱸ ᱠᱟᱱᱟ ᱮᱱ ᱨᱮᱦᱚᱸ᱾ ᱟᱹᱰᱤ ᱱᱟᱯᱟᱭ ᱢᱤᱫᱴᱟᱝ ᱚᱱᱚᱬᱦᱮ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱨᱚᱜᱷᱩᱱᱟᱛᱷ ᱢᱩᱨᱢᱩ ᱜᱚᱢᱠᱮ ᱴᱷᱮᱱ ᱠᱷᱚᱱ᱾ ᱱᱩᱭ ᱫᱚ ᱥᱮᱴᱮᱨ ᱞᱮᱱᱟ ᱵᱟᱱᱫᱩᱣᱟᱱ, ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱛᱟᱦᱮᱸ ᱠᱟᱱᱟ ᱵᱩᱨᱩ ᱫᱤᱥᱚᱢ᱾ ᱟᱹᱰᱤ ᱱᱟᱯᱟᱭ ᱢᱤᱫᱴᱮᱱ ᱚᱱᱚᱬᱦᱮ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱥᱚᱜ ᱟᱞᱮ ᱛᱟᱭᱚᱢ ᱫᱟᱨᱟᱢ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ᱾ ᱚᱱᱟ ᱛᱟᱭᱚᱢ ᱟᱵᱚ ᱢᱟᱱᱚᱛᱟᱱ ᱴᱷᱟᱹᱠᱩᱨ ᱵᱟᱯᱩᱲᱤᱡ ᱴᱷᱮᱱ ᱠᱷᱚᱱ ᱚᱱᱚᱬᱦᱮ ᱵᱚᱱ ᱟᱸᱡᱚᱢ ᱟᱠᱟᱫᱟ᱾ ᱱᱩᱭ ᱫᱚᱭ ᱥᱮᱴᱮᱨ ᱞᱮᱱᱟ ᱢᱟᱱᱠᱚᱨ, ᱵᱚᱨᱫᱷᱚᱢᱟᱱ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱛᱟᱦᱮᱸ ᱠᱟᱱᱟ ᱵᱩᱰᱷᱤ ᱯᱟᱨᱠᱚᱢ ᱧᱤᱫᱟᱹ, ᱵᱩᱰᱷᱤ ᱯᱟᱨᱠᱚᱢ ᱧᱤᱫᱟᱹ᱾ ᱟᱹᱰᱤ ᱱᱟᱯᱟᱭ ᱢᱤᱫᱴᱟᱝ ᱚᱱᱚᱬᱦᱮ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱣᱟ ᱟᱠᱷᱲᱟ ᱨᱮ ᱟᱨᱦᱚᱸ ᱜᱟᱛᱮ ᱢᱮᱥᱟᱜ ᱛᱟᱵᱚᱱᱟ, ᱱᱚᱣᱟ ᱟᱸᱥ ᱛᱟᱦᱮᱸ ᱠᱟᱱᱟ᱾ ᱚᱱᱟ ᱛᱟᱭᱚᱢ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱪᱟᱸᱫᱽᱨᱮᱞ ᱵᱮᱥᱨᱟ ᱜᱚᱢᱠᱮ ᱴᱷᱮᱱ ᱠᱷᱚᱱ᱾ ᱨᱚᱢᱮᱥ ᱪᱷᱟᱜᱚᱞ ᱠᱟᱹᱱᱟᱹᱞᱤ ᱵᱟᱸᱠᱩᱲᱟ ᱠᱷᱚᱱᱮ ᱥᱮᱴᱮᱨ ᱞᱮᱱ ᱛᱟᱵᱚᱱᱟ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱦᱤᱥᱠᱟᱹ ᱦᱩᱞᱩᱝ᱾ ᱟᱹᱰᱤ ᱢᱚᱡᱽ ᱢᱤᱫᱴᱟᱝ ᱚᱱᱚᱬᱦᱮ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱦᱚᱸ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱨᱦᱚᱸ ᱱᱚᱣᱟ ᱟᱠᱷᱲᱟ ᱨᱮ ᱱᱚᱝᱠᱟ ᱜᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱟᱸᱡᱚᱢ ᱟᱠᱟᱫᱟ ᱵᱚᱱ ᱢᱟᱱᱚᱛᱟᱱ ᱚᱢᱚᱞ ᱦᱮᱢᱵᱨᱚᱢ ᱜᱚᱢᱠᱮ ᱴᱷᱮᱱ ᱠᱷᱚᱱ ᱢᱤᱫᱴᱟᱝ ᱟᱹᱰᱤ ᱢᱚᱡᱽ ᱢᱤᱫᱴᱟᱝ ᱚᱱᱚᱬᱦᱮ, ᱚᱱᱚᱬᱦᱮ ᱧᱩᱛᱩᱢ ᱫᱚ ᱛᱟᱦᱮᱸ ᱠᱟᱱᱟ ᱵᱷᱟᱵᱽᱱᱟ ᱜᱮᱢ ᱵᱩᱡᱷᱟᱹᱣᱟ᱾ ᱟᱹᱰᱤ ᱱᱟᱯᱟᱭ ᱢᱤᱫᱴᱮᱱ ᱚᱱᱚᱬᱦᱮ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱫᱚ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱢᱩᱪᱟᱹᱫ ᱨᱮ ᱟᱵᱚ ᱢᱩᱪᱟᱹᱫ ᱥᱮᱨᱮᱧ ᱥᱮᱨᱮᱧ ᱠᱟᱛᱮ ᱟᱸᱡᱚᱢ ᱠᱟᱜ ᱵᱚᱱᱟ ᱢᱟᱱᱚᱛᱟᱱ ᱢᱟᱱᱥᱤ ᱥᱚᱨᱮᱱ ᱜᱚᱢᱠᱮ, ᱢᱤᱫᱴᱟᱝ ᱞᱟᱜᱽᱲᱮ ᱥᱮᱨᱮᱧ ᱥᱮᱨᱮᱧ ᱠᱟᱛᱮ ᱟᱸᱡᱚᱢ ᱠᱟᱜ ᱵᱚᱱᱟ, ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱟᱨᱦᱚᱸ ᱱᱚᱣᱟ ᱟᱠᱷᱲᱟ ᱨᱮ ᱱᱚᱝᱠᱟ ᱜᱮ ᱟᱭᱟᱜ ᱥᱮᱨᱮᱧ ᱞᱟᱹᱜᱤᱫ ᱛᱮ ᱥᱮᱴᱮᱨᱚᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱟᱨ ᱱᱚᱣᱟ ᱟᱠᱷᱲᱟ ᱨᱮ ᱡᱟᱦᱟᱸᱭ ᱠᱚ ᱛᱮᱦᱮᱧ ᱧᱩᱛᱩᱢ ᱛᱟᱦᱮᱸ ᱠᱟᱱ ᱛᱟᱵᱚᱱᱟ, ᱢᱮᱱᱠᱷᱟᱱ ᱱᱟᱱᱟ ᱦᱩᱱᱟᱹᱨ ᱮᱴᱠᱮᱴᱚᱬᱮ ᱠᱷᱟᱹᱛᱤᱨ ᱵᱟᱝ ᱯᱮ ᱜᱟᱛᱮ ᱥᱟᱶ ᱫᱟᱲᱮᱭᱟᱜ ᱛᱟᱵᱚᱱᱟ, ᱩᱱᱠᱩ ᱠᱚᱫᱚ ᱢᱚᱱᱮ ᱟᱞᱚᱯᱮ ᱵᱟᱹᱲᱤᱡ ᱛᱟᱵᱚᱱᱟ᱾ ᱟᱨᱦᱚᱸ ᱱᱚᱝᱠᱟ ᱜᱮ ᱱᱚᱣᱟ ᱟᱠᱷᱲᱟ ᱦᱩᱭ ᱤᱫᱤᱜ ᱜᱮᱭᱟ, ᱛᱟᱭᱚᱢ ᱫᱟᱨᱟᱢ ᱟᱨᱦᱚᱸ ᱱᱚᱣᱟ ᱟᱠᱷᱲᱟ ᱨᱮ ᱚᱱᱚᱬᱦᱮ ᱠᱚ ᱵᱷᱮᱡᱟᱭ ᱛᱟᱵᱚᱱ ᱯᱮ᱾ ᱟᱨ ᱛᱮᱦᱮᱧᱟᱜ ᱱᱚᱣᱟ ᱟᱠᱷᱲᱟ ᱡᱟᱦᱟᱸ ᱤᱭᱩᱴᱤᱭᱩᱵᱽ ᱛᱟᱞᱟᱛᱮ ᱫᱤᱥᱚᱢ ᱦᱚᱲ ᱥᱟᱢᱟᱝ ᱨᱮ ᱥᱮ ᱫᱤᱥᱚᱢ ᱦᱚᱲ ᱴᱷᱮᱱ ᱯᱟᱨᱥᱟᱞ ᱠᱮᱫ ᱛᱟᱵᱚᱱᱟ, ᱩᱱᱤ ᱜᱚᱱᱮᱥ ᱪᱚᱱᱫᱨᱚ ᱥᱚᱨᱮᱱ ᱜᱚᱢᱠᱮ ᱞᱟᱹᱭ ᱛᱟᱦᱮᱱ ᱠᱟᱱᱟ᱾ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ, ᱤᱧ ᱯᱟᱦᱴᱟ ᱠᱷᱚᱱ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱯᱮ ᱥᱟᱱᱟᱢ ᱠᱚ ᱱᱚᱣᱟ ᱟᱠᱷᱲᱟ ᱨᱮ ᱟᱨᱦᱚᱸ ᱛᱟᱭᱚᱢ ᱫᱟᱨᱟᱢ ᱜᱟᱛᱮ ᱢᱮᱥᱟᱜ ᱛᱟᱵᱚᱱᱟᱯᱮ, ᱱᱚᱣᱟ ᱟᱸᱥ ᱫᱚᱦᱚ ᱠᱟᱛᱮ ᱟᱨᱦᱚᱸ ᱥᱟᱱᱟᱢ ᱠᱚ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ ᱪᱟᱞ ᱠᱟᱛᱮ ᱱᱚᱣᱟ ᱟᱠᱷᱲᱟ ᱥᱮ ᱱᱚᱣᱟ ᱥᱟᱨᱦᱟᱣᱱᱟ ᱪᱟᱞ ᱟᱠᱷᱲᱟ ᱱᱚᱰᱮ ᱞᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱟᱨᱦᱚᱸ ᱫᱚᱦᱲᱟ ᱛᱮ ᱢᱤᱫ ᱫᱷᱟᱣ ᱢᱟᱱᱚᱛ ᱡᱚᱦᱟᱨ᱾ ᱢᱟᱱᱚᱛᱟᱱ ᱥᱩᱠᱫᱮᱵ ᱦᱮᱢᱵᱨᱚᱢ, ᱟᱵᱚᱱ ᱥᱟᱨᱦᱟᱣᱱᱟ ᱪᱟᱞᱟᱜ ᱠᱟᱱᱟ᱾ ᱱᱚᱣᱟ ᱥᱟᱨᱦᱟᱣᱱᱟ ᱛᱚ ᱟᱹᱰᱤ ᱵᱮᱥ ᱦᱩᱭ ᱠᱟᱱ ᱛᱟᱭᱟ᱾ ᱟᱨ ᱛᱮᱦᱮᱧ ᱫᱚ ᱟᱠᱷᱲᱟ ᱫᱚᱵᱚᱱ ᱢᱩᱪᱟᱹᱫ ᱠᱮᱫᱟ᱾ ᱢᱩᱪᱟᱹᱫ ᱨᱮᱱᱟᱜ ᱢᱩᱪᱟᱹᱫ ᱨᱮ ᱟᱵᱚᱱᱤᱡ ᱥᱮᱠᱨᱮᱴᱟᱨᱤ ᱜᱚᱢᱠᱮ ᱱᱚᱣᱟ ᱟᱠᱷᱲᱟ ᱤᱫᱤ ᱠᱟᱛᱮ ᱮᱱᱟᱝ ᱨᱮ ᱵᱟᱝ ᱟᱸᱡᱚᱢᱚᱜ ᱠᱟᱱᱟ? ᱵᱟᱝ ᱟᱸᱡᱚᱢᱚᱜ ᱠᱟᱱᱟ᱾ ᱦᱮᱸ, ᱜᱚᱢᱠᱮ, ᱵᱟᱝ ᱟᱸᱡᱚᱢᱚᱜ ᱠᱟᱱᱟ᱾ ᱟᱪᱪᱷᱟ, ᱴᱷᱤᱠ ᱜᱮᱭᱟ, ᱪᱮᱫ ᱪᱚᱭ ᱞᱟᱹᱭ ᱞᱟᱹᱜᱤᱫᱚᱜ ᱠᱟᱱᱟ, ᱵᱟᱵᱚᱱ ᱟᱸᱡᱚᱢ ᱛᱤᱭᱳᱜ ᱮᱫᱟ᱾ ᱟᱫᱚ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱫᱚ ᱢᱩᱪᱟᱹᱫ ᱮᱱ ᱛᱟᱵᱚᱱᱟ᱾ ᱫᱟᱨᱟᱭ ᱠᱟᱱ ᱱᱚᱣᱟ 52 ᱟᱱᱟᱜ ᱟᱠᱷᱲᱟ ᱵᱚᱱ ᱥᱟᱯᱲᱟᱣᱟ᱾ ᱱᱚᱣᱟ ᱫᱚ ᱟᱹᱰᱤ ᱵᱤᱞᱚᱢ ᱛᱮ ᱱᱚᱣᱟᱴᱟᱜ ᱟᱠᱷᱲᱟ ᱫᱚ ᱦᱩᱭ ᱮᱱᱟ᱾ ᱟᱫᱚ ᱚᱱᱚᱬᱦᱮ ᱠᱚ ᱵᱷᱮᱡᱟᱭ ᱛᱟᱵᱚᱱ ᱯᱮ᱾ ᱟᱨ ᱛᱮᱦᱮᱧᱟᱜ ᱟᱠᱷᱲᱟ ᱫᱚ ᱱᱚᱰᱮ ᱜᱮᱵᱚᱱ ᱢᱩᱪᱟᱹᱫ ᱮᱫᱟ᱾ ᱟᱵᱚᱨᱮᱱ ᱯᱟᱨᱥᱮᱛ ᱜᱚᱢᱠᱮ ᱪᱮᱫ ᱪᱚᱭ ᱞᱟᱹᱭ ᱞᱟᱹᱜᱤᱫᱚᱜ ᱠᱟᱱᱟ, ᱟᱫᱚ ᱵᱟᱝ ᱟᱸᱡᱚᱢᱚᱜ ᱠᱟᱱ ᱛᱟᱭᱟ᱾ ᱢᱟ ᱮᱱᱠᱷᱟᱱ ᱛᱮᱦᱮᱧᱟᱜ ᱟᱠᱷᱲᱟ ᱵᱚᱱ ᱢᱩᱪᱟᱹᱫ ᱠᱮᱫᱟ᱾ ᱢᱟ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱡᱚᱦᱟᱨ, ᱡᱚᱦᱟᱨ, ᱧᱤᱫᱟᱹ ᱡᱚᱦᱟᱨ᱾ ᱡᱚᱦᱟᱨ, ᱡᱚᱦᱟᱨ, ᱥᱟᱱᱟᱢ ᱠᱚᱜᱮ ᱥᱟᱹᱜᱩᱱ ᱧᱤᱫᱟᱹ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱦᱮᱸ, ᱦᱮᱸ, ᱥᱟᱱᱟᱢ ᱠᱚᱜᱮ ᱡᱚᱦᱟᱨ, ᱡᱚᱦᱟᱨ᱾